ᱡᱟᱦᱟᱸ ᱫᱚ ᱨᱚᱵᱤᱱ ᱜᱚᱢᱠᱮ ᱞᱟᱹᱭ ᱠᱮᱜᱼᱟ, 2010 ᱥᱟᱞ ᱠᱷᱚᱱ ᱟᱢ ᱚᱸᱰᱮ ᱟᱹᱫᱤᱵᱟᱹᱥᱤ ᱥᱟᱶᱛᱮ ᱢᱮᱱᱟᱜ ᱢᱮᱭᱟ, ᱢᱮᱱᱠᱷᱟᱱ ᱮᱱᱛᱮ ᱨᱮᱦᱚᱸ ᱟᱢ ᱵᱤᱨᱳᱫᱷ ᱨᱮ ᱠᱤᱱᱛᱩ ᱚᱵᱷᱤᱡᱳᱜᱽ ᱨᱟᱠᱟᱵ ᱟᱠᱟᱱᱟ, ᱵᱟᱝᱢᱟ ᱟᱢ ᱟᱹᱫᱤᱵᱟᱹᱥᱤ ᱡᱳᱨ ᱡᱩᱞᱩᱢ ᱠᱟᱛᱮ ᱠᱤᱪᱷᱩ ᱠᱤᱪᱷᱩ ᱡᱟᱭᱜᱟ ᱨᱮ ᱠᱟᱛᱷᱟᱢ ᱵᱟᱫᱽᱫᱷᱚᱭᱮᱫ ᱠᱚᱣᱟ ᱡᱮ ᱱᱚᱸᱰᱮ ᱫᱚ ᱟᱹᱫᱤᱵᱟᱹᱥᱤ ᱠᱚᱣᱟᱜ ᱵᱷᱟᱹᱞᱟᱹᱭ ᱦᱩᱭᱩᱜᱼᱟ᱾ ᱡᱩᱫᱤ ᱵᱷᱟᱹᱞᱟᱹᱭ ᱦᱩᱭᱩᱜ ᱠᱷᱟᱡ ᱟᱨ ᱩᱱᱟᱹᱜ ᱜᱟᱱ ᱯᱨᱚᱠᱚᱞᱯᱚ ᱨᱟᱡᱽᱡᱚ ᱥᱚᱨᱠᱟᱨ ᱡᱟᱦᱟᱸ ᱯᱮᱠᱮᱡᱽ ᱨᱮᱭᱟᱜ ᱠᱟᱛᱷᱟ ᱞᱟᱹᱭ ᱦᱩᱭᱩᱜ ᱠᱟᱱ, ᱡᱟᱦᱟᱸ ᱫᱚ ᱢᱤᱫᱴᱟᱝ ᱫᱟᱨᱮ ᱡᱩᱫᱤ ᱮᱴᱟᱜ ᱡᱟᱭᱜᱟ ᱨᱮ ᱨᱚᱦᱚᱭ ᱞᱮᱠᱷᱟᱱ ᱚᱱᱟ ᱠᱟᱛᱷᱟ ᱡᱤᱣᱮᱫᱚᱜ ᱠᱟᱱᱟ᱾ ᱛᱟᱦᱚᱞᱮ ᱟᱹᱫᱤᱵᱟᱹᱥᱤ ᱠᱚᱣᱟᱜ ᱩᱛᱱᱟᱹᱣ ᱞᱟᱹᱜᱤᱫ ᱥᱮ ᱚᱸᱰᱮᱱ ᱠᱚ ᱛᱷᱟᱹᱱᱤᱛ ᱦᱚᱲ ᱠᱚᱣᱟᱜ ᱩᱛᱱᱟᱹᱣ ᱞᱟᱹᱜᱤᱫ ᱥᱟᱱᱟᱢ ᱠᱤᱪᱷᱩ ᱞᱮᱠᱟᱛᱮ ᱛᱚ ᱩᱛᱱᱟᱹᱣ ᱜᱟᱱᱚᱜᱼᱟ ᱥᱮ ᱦᱩᱭᱩᱜᱼᱟ᱾ ᱨᱟᱡᱽᱡᱚ ᱥᱚᱨᱠᱟᱨ ᱱᱚᱣᱟ ᱠᱚᱨᱛᱚᱵᱵᱚ ᱠᱟᱱ ᱛᱟᱭᱟ᱾ ᱛᱟᱦᱚᱞᱮ ᱚᱸᱰᱮ ᱢᱤᱫᱴᱟᱝ ᱱᱟᱯᱟᱭ ᱥᱟᱺᱦᱤᱡ ᱱᱤᱛ ᱦᱟᱹᱵᱤᱡ ᱛᱮ ᱥᱠᱩᱞ ᱵᱟᱝ ᱧᱮᱞ ᱟᱠᱟᱱᱟ᱾ ᱟᱨ ᱡᱟᱦᱟᱸ ᱛᱤᱱᱟᱹᱜ ᱜᱮ ᱥᱠᱩᱞ ᱢᱮᱱᱟᱜᱼᱟ, ᱚᱸᱰᱮ ᱱᱤᱛ ᱦᱚᱸ ᱟᱵᱚ ᱵᱚᱱ ᱧᱮᱞ ᱞᱮᱠᱷᱟᱱ ᱵᱟᱥᱛᱚᱵ ᱪᱤᱛᱟᱹᱨ ᱡᱮ ᱢᱤᱰ ᱰᱮ ᱢᱤᱞ ᱨᱮ ᱚᱸᱰᱮᱱ ᱠᱚ ᱛᱷᱟᱹᱱᱤᱛ ᱜᱤᱫᱽᱨᱟᱹ ᱢᱤᱫᱴᱮᱡ ᱜᱤᱫᱽᱨᱟᱹ ᱯᱟᱥᱮᱡ ᱫᱤᱱᱟᱹᱢ ᱫᱤᱱ ᱦᱟᱯ ᱵᱮᱞᱟ ᱥᱮ ᱢᱤᱫ ᱵᱮᱞᱟ ᱡᱟᱦᱟᱸ ᱚᱨᱫᱷᱮᱠ ᱰᱤᱢ ᱦᱚᱸ ᱵᱟᱝ ᱡᱩᱴᱟᱹᱣᱟᱭ ᱠᱟᱱᱟ, ᱚᱨᱫᱷᱮᱠ ᱵᱤᱞᱤ ᱦᱚᱸ ᱵᱟᱝ ᱡᱩᱴᱟᱹᱣᱟᱭ ᱠᱟᱱᱟ᱾ ᱱᱚᱝᱠᱟ ᱯᱚᱨᱤᱥᱛᱷᱤᱛᱤ ᱛᱮᱭᱟᱨ ᱠᱟᱱᱟ᱾ ᱱᱤᱛᱚᱜ ᱚᱸᱰᱮ ᱫᱚ ᱠᱷᱟᱫᱟᱱ ᱯᱚᱨᱤᱵᱚᱨᱛᱮ ᱡᱩᱫᱤ ᱠᱚᱭᱞᱟ ᱠᱷᱟᱫᱟᱱ ᱵᱟᱝ ᱦᱩᱭᱩᱜᱼᱟ, ᱛᱟᱦᱚᱞᱮ ᱚᱸᱰᱮ ᱫᱷᱤᱨᱤ ᱠᱷᱟᱫᱟᱱ ᱠᱚ ᱠᱚᱨᱟᱣ ᱮᱫᱟ᱾ ᱚᱞᱨᱮᱰᱤ ᱚᱸᱰᱮ ᱫᱚ ᱡᱟᱭᱜᱟ ᱫᱚ ᱢᱩᱪᱟᱹᱫ ᱜᱮᱭᱟ, ᱡᱮ ᱪᱟᱵᱟᱜ ᱡᱟᱭᱜᱟ ᱨᱮ ᱦᱤᱡᱩᱜ ᱠᱟᱱᱟ᱾ ᱛᱚ ᱱᱚᱣᱟ ᱫᱚ ᱛᱤᱦᱤᱧ ᱡᱟᱦᱟᱸ ᱵᱚᱱ ᱨᱚᱲ ᱮᱫᱟ, ᱱᱚᱣᱟ ᱫᱚ ᱫᱮᱣᱪᱟ ᱯᱟᱪᱟᱢᱤ ᱥᱩᱫᱷᱩ ᱫᱚ ᱵᱟᱝ ᱠᱟᱱᱟ᱾ ᱫᱮᱣᱪᱟ ᱯᱟᱪᱟᱢᱤ ᱫᱚ ᱢᱤᱫᱴᱮᱡ ᱢᱚᱪᱟ ᱛᱮᱫ ᱠᱟᱱᱟ᱾ ᱡᱩᱫᱤ ᱵᱷᱟᱨᱚᱛ ᱫᱤᱥᱚᱢ ᱵᱚᱱ ᱧᱮᱞ ᱞᱮᱠᱷᱟᱡ, ᱡᱮ ᱤᱝᱨᱮᱡᱽ ᱟᱢᱚᱞ ᱠᱷᱚᱡ ᱦᱚᱸ, ᱡᱟᱦᱟᱸ ᱵᱟᱹᱭ ᱵᱟᱹᱭᱛᱮ ᱫᱷᱤᱨᱮ ᱫᱷᱤᱨᱮ 1920 ᱫᱚᱥᱚᱠ ᱠᱷᱚᱡ ᱜᱮ ᱱᱚᱣᱟ ᱵᱤᱵᱷᱤᱱᱱᱚ ᱡᱟᱭᱜᱟ ᱨᱮ ᱱᱚᱣᱟ ᱥᱤᱞᱯᱚ ᱠᱷᱚᱱᱤ ᱠᱚ ᱵᱮᱱᱟᱣ ᱠᱚ ᱮᱦᱚᱵ ᱞᱮᱫᱟ᱾ ᱛᱚ ᱱᱚᱣᱟ ᱞᱟᱦᱟᱨᱮ ᱢᱤᱫᱴᱮᱡ ᱠᱟᱛᱷᱟᱧ ᱞᱟᱹᱭ ᱞᱮᱫ ᱛᱟᱵᱚᱱᱟ, ᱡᱟᱦᱟᱸ ᱨᱮᱜᱮ ᱟᱵᱚ ᱟᱹᱫᱤᱵᱟᱹᱥᱤ, ᱚᱸᱰᱮ ᱜᱮ ᱯᱨᱚᱠᱨᱤᱛᱤᱠ ᱥᱚᱢᱯᱚᱫ, ᱥᱮ ᱡᱟᱦᱟᱸ ᱨᱮᱜᱮ ᱯᱨᱚᱠᱨᱤᱛᱤᱠ ᱥᱚᱢᱯᱚᱫ, ᱚᱸᱰᱮ ᱟᱵᱚ ᱢᱮᱱᱟᱜ ᱵᱚᱱᱟ᱾ ᱡᱚᱦᱟᱨ, ᱤᱧ ᱯᱟᱯᱚᱞ ᱢᱩᱨᱢᱩ᱾ ᱫᱤᱥᱚᱢ ᱠᱷᱚᱵᱚᱨ ᱨᱮ ᱥᱟᱱᱟᱢ ᱠᱚ ᱥᱟᱹᱜᱩᱱ ᱫᱟᱨᱟᱢ᱾ ᱵᱟᱰᱟᱭ ᱜᱮᱭᱟᱵᱚᱱ, ᱫᱮᱣᱪᱟ ᱯᱟᱪᱟᱢᱤ ᱤᱫᱤ ᱠᱟᱛᱮ ᱛᱮᱦᱮᱧ ᱢᱤᱫ ᱢᱟᱨᱟᱝ ᱜᱟᱞᱚᱪ ᱨᱮᱭᱟᱜ ᱥᱟᱯᱲᱟᱣ ᱦᱩᱭ ᱟᱠᱟᱱᱟ᱾ ᱟᱨ ᱱᱚᱣᱟ ᱤᱫᱤ ᱠᱟᱛᱮ ᱫᱮᱣᱪᱟ ᱯᱟᱪᱟᱢᱤ ᱟᱵᱚ ᱵᱟᱰᱟᱭ ᱜᱮᱭᱟᱵᱚᱱ, ᱯᱚᱥᱪᱤᱢ ᱵᱟᱝᱞᱟ ᱫᱚ ᱵᱟᱝ, ᱱᱚᱣᱟ ᱫᱤᱥᱚᱢ ᱨᱮᱭᱟᱜ ᱱᱟᱦᱟᱜ ᱚᱠᱛᱚ ᱨᱮ ᱠᱷᱚᱵᱚᱨ ᱞᱮᱠᱟᱛᱮ ᱢᱤᱫ ᱢᱟᱨᱟᱝ ᱡᱤᱱᱤᱥ ᱨᱮ ᱨᱟᱠᱟᱵ ᱦᱮᱡ ᱟᱠᱟᱱᱟ᱾ ᱟᱨ ᱱᱚᱣᱟ ᱫᱮᱣᱪᱟ ᱯᱟᱪᱟᱢᱤ ᱨᱮᱭᱟᱜ ᱟᱹᱫᱤᱵᱟᱹᱥᱤ ᱡᱟᱦᱟᱸ ᱢᱮᱱᱟᱜ ᱠᱚᱣᱟ ᱫᱮᱣᱪᱟ ᱯᱟᱪᱟᱢᱤ ᱴᱚᱴᱷᱟ ᱨᱮ, ᱱᱩᱠᱩ ᱟᱹᱫᱤᱵᱟᱹᱥᱤ ᱠᱤᱱᱛᱩ ᱡᱟᱦᱟᱸ ᱠᱚᱭᱞᱟ ᱢᱟᱭᱤᱱᱥ ᱥᱮ ᱠᱚᱭᱞᱟ ᱠᱷᱟᱫᱟᱱ ᱦᱩᱭᱩᱜ ᱨᱮᱭᱟᱜ ᱨᱟᱡᱽᱡᱚ ᱥᱚᱨᱠᱟᱨ ᱯᱟᱦᱴᱟ ᱠᱷᱚᱱ ᱡᱟᱦᱟᱸ ᱦᱩᱭᱩᱜ ᱠᱟᱱᱟ, ᱚᱱᱟ ᱠᱤᱱᱛᱩ ᱠᱚ ᱵᱤᱨᱳᱫᱷᱮᱜᱼᱟ᱾ ᱚᱱᱟ ᱤᱫᱤ ᱠᱟᱛᱮ ᱛᱮᱦᱮᱧ ᱵᱚᱱ ᱜᱟᱞᱚᱪᱟ, ᱪᱮᱫᱟᱜ ᱟᱹᱫᱤᱵᱟᱹᱥᱤ ᱠᱚ ᱵᱤᱨᱳᱫᱷᱮᱜᱼᱟ ᱟᱨ ᱨᱟᱡᱽᱡᱚ ᱥᱚᱨᱠᱟᱨ ᱪᱮᱫᱟᱜ ᱚᱸᱰᱮ ᱡᱳᱨ ᱡᱩᱞᱩᱢ ᱠᱟᱛᱮ ᱠᱚᱭᱞᱟ ᱠᱷᱟᱫᱟᱱ ᱵᱮᱱᱟᱣ ᱨᱮᱭᱟᱜ ᱠᱩᱨᱩᱢᱩᱴᱩᱭᱮᱜᱼᱟ᱾ ᱱᱚᱣᱟ ᱤᱫᱤ ᱠᱟᱛᱮ ᱱᱚᱣᱟ ᱜᱟᱞᱚᱪ ᱞᱟᱦᱟ ᱥᱮᱫ ᱵᱟᱹᱲᱛᱤ ᱞᱟᱹᱜᱤᱫ ᱛᱮᱦᱮᱧ ᱥᱴᱩᱰᱤᱭᱳ ᱨᱮᱠᱤᱱ ᱥᱮᱴᱮᱨ ᱟᱠᱟᱱᱟ᱾ ᱤᱧᱟᱹᱜ ᱞᱮᱸᱜᱟ ᱯᱟᱥᱴᱟ ᱨᱮ ᱢᱮᱱᱟᱭᱟ ᱵᱟᱯᱤ ᱥᱚᱨᱮᱱ ᱟᱨ ᱤᱧᱟᱹᱜ ᱡᱚᱡᱚᱢ ᱯᱟᱥᱴᱟ ᱨᱮ ᱢᱮᱱᱟᱭᱟ ᱨᱩᱵᱤᱱ ᱥᱚᱨᱮᱱ᱾ ᱱᱩᱠᱤᱱᱟᱜ ᱯᱚᱨᱤᱪᱚᱭ ᱟᱵᱚ ᱥᱟᱱᱟᱢ ᱦᱚᱲ ᱜᱮᱵᱚᱱ ᱵᱟᱰᱟᱭᱟ᱾ ᱨᱚᱵᱤᱱ ᱜᱚᱢᱠᱮ ᱫᱤᱥᱚᱢ ᱟᱹᱫᱤᱵᱟᱹᱥᱤ ᱜᱟᱶᱛᱟ ᱨᱮᱱ ᱯᱨᱮᱥᱤᱰᱮᱱᱴ ᱠᱟᱱᱟᱭ, ᱟᱨ ᱵᱟᱯᱤ ᱥᱚᱨᱮᱱ ᱵᱟᱰᱟᱭ ᱜᱮᱭᱟᱵᱚᱱ ISF ᱨᱮᱱ ᱯᱚᱞᱤᱴᱤᱠᱟᱞ ᱯᱟᱨᱴᱤ ᱠᱷᱚᱱ ᱵᱤᱞᱚᱝ ᱮᱜᱼᱟ, ISF party ᱨᱮᱱ ᱱᱮᱛᱟ ᱦᱚᱸ ᱠᱟᱱᱟᱭ᱾ ᱟᱨ ᱱᱩᱭᱟᱜ ᱵᱚᱱ ᱞᱟᱹᱭ ᱞᱮᱠᱷᱟᱱ ᱡᱟᱦᱟᱸ ᱫᱚ ᱥᱚᱢᱟᱡᱽ ᱥᱮᱵᱟ ᱨᱮᱦᱚᱸ ᱟᱹᱰᱤ ᱢᱟᱱᱮ ᱠᱟᱹᱢᱤ ᱠᱟᱛᱮᱫ ᱜᱮ ᱨᱟᱠᱟᱵ ᱦᱮᱡ ᱟᱠᱟᱱᱟ᱾ ᱟᱨ ᱱᱤᱛᱚᱜ ᱱᱟᱦᱟᱜ ᱚᱠᱛᱚ ᱨᱮ ᱨᱟᱡᱽᱟᱹᱨᱤ ᱠᱷᱚᱱ ᱟᱹᱫᱤᱵᱟᱹᱥᱤ ᱵᱟᱧᱪᱟᱣ ᱨᱮᱭᱟᱜ ᱥᱮ ᱟᱹᱫᱤᱵᱟᱹᱥᱤᱭᱟᱜ ᱦᱚᱠ ᱚᱫᱷᱤᱠᱟᱨ ᱧᱟᱢ ᱞᱟᱹᱜᱤᱫ ᱛᱮ ᱞᱟᱹᱲᱦᱟᱹᱭᱚᱜ ᱠᱟᱱᱟ᱾ ᱛᱚ ᱛᱮᱦᱮᱧ ᱱᱚᱣᱟ ᱞᱟᱹᱲᱦᱟᱹᱭ ᱠᱤᱱᱛᱩ ᱫᱮᱣᱪᱟ ᱯᱟᱪᱟᱢᱤ ᱨᱮ ᱥᱮᱴᱮᱨ ᱟᱠᱟᱱᱟ᱾ ᱵᱟᱰᱟᱭ ᱨᱮᱭᱟᱜ ᱵᱚᱱ ᱠᱩᱨᱩᱢᱩᱴᱩᱭᱟ ᱟᱹᱫᱤᱵᱟᱹᱥᱤ ᱪᱮᱫᱟᱜ ᱠᱚ ᱵᱤᱨᱳᱫᱷᱮᱜᱼᱟ ᱟᱨ ᱪᱮᱫᱟᱜ ᱟᱹᱫᱤᱵᱟᱹᱥᱤ ᱨᱟᱡᱽᱡᱚ ᱥᱚᱨᱠᱟᱨ ᱩᱱᱟᱹᱜ ᱜᱟᱱ ᱫᱮᱣᱪᱟ ᱯᱟᱪᱟᱢᱤ ᱞᱟᱹᱜᱤᱫ ᱟᱹᱰᱤ ᱜᱟᱱ ᱥᱩᱵᱤᱫᱷᱟᱭ ᱜᱷᱳᱥᱚᱱᱟᱭᱮᱜᱼᱟ, ᱵᱟᱨ ᱵᱟᱨᱮ ᱜᱷᱳᱥᱚᱱᱟᱭᱮᱜᱼᱟ, ᱢᱮᱱᱠᱷᱟᱱ ᱮᱱᱛᱮ ᱨᱮᱦᱚᱸ ᱟᱹᱫᱤᱵᱟᱹᱥᱤ ᱫᱮᱣᱪᱟ ᱯᱟᱪᱟᱢᱤ ᱠᱚ ᱵᱤᱨᱳᱫᱷᱮᱜᱼᱟ᱾ ᱵᱟᱝ ᱞᱟᱜᱟᱣ ᱠᱚᱣᱟ ᱱᱩᱠᱩ ᱠᱚᱭᱞᱟ ᱠᱷᱟᱫᱟᱱ, ᱟᱠᱚᱣᱟᱜ ᱡᱩᱢᱤ ᱡᱟᱭᱜᱟ ᱨᱮᱜᱮ ᱥᱚᱱᱛᱩᱥᱴᱚ ᱠᱚ ᱛᱟᱦᱮᱱᱟ, ᱱᱚᱝᱠᱟ ᱦᱚᱸᱠᱚ ᱞᱟᱹᱭᱮᱜᱼᱟ ᱫᱮᱣᱪᱟ ᱯᱟᱪᱟᱢᱤ ᱨᱮᱱ ᱟᱹᱫᱤᱵᱟᱹᱥᱤ ᱠᱚ, ᱡᱟᱦᱟᱸᱭ ᱥᱛᱷᱟᱱᱤᱭᱚ ᱠᱟᱱᱟ ᱠᱚ, ᱱᱩᱠᱩ ᱠᱤᱱᱛᱩ ᱱᱚᱝᱠᱟᱱ ᱠᱟᱛᱷᱟ ᱦᱚᱸᱠᱚ ᱞᱟᱹᱭ ᱠᱟᱜᱼᱟ ᱵᱟᱨ ᱵᱟᱨ᱾ ᱢᱮᱱᱠᱷᱟᱱ ᱯᱩᱞᱤᱥ ᱯᱨᱚᱥᱟᱥᱚᱱ ᱟᱵᱚ ᱱᱤᱭᱟᱹ ᱞᱟᱦᱟ ᱨᱮᱵᱚᱱ ᱧᱮᱞ ᱠᱟᱜᱼᱟ, ᱵᱟᱨ ᱵᱟᱨ ᱫᱮᱣᱪᱟ ᱯᱟᱪᱟᱢᱤ ᱨᱮ ᱪᱟᱞᱟᱣ ᱠᱟᱛᱮᱫ ᱡᱟᱦᱟᱸ ᱫᱚ ᱠᱚᱭᱞᱟ ᱩᱛᱛᱳᱞᱚᱱ ᱨᱮᱭᱟᱜ ᱠᱟᱹᱢᱤ, ᱠᱚᱭᱞᱟ ᱨᱟᱠᱟᱵ ᱨᱮᱭᱟᱜ ᱠᱟᱹᱢᱤ ᱨᱟᱡᱽᱡᱚ ᱥᱚᱨᱠᱟᱨ ᱯᱟᱥᱴᱟ ᱠᱷᱚᱱ ᱡᱟᱦᱟᱸ ᱚᱥᱴᱚᱢ ᱜᱞᱳᱵᱟᱞ ᱥᱟᱢᱤᱴ ᱦᱩᱭ ᱞᱮᱱᱟ, ᱚᱱᱟ ᱠᱷᱚᱱ ᱡᱚᱠᱷᱚᱱᱮ ᱜᱷᱳᱥᱚᱱᱟ ᱠᱮᱜᱼᱟ 2025 ᱨᱮᱭᱟᱜ 5 ᱛᱟᱹᱨᱤᱠᱷ, ᱩᱱ ᱚᱠᱛᱚ ᱨᱮᱜᱮ ᱨᱟᱡᱽᱡᱚ ᱥᱚᱨᱠᱟᱨ ᱡᱚᱠᱷᱚᱱᱮ ᱩᱪᱷᱟᱹᱱ ᱠᱮᱜᱼᱟ ᱫᱤᱱ ᱠᱷᱚᱱ ᱠᱚᱭᱞᱟ ᱩᱛᱛᱳᱞᱚᱱ ᱨᱮᱭᱟᱜ, ᱩᱱ ᱚᱠᱛᱚ ᱡᱚᱠᱷᱚᱱ ᱠᱟᱹᱢᱤ ᱦᱚᱨᱟ ᱪᱟᱞᱟᱜ ᱠᱟᱱ ᱛᱟᱦᱮᱱᱚᱜᱼᱟ, ᱯᱩᱡᱟᱹ ᱯᱟᱴ ᱪᱟᱞᱟᱜ ᱠᱟᱱ ᱛᱟᱦᱮᱱᱚᱜᱼᱟ, ᱩᱱ ᱚᱠᱛᱚ ᱠᱤᱱᱛᱩ ᱟᱹᱫᱤᱵᱟᱹᱥᱤ ᱠᱚ ᱵᱤᱨᱳᱫᱷ ᱞᱮᱜᱼᱟ, ᱵᱟᱝ ᱠᱚ ᱠᱷᱚᱡᱚᱜ ᱠᱟᱱᱟ ᱠᱚᱭᱞᱟ ᱠᱷᱟᱫᱟᱱ᱾ ᱛᱚ ᱪᱚᱞᱚ ᱱᱚᱣᱟ ᱤᱫᱤ ᱠᱟᱛᱮ ᱠᱩᱠᱞᱤ ᱨᱮᱭᱟᱜ ᱛᱮᱞᱟ ᱵᱚᱱ ᱵᱟᱲᱟᱭᱟ᱾ ᱱᱚᱰᱮ ᱥᱮᱴᱮᱨ ᱢᱮᱱᱟᱭᱟ ᱵᱟᱯᱤ ᱥᱚᱨᱮᱱ᱾ ᱛᱚᱵᱮ ᱯᱳᱭᱞᱳ ᱠᱩᱠᱞᱤᱧ ᱫᱚᱦᱚᱭᱟ ᱵᱟᱯᱤ ᱜᱚᱢᱠᱮ ᱴᱷᱮᱱ ᱠᱷᱚᱱ ᱜᱮ᱾ ᱵᱟᱯᱤ ᱜᱚᱢᱠᱮ, ᱵᱟᱲᱟᱭ ᱜᱮᱭᱟᱵᱚᱱ ᱫᱮᱣᱪᱟ ᱯᱟᱪᱟᱢᱤ ᱱᱟᱦᱟᱜ ᱚᱠᱛᱚ ᱨᱮ ᱠᱤᱱᱛᱩ ᱥᱮ ᱚᱸᱰᱮ ᱫᱮᱣᱪᱟ ᱯᱟᱪᱟᱢᱤ ᱨᱮ ᱟᱵᱚ ᱧᱮᱞ ᱞᱮᱠᱷᱟᱱ ᱡᱟᱦᱟᱸ ᱫᱚ ᱮᱥᱤᱭᱟ ᱨᱮᱭᱟᱜ ᱡᱚᱛᱚ ᱠᱷᱚᱱ ᱵᱨᱤᱦᱚᱛ ᱠᱚᱭᱞᱟ ᱠᱷᱟᱫᱟᱱ ᱦᱩᱭᱩᱜᱼᱟ, ᱟᱨ ᱱᱚᱣᱟ ᱠᱤᱱᱛᱩ ᱟᱹᱫᱤᱵᱟᱹᱥᱤ ᱠᱚ ᱵᱤᱨᱳᱫᱷᱮᱜᱼᱟ᱾ ᱢᱮᱱᱠᱷᱟᱱ ᱚᱱᱟ ᱠᱚᱭᱞᱟ ᱠᱷᱟᱫᱟᱱ ᱦᱩᱭ ᱞᱮᱱᱠᱷᱟᱱ ᱟᱹᱫᱤᱵᱟᱹᱥᱤᱭᱟᱜ ᱢᱟ ᱞᱟᱵᱷ ᱦᱩᱭᱩᱜᱼᱟ, ᱚᱸᱰᱮ ᱢᱤᱫᱴᱟᱝ ᱡᱟᱭᱜᱟ ᱨᱮᱭᱟᱜ ᱰᱮᱵᱷᱞᱚᱯᱢᱮᱱᱴ ᱦᱩᱭᱩᱜᱼᱟ, ᱡᱤᱭᱳᱜᱨᱟᱯᱷᱤᱠᱟᱞ ᱰᱮᱢᱳᱜᱨᱟᱯᱷᱤ ᱵᱚᱫᱚᱞᱚᱜᱼᱟ᱾ ᱢᱮᱱᱠᱷᱟᱱ ᱮᱱᱛᱮ ᱨᱮᱦᱚᱸ ᱪᱮᱫᱟᱜ ᱟᱹᱫᱤᱵᱟᱹᱥᱤ ᱠᱚᱭᱞᱟ ᱠᱷᱟᱫᱟᱱ ᱵᱟᱝ ᱠᱚ ᱠᱷᱚᱡᱚᱜ ᱠᱟᱱᱟ? ᱱᱚᱣᱟ ᱨᱮᱭᱟᱜ ᱚᱡᱮ ᱪᱮᱫ ᱦᱩᱭ ᱫᱟᱲᱮ ᱠᱚᱜᱼᱟ? ᱛᱚ ᱥᱟᱱᱟᱢ ᱠᱚᱜᱮ ᱛᱮᱦᱮᱧ ᱚᱠᱚᱭ ᱠᱚᱯᱮ ᱧᱮᱞᱮᱫ ᱠᱟᱱ, ᱟᱹᱰᱤ ᱥᱟᱨᱦᱟᱣ ᱤᱧ ᱪᱟᱞ ᱯᱮ ᱠᱟᱱᱟ, ᱟᱵᱚ ᱥᱚᱧᱪᱟᱞᱚᱠ ᱜᱚᱢᱠᱮ ᱟᱨ ᱟᱵᱚᱨᱮᱱ ᱨᱚᱵᱤᱱ ᱫᱟ ᱦᱚᱸ᱾ ᱛᱚ ᱱᱚᱣᱟ ᱫᱚ ᱛᱮᱦᱮᱧ ᱡᱟᱦᱟᱸ ᱵᱚᱱ ᱨᱚᱲ ᱮᱫᱟ, ᱱᱚᱣᱟ ᱫᱚ ᱫᱮᱣᱪᱟ ᱯᱟᱪᱟᱢᱤ ᱥᱩᱫᱷᱩ ᱫᱚ ᱵᱟᱝ ᱠᱟᱱᱟ᱾ ᱫᱮᱣᱪᱟ ᱯᱟᱪᱟᱢᱤ ᱫᱚ ᱢᱤᱫᱴᱮᱡ ᱢᱚᱪᱟ ᱛᱮᱫ ᱠᱟᱱᱟ᱾ ᱡᱩᱫᱤ ᱵᱷᱟᱨᱚᱛ ᱫᱤᱥᱚᱢ ᱵᱚᱱ ᱧᱮᱞ ᱞᱮᱠᱷᱟᱡ, ᱡᱮ ᱤᱝᱨᱮᱡᱽ ᱟᱢᱚᱞ ᱠᱷᱚᱡ ᱦᱚᱸ ᱡᱟᱦᱟᱸ ᱵᱟᱹᱭ ᱵᱟᱹᱭᱛᱮ ᱫᱷᱤᱨᱮ ᱫᱷᱤᱨᱮ 1920 ᱫᱚᱥᱚᱠ ᱠᱷᱚᱡ ᱜᱮ ᱱᱚᱣᱟ ᱵᱤᱵᱷᱤᱱᱱᱚ ᱡᱟᱭᱜᱟ ᱨᱮ ᱱᱚᱣᱟ ᱥᱤᱞᱯᱚ ᱠᱷᱚᱱᱤ ᱠᱚ ᱵᱮᱱᱟᱣ ᱠᱚ ᱮᱦᱚᱵ ᱞᱮᱫᱟ᱾ ᱛᱚ ᱱᱚᱣᱟ ᱞᱟᱦᱟᱨᱮ ᱢᱤᱫᱴᱮᱡ ᱠᱟᱛᱷᱟᱧ ᱞᱟᱹᱭ ᱞᱮᱫ ᱛᱟᱵᱚᱱᱟ, ᱡᱟᱦᱟᱸ ᱨᱮᱜᱮ ᱟᱵᱚ ᱟᱹᱫᱤᱵᱟᱹᱥᱤ, ᱚᱸᱰᱮ ᱜᱮ ᱯᱨᱚᱠᱨᱤᱛᱤᱠ ᱥᱚᱢᱯᱚᱫ, ᱥᱮ ᱡᱟᱦᱟᱸ ᱨᱮᱜᱮ ᱯᱨᱚᱠᱨᱤᱛᱤᱠ ᱥᱚᱢᱯᱚᱫ, ᱚᱸᱰᱮ ᱟᱵᱚ ᱢᱮᱱᱟᱜ ᱵᱚᱱᱟ᱾ ᱛᱚ ᱡᱩᱫᱤ ᱟᱵᱚ ᱵᱷᱟᱨᱚᱛ ᱫᱤᱥᱚᱢ ᱨᱮᱵᱚᱱ ᱧᱮᱞ ᱞᱮᱠᱷᱟᱡ, ᱡᱟᱦᱟᱸ ᱵᱷᱟᱨᱚᱛ ᱥᱟᱹᱫᱷᱤᱱ ᱯᱷᱩᱨᱜᱟᱹᱞ ᱯᱚᱨ ᱜᱮ ᱡᱚᱣᱟᱦᱚᱨᱞᱟᱞ ᱱᱮᱦᱨᱩ ᱡᱟᱦᱟᱸ ᱯᱨᱚᱡᱮᱠᱴ ᱮ ᱮᱦᱚᱵ ᱞᱮᱫᱟᱭ, ᱡᱮ ᱟᱵᱚ ᱡᱩᱫᱤ ᱵᱚᱱ ᱧᱮᱞ ᱠᱷᱟᱡ ᱢᱚᱫᱽᱫᱷᱚ ᱯᱨᱚᱫᱮᱥ ᱥᱮ ᱡᱷᱟᱲᱠᱷᱚᱸᱰ ᱨᱮ ᱮᱢᱟᱱ ᱛᱮ ᱡᱟᱦᱟᱸ ᱡᱟᱭᱜᱟ ᱠᱚᱨᱮ ᱜᱮ, ᱛᱚ ᱵᱤᱵᱷᱤᱱᱱᱚ ᱫᱤᱥᱚᱢ ᱩᱱᱱᱚᱛᱤ ᱞᱟᱹᱜᱤᱫ ᱱᱚᱣᱟ ᱫᱚ ᱞᱟᱹᱠᱛᱤ ᱠᱟᱱ ᱜᱮᱭᱟ ᱯᱨᱚᱡᱮᱠᱴ ᱫᱚ᱾ ᱠᱤᱱᱛᱩ ᱪᱮᱫ ᱪᱤᱠᱟᱹᱜ ᱠᱟᱱᱟ, ᱵᱮᱥᱤᱨ ᱵᱷᱟᱜᱽ ᱠᱷᱮᱛᱨᱮ ᱜᱮᱵᱚᱱ ᱧᱮᱞ ᱮᱫᱟ ᱵᱚᱱ ᱡᱮ ᱟᱵᱚ ᱟᱹᱫᱤᱵᱟᱹᱥᱤ ᱩᱡᱟᱹᱲ ᱠᱟᱛᱮᱫ᱾ ᱟᱨ ᱢᱤᱫᱴᱮᱡ ᱠᱟᱛᱷᱟ ᱟᱵᱚ ᱥᱚᱝᱵᱤᱫᱷᱟᱱ ᱨᱮᱵᱚᱱ ᱧᱮᱞ ᱟᱠᱟᱫᱟ ᱡᱮ ᱯᱚᱧᱪᱚᱢ ᱛᱚᱯᱚᱥᱤᱞ ᱨᱮ ᱥᱮ ᱥᱚᱥᱴᱷᱚ ᱛᱚᱯᱚᱥᱤᱞ ᱡᱟᱦᱟᱸ ᱢᱟᱨᱟᱝ ᱜᱚᱢᱠᱮ ᱛᱟᱹᱠᱤᱱ ᱰᱟᱠᱛᱟᱨ ᱵᱤ ᱟᱨ ᱟᱢᱵᱮᱫᱠᱚᱨ ᱠᱤᱱ ᱢᱮᱱ ᱦᱚᱴᱚ ᱞᱮᱫᱟ ᱡᱮ ᱱᱚᱝᱠᱟ ᱦᱟᱸᱜ ᱦᱟᱯᱮᱱ ᱫᱤᱱ ᱨᱮ ᱥᱚᱢᱚᱥᱥᱟ ᱦᱩᱭᱩᱜ ᱠᱷᱟᱹᱛᱤᱨ ᱛᱮᱜᱮ ᱱᱚᱣᱟ ᱠᱤᱱ ᱢᱮᱱ ᱦᱚᱴᱚ ᱞᱮᱫᱟ ᱡᱮ ᱚᱸᱰᱮ ᱠᱷᱚᱡ ᱩᱡᱟᱹᱲᱚᱜ ᱠᱷᱟᱡ, ᱡᱮ ᱟᱵᱚ ᱟᱹᱫᱤᱵᱟᱹᱥᱤ ᱫᱚ ᱪᱮᱫᱟᱜ ᱠᱚ ᱢᱮᱛᱟᱣᱟᱵᱚᱱ ᱠᱟᱱᱟ, ᱡᱮ ᱟᱵᱚ ᱟᱹᱫᱤᱵᱟᱹᱥᱤ ᱫᱚ ᱡᱩᱜᱽ ᱡᱩᱜᱽ ᱠᱷᱚᱡ ᱟᱵᱚᱣᱟᱜ ᱟᱹᱫᱤᱢ ᱟᱹᱨᱤᱪᱟᱹᱞᱤ ᱥᱟᱶ ᱥᱟᱶᱛᱮ ᱟᱵᱚ ᱦᱟᱥᱟ ᱵᱷᱟᱥᱟ ᱠᱨᱤᱥᱴᱤ ᱠᱟᱞᱪᱟᱨ ᱵᱚᱱ ᱵᱟᱧᱪᱟᱣ ᱫᱚᱦᱚ ᱟᱠᱟᱫᱟ᱾ ᱪᱚ ᱢᱤᱫ ᱡᱟᱭᱜᱟ ᱠᱷᱚᱡ ᱡᱚᱠᱷᱚᱱ ᱚᱪᱚᱜ ᱞᱮᱢ ᱠᱷᱟᱡ, ᱟᱢ ᱫᱚ ᱠᱤᱱᱛᱩ ᱚᱸᱰᱮ ᱠᱷᱚᱡ ᱟᱢᱟᱜ ᱚᱥᱛᱤᱛᱛᱚ, ᱟᱢᱟᱜ ᱚᱱᱟ ᱵᱟᱢ ᱫᱚᱦᱚ ᱫᱟᱲᱮᱭᱟᱜ ᱠᱟᱱᱟ᱾ ᱟᱨ ᱫᱤᱛᱤᱭᱚᱛᱚ ᱡᱟᱦᱟᱸ ᱦᱩᱭᱩᱜ ᱠᱟᱱᱟ, ᱟᱵᱚᱣᱟᱜ ᱡᱟᱦᱟᱸ ᱱᱤᱛᱚᱜ ᱡᱟᱦᱟᱸ ᱥᱤᱠᱠᱷᱟᱜᱚᱛᱚ ᱡᱳᱜᱽᱜᱚᱛᱟ ᱥᱮ ᱡᱟᱦᱟᱸ ᱚᱨᱛᱷᱚᱱᱤᱛᱤᱠ ᱟᱵᱚᱣᱟᱜ ᱵᱷᱟᱵᱽᱱᱟ ᱪᱤᱱᱛᱟᱹ ᱥᱮ ᱟᱵᱚᱣᱟᱜ ᱡᱟᱦᱟᱸ ᱨᱟᱡᱽᱱᱳᱭᱛᱤᱠ ᱵᱷᱟᱵᱽᱱᱟ ᱪᱤᱱᱛᱟᱹ, ᱡᱮ ᱨᱟᱡᱚᱜ ᱞᱮᱠᱟᱱ ᱯᱚᱨᱤᱥᱛᱷᱤᱛᱤ ᱨᱮᱫᱚ ᱵᱟᱹᱱᱩᱜ ᱵᱚᱱᱟ, ᱟᱵᱚ ᱫᱚ ᱚᱸᱰᱮ ᱫᱚ ᱵᱷᱤᱠᱟᱨᱤ ᱞᱮᱠᱟᱱᱟᱜ ᱯᱚᱨᱤᱥᱛᱷᱤᱛᱤ ᱨᱮᱜᱮ ᱢᱮᱱᱟᱜᱼᱟ᱾ ᱛᱚ ᱫᱮᱣᱪᱟ ᱯᱟᱪᱟᱢᱤ ᱫᱚ ᱢᱤᱫᱴᱮᱱ ᱧᱮᱞᱚᱜ ᱫᱟᱲᱮᱭᱟᱜ ᱠᱟᱱᱟ, ᱱᱚᱣᱟ ᱫᱚ ᱟᱵᱚ ᱡᱩᱜᱽ ᱡᱩᱜᱽ ᱢᱩᱠᱩᱴᱢᱩᱱᱤᱯᱩᱨ ᱨᱮ ᱡᱮᱴᱟ ᱵᱚᱱ ᱧᱮᱞ ᱞᱮᱫᱟ, ᱯᱨᱚᱛᱷᱚᱢ ᱨᱮ ᱢᱤᱫᱴᱮᱱ ᱟᱥᱟ ᱛᱟᱦᱮᱸ ᱠᱟᱱᱟ ᱚᱸᱰᱮ ᱦᱚᱸ ᱟᱹᱰᱤ ᱢᱟᱨᱟᱝ ᱠᱚᱨᱢᱚᱥᱚᱝᱥᱛᱷᱟᱱ ᱦᱩᱭᱩᱜᱼᱟ, ᱠᱤᱱᱛᱩ ᱦᱚᱞᱟ ᱢᱟᱫᱷᱮᱨ ᱪᱮᱫ ᱵᱚᱱ ᱧᱮᱞ ᱠᱮᱫᱟ, ᱢᱤᱫ ᱦᱚᱲ ᱥᱟᱢᱟᱱᱱᱚ ᱚᱸᱰᱮ ᱵᱷᱩᱴᱵᱷᱩᱴᱤ ᱡᱟᱦᱟᱸ ᱠᱚ ᱪᱟᱞᱟᱣ, ᱚᱱᱟ ᱦᱚᱸ ᱵᱟᱭ ᱧᱟᱢ ᱮᱫᱟ᱾ ᱛᱚ ᱡᱟ ᱧᱮᱞ ᱠᱟᱱᱟ ᱦᱩᱭ ᱯᱚᱨ ᱥᱟᱫᱷᱟᱨᱚᱱᱛᱚ ᱡᱮᱴᱟ ᱵᱚᱱ ᱟᱥᱟᱣ ᱠᱟᱫᱟ ᱚᱱᱟ ᱫᱚ ᱵᱟᱝ ᱜᱮ, ᱢᱟᱱᱮ ᱟᱨᱦᱚᱸ ᱠᱚ ᱞᱤᱪᱟᱹᱲ ᱠᱟᱱᱟ, ᱚᱱᱟ ᱠᱷᱟᱹᱛᱤᱨ ᱛᱮᱜᱮ ᱚᱸᱰᱮ ᱫᱚ ᱱᱚᱣᱟ ᱯᱨᱚᱛᱤᱵᱟᱫ ᱫᱚ ᱧᱮᱞᱚᱜ ᱠᱟᱱᱟ᱾ ᱮᱠᱫᱚᱢᱮ ᱡᱟᱦᱟᱸ ᱞᱮᱠᱟᱭ ᱞᱟᱹᱭ ᱠᱮᱫ, ᱡᱟᱦᱟᱸ ᱫᱚ ᱠᱚᱭᱞᱟ ᱠᱷᱟᱫᱟᱱ ᱫᱚ ᱢᱤᱫᱴᱟᱝ ᱧᱩᱛᱩᱢ ᱛᱮᱫ, ᱢᱮᱱᱠᱷᱟᱱ ᱩᱛᱱᱟᱹᱣ ᱫᱚ ᱪᱮᱫ ᱦᱚᱸ ᱵᱟᱝ ᱦᱩᱭᱩᱜᱼᱟ᱾ ᱩᱛᱱᱟᱹᱣ ᱫᱚ ᱛᱟᱦᱞᱮ ᱚᱠᱚᱭᱟᱜ ᱦᱩᱭᱩᱜᱼᱟ? ᱱᱚᱜᱼᱚᱭ ᱡᱮᱨᱚᱠᱚᱢ ᱧᱮᱞᱚᱜ ᱠᱟᱱᱟ, ᱥᱳᱥᱟᱞ ᱢᱤᱰᱤᱭᱟ ᱠᱚᱨᱮ ᱥᱮ ᱢᱤᱰᱤᱭᱟ ᱠᱚᱨᱮ ᱦᱚᱸ ᱟᱹᱰᱤ ᱵᱟᱨ ᱵᱟᱨ ᱨᱟᱠᱟᱵ ᱦᱮᱡ ᱟᱠᱟᱱᱟ ᱫᱮᱣᱪᱟ ᱯᱟᱪᱟᱢᱤ ᱨᱮᱭᱟᱜ ᱠᱟᱛᱷᱟ, ᱟᱹᱫᱤᱵᱟᱹᱥᱤ ᱵᱟᱨ ᱵᱟᱨ ᱠᱚ ᱵᱤᱨᱳᱫᱷᱮᱜᱼᱟ᱾ ᱢᱮᱱᱠᱷᱟᱱ ᱱᱚᱰᱮ ᱩᱛᱱᱟᱹᱣ ᱢᱟ ᱦᱩᱭᱩᱜ ᱜᱮ, ᱡᱮᱦᱮᱛᱩ ᱠᱚᱭᱞᱟ ᱠᱷᱟᱫᱟᱱ ᱦᱩᱭᱩᱜᱼᱟ, ᱥᱤᱞᱯᱟᱧᱪᱚᱞ ᱦᱩᱭᱩᱜᱼᱟ, ᱥᱤᱞᱯᱟᱧᱪᱚᱞ ᱨᱮ ᱚᱵᱚᱥᱥᱳᱭ ᱩᱛᱱᱟᱹᱣ ᱦᱩᱭᱩᱜᱼᱟ᱾ ᱢᱮᱱᱠᱷᱟᱱ ᱟᱹᱫᱤᱵᱟᱹᱥᱤ ᱠᱚᱣᱟᱜ ᱩᱛᱱᱟᱹᱣ ᱵᱟᱝ ᱦᱩᱭ ᱞᱮᱱᱠᱷᱟᱱ ᱚᱠᱚᱭᱟᱜ ᱩᱛᱱᱟᱹᱣ ᱦᱩᱭᱩᱜᱼᱟ? ᱢᱤᱫ ᱥᱨᱮᱱᱤ ᱠᱚ ᱞᱟᱹᱭᱮᱜᱼᱟ, ᱵᱟᱝᱢᱟ ᱱᱚᱝᱠᱟ ᱦᱚᱸ ᱯᱩᱸᱡᱤᱯᱩᱛᱤ ᱥᱤᱞᱯᱚᱯᱚᱛᱤᱭᱟᱜ ᱩᱛᱱᱟᱹᱣ ᱦᱩᱭᱩᱜᱼᱟ, ᱢᱮᱱᱠᱷᱟᱱ ᱟᱹᱫᱤᱵᱟᱹᱥᱤ ᱠᱚᱫᱚ ᱠᱚ ᱩᱡᱟᱹᱲᱚᱜᱼᱟ᱾ ᱱᱚᱣᱟ ᱠᱤ ᱥᱟᱹᱨᱤ ᱠᱟᱱᱟ? ᱚᱸᱰᱮ ᱞᱟᱹᱭ ᱠᱚᱨᱛᱮ ᱜᱮᱞᱮ ᱥᱟᱱᱟᱢ ᱠᱚᱜᱮ ᱡᱚᱦᱟᱨ᱾ ᱡᱟᱦᱟᱸᱭ ᱠᱚᱯᱮ ᱧᱮᱞ ᱮᱫᱟ, ᱤᱧ ᱯᱟᱦᱴᱟ ᱥᱮᱱ ᱠᱷᱚᱱ, ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱥᱮᱱ ᱠᱷᱚᱱ ᱥᱟᱱᱟᱢ ᱠᱚᱜᱮ ᱦᱩᱞᱥᱟᱹᱭ ᱥᱟᱨᱦᱟᱣ᱾ ᱛᱤᱦᱤᱧ ᱡᱟᱦᱟᱸ ᱟᱵᱚ ᱟᱞᱳᱪᱚᱱᱟ ᱵᱚᱱ ᱫᱩᱲᱩᱵ ᱠᱟᱱᱟ ᱰᱮᱣᱪᱟ ᱯᱟᱪᱟᱢᱤ, ᱰᱮᱣᱪᱟ ᱯᱟᱪᱟᱢᱤ ᱨᱮᱭᱟᱜ ᱚᱸᱰᱮ ᱵᱷᱳᱜᱳᱞᱤᱠ ᱪᱤᱛᱨᱚ ᱞᱟᱦᱟᱨᱮ ᱧᱮᱞ ᱦᱩᱭᱩᱜᱼᱟ, ᱡᱮ ᱚᱸᱰᱮᱱᱟᱜ ᱵᱷᱳᱜᱳᱞᱤᱠ ᱪᱤᱛᱨᱚ ᱪᱮᱫ ᱢᱮᱱᱟᱜᱼᱟ, ᱪᱮᱫ ᱞᱮᱠᱟ ᱚᱵᱚᱥᱛᱷᱟ ᱨᱮ ᱫᱤᱨᱜᱷᱚᱫᱤᱱ ᱫᱷᱚᱨᱮ ᱢᱮᱱᱟᱜ ᱠᱚᱣᱟ ᱩᱱᱠᱩ᱾ ᱯᱨᱟᱭ 80 ᱛᱷᱮᱠᱮ 70 ᱵᱚᱪᱷᱚᱨ ᱞᱟᱦᱟ ᱠᱷᱚᱱ ᱚᱸᱰᱮ ᱢᱤᱫᱴᱮᱱ ᱥᱤᱞᱯᱚ, ᱢᱟᱱᱮ ᱚᱵᱳᱭᱫᱷᱚ ᱥᱤᱞᱯᱚ ᱡᱟᱦᱟᱸ ᱞᱟᱹᱭ ᱜᱟᱱᱚᱜᱼᱟ, ᱫᱷᱤᱨᱤ ᱠᱷᱟᱫᱟᱱ ᱮᱵᱚᱝ ᱠᱨᱮᱥᱟᱨ ᱠᱚ ᱵᱟᱹᱭᱥᱟᱹᱣ ᱠᱟᱫᱟ, ᱡᱟᱦᱟᱸ ᱫᱚ ᱵᱟᱹᱭᱥᱟᱹᱣ ᱯᱚᱨᱮ ᱯᱨᱚᱪᱩᱨ ᱡᱚᱢᱤ ᱚᱸᱰᱮ ᱱᱚᱥᱴᱚ ᱟᱠᱟᱱᱟ, ᱯᱨᱚᱪᱩᱨ ᱡᱚᱢᱤ ᱟᱹᱫᱤᱵᱟᱹᱥᱤ ᱦᱚᱸ ᱱᱤᱛᱚᱜ ᱠᱚ ᱮᱢᱮᱫ ᱠᱟᱱᱟ᱾ 2010 ᱥᱟᱞ ᱨᱮ ᱫᱤᱥᱚᱢ ᱟᱹᱫᱤᱵᱟᱹᱥᱤ ᱜᱟᱶᱛᱟ, ᱛᱚᱠᱷᱚᱱ ᱫᱚ ᱵᱤᱨᱵᱷᱩᱢ ᱟᱹᱫᱤᱵᱟᱹᱥᱤ ᱜᱟᱶᱛᱟ ᱛᱟᱦᱮᱸ ᱠᱟᱱᱟ, ᱵᱤᱨᱵᱷᱩᱢ ᱟᱹᱫᱤᱵᱟᱹᱥᱤ ᱜᱟᱶᱛᱟ ᱱᱮᱛᱨᱤᱛᱛᱚ ᱛᱮ ᱩᱱ ᱡᱚᱠᱷᱟᱡ ᱞᱟᱹᱲᱦᱟᱹᱭ ᱦᱩᱭ ᱞᱮᱱᱟ ᱟᱹᱫᱤᱵᱟᱹᱥᱤ ᱠᱚᱣᱟᱜ ᱡᱟᱛᱮ ᱚᱫᱷᱤᱠᱟᱨ ᱠᱚ ᱧᱟᱢ ᱢᱟ᱾ ᱮᱵᱟᱨ 2010 ᱯᱚᱨᱮ ᱞᱟᱹᱲᱦᱟᱹᱭ ᱠᱟᱛᱮ ᱡᱚᱠᱷᱚᱱ 1.5 ᱵᱚᱪᱷᱚᱨ, 2 ᱵᱚᱪᱷᱚᱨ ᱫᱷᱚᱨᱮ ᱠᱷᱟᱫᱟᱱ ᱠᱮᱥᱟᱨ ᱴᱳᱴᱟᱞᱤ ᱵᱚᱱᱫᱚ ᱫᱚᱦᱚ ᱦᱩᱭ ᱞᱮᱱᱟ, ᱛᱟᱨᱯᱚᱨᱮ ᱟᱥᱛᱮ ᱟᱥᱛᱮ ᱡᱚᱠᱷᱚᱱ ᱯᱨᱚᱥᱟᱥᱚᱱ ᱥᱟᱶ ᱛᱨᱤᱯᱟᱠᱠᱷᱤᱠ ᱵᱳᱭᱴᱷᱚᱠ ᱠᱟᱛᱮ ᱢᱤᱫᱴᱮᱡ ᱢᱤᱫᱴᱮᱡ ᱠᱟᱛᱮ ᱪᱟᱹᱞᱩ ᱦᱩᱭ ᱞᱮᱱᱟ, ᱛᱟᱨᱯᱚᱨᱮ ᱱᱤᱛᱚᱜ ᱱᱤᱭᱟᱹ ᱚᱵᱚᱥᱛᱷᱟ ᱨᱮ ᱛᱮᱭᱟᱨ ᱟᱠᱟᱱᱟ ᱡᱮ ᱠᱷᱟᱫᱟᱱ ᱨᱮᱱᱟᱜ ᱯᱨᱚᱛᱤᱡᱳᱜᱤᱛᱟ ᱥᱩᱨᱩ ᱦᱩᱭ ᱟᱠᱟᱱᱟ᱾ ᱚᱱᱟ ᱮᱞᱟᱠᱟ ᱨᱮ ᱯᱨᱚᱛᱤᱡᱳᱜᱤᱛᱟ ᱠᱚ ᱥᱩᱨᱩ ᱟᱠᱟᱫᱟ ᱡᱮ ᱠᱷᱟᱫᱟᱱ ᱵᱚᱞᱛᱮ ᱫᱚ ᱚᱸᱰᱮ ᱠᱚᱭᱞᱟ ᱠᱷᱟᱫᱟᱱ ᱫᱚ ᱵᱟᱝ, ᱚᱸᱰᱮ ᱫᱚ ᱫᱷᱤᱨᱤ ᱠᱷᱟᱫᱟᱱ᱾ ᱫᱷᱤᱨᱤ ᱠᱷᱟᱫᱟᱱ ᱠᱚᱨᱟᱣ ᱠᱚᱨᱟᱣ ᱛᱩᱞᱩᱡ ᱚᱵᱳᱭᱫᱷᱚ ᱡᱟᱦᱟᱸ ᱫᱷᱤᱨᱤ ᱠᱷᱟᱫᱟᱱ, ᱱᱤᱛᱚᱜ ᱞᱤᱜᱮᱞᱤ ᱠᱷᱟᱫᱟᱱ ᱚᱸᱰᱮ ᱠᱤᱱᱛᱩ ᱵᱟᱹᱱᱩᱜᱼᱟ ᱵᱤᱨᱵᱷᱩᱢ ᱡᱮᱞᱟ ᱨᱮ ᱢᱤᱫᱴᱮᱱ ᱦᱚᱸ᱾ ᱮᱠᱷᱚᱱ ᱯᱚᱨᱤᱵᱮᱥ ᱨᱮᱭᱟᱜ ᱚᱸᱰᱮ ᱯᱨᱚᱪᱩᱨ ᱵᱷᱟᱵᱮ ᱠᱷᱚᱛᱤ ᱟᱠᱟᱫᱟ᱾ ᱚᱸᱰᱮ ᱠᱳᱱᱳ ᱵᱤᱨ ᱵᱟᱹᱱᱩᱜᱼᱟ ᱱᱤᱛᱚᱜ᱾ ᱞᱟᱦᱟᱛᱮ ᱡᱟ ᱛᱟᱦᱮᱸ ᱠᱟᱱᱟ, ᱩᱱ ᱡᱚᱠᱷᱟᱡ ᱡᱟ ᱛᱟᱦᱮᱸ ᱠᱟᱱᱟ, ᱱᱤᱛᱚᱜ ᱮᱠᱮᱵᱟᱨᱮ ᱜᱮ ᱵᱟᱹᱱᱩᱜᱼᱟ᱾ ᱫᱟᱨᱮ ᱠᱚᱦᱚᱸ ᱮᱠᱮᱵᱟᱨᱮ ᱜᱮ ᱠᱚᱢ ᱜᱮ ᱢᱮᱱᱟᱜᱼᱟ, ᱵᱟᱹᱱᱩᱜᱼᱟ ᱵᱚᱞᱛᱮ ᱜᱮ ᱞᱟᱹᱭ ᱜᱟᱱᱚᱜᱼᱟ᱾ ᱥᱟᱶᱛᱮ ᱱᱤᱛᱚᱜ ᱡᱟ ᱚᱵᱚᱥᱛᱷᱟ ᱢᱮᱱᱟᱜᱼᱟ, ᱚᱱᱟ ᱚᱵᱚᱥᱛᱷᱟ ᱨᱮ ᱱᱤᱛᱚᱜ ᱟᱵᱟᱨ ᱥᱚᱨᱠᱟᱨ ᱱᱟᱣᱟ ᱠᱟᱨᱛᱮ ᱢᱤᱫᱴᱮᱱᱮ ᱞᱟᱹᱭ ᱮᱫᱟ ᱡᱮ ᱚᱸᱰᱮ ᱠᱚᱭᱞᱟ ᱠᱷᱟᱫᱟᱱᱮ ᱠᱚᱨᱟᱣᱟ᱾ ᱠᱚᱭᱞᱟ ᱠᱷᱟᱫᱟᱱ, ᱡᱟᱦᱟᱸ ᱫᱚᱭ ᱞᱟᱹᱭ ᱟᱠᱚ ᱠᱟᱱᱟ ᱡᱮ ᱯᱩᱱᱚᱨᱵᱟᱥᱚᱱᱮ ᱮᱢᱟ ᱠᱚᱣᱟ, ᱡᱟᱦᱟᱸ ᱫᱚᱭ ᱞᱟᱹᱭ ᱟᱠᱚ ᱠᱟᱱᱟ ᱡᱮ ᱪᱟᱹᱠᱨᱤᱭ ᱮᱢᱟ ᱠᱚᱣᱟ, ᱡᱟᱦᱟᱸ ᱫᱚᱭ ᱞᱟᱹᱭ ᱟᱠᱚ ᱠᱟᱱᱟ ᱡᱮ ᱚᱸᱰᱮ ᱤᱧ ᱰᱮᱵᱷᱞᱚᱯᱢᱮᱱᱴ ᱤᱧ ᱠᱚᱨᱟᱣᱟ᱾ ᱮᱵᱚᱝ ᱚᱸᱰᱮᱱ ᱠᱚ ᱟᱹᱫᱤᱵᱟᱹᱥᱤ ᱡᱟᱦᱟᱸ ᱠᱚ ᱞᱟᱹᱭ ᱮᱫᱟ ᱡᱮ ᱚᱸᱰᱮ ᱡᱮ ᱵᱟᱞᱮ ᱠᱷᱚᱡᱚᱜ ᱠᱟᱱᱟ, ᱱᱚᱣᱟ ᱠᱟᱛᱷᱟ ᱫᱚ ᱠᱤᱱᱛᱩ ᱠᱷᱩᱵ ᱠᱚᱢ ᱜᱮ ᱥᱮ ᱵᱟᱠᱚ ᱞᱟᱹᱭ ᱠᱟᱫᱟ ᱢᱮᱱ ᱞᱮᱠᱷᱟᱱ ᱜᱮ ᱞᱟᱹᱭ ᱜᱟᱱᱚᱜᱼᱟ᱾ ᱡᱟᱦᱟᱸ ᱫᱚ ᱞᱟᱹᱭ ᱜᱟᱱᱚᱜᱼᱟ ᱡᱮ ᱚᱸᱰᱮ ᱡᱮ ᱩᱱᱠᱩ ᱠᱟᱹᱢᱤ ᱠᱚ ᱠᱷᱚᱡᱚᱜ ᱠᱟᱱᱟ, ᱠᱟᱹᱢᱤ ᱡᱮ ᱱᱚᱣᱟ ᱠᱟᱹᱢᱤᱢ ᱮᱢᱟ ᱞᱮᱠᱷᱟᱱ ᱥᱮ ᱱᱚᱣᱟ ᱠᱟᱹᱢᱤᱢ ᱠᱚᱨᱟᱣ ᱞᱮᱠᱷᱟᱱ ᱟᱞᱮ ᱠᱤᱱᱛᱩ ᱱᱚᱣᱟ ᱞᱮ ᱠᱚᱨᱟᱣ ᱦᱚᱪᱚᱣᱟᱜᱼᱟ, ᱵᱟᱠᱷᱟᱡ ᱫᱚ ᱵᱟᱞᱮ ᱠᱚᱨᱟᱣ ᱦᱚᱪᱚᱣᱟᱜᱼᱟ, ᱱᱚᱝᱠᱟᱱᱟᱜ ᱢᱤᱫᱴᱮᱱ ᱠᱟᱛᱷᱟ ᱨᱟᱠᱟᱵ ᱠᱟᱱᱟ᱾ ᱮᱠᱷᱚᱱᱳ ᱚᱵᱫᱤ ᱠᱳᱱᱳ ᱨᱚᱠᱚᱢ ᱠᱳᱱᱳ ᱵᱮᱠᱛᱤ ᱟᱡ ᱯᱚᱨᱡᱚᱱᱛᱚ ᱡᱟᱦᱟᱸᱭ ᱠᱚᱠᱚ ᱞᱟᱹᱭ ᱠᱟᱫᱟ ᱩᱱᱠᱩᱣᱟᱜ ᱯᱨᱚᱡᱮᱠᱴ ᱮᱨᱤᱭᱟ ᱨᱮ ᱯᱟᱲᱟᱜ ᱠᱟᱱᱟ ᱥᱮ ᱵᱟᱝ, ᱥᱮᱴᱟ ᱥᱚᱱᱫᱮᱦᱚ ᱢᱮᱱᱟᱜᱼᱟ᱾ ᱢᱟ ᱨᱚᱵᱤᱱ ᱜᱚᱢᱠᱮ, ᱱᱚᱰᱮ ᱱᱟᱥᱮ ᱜᱟᱱᱤᱧ ᱠᱮᱪᱮᱫ ᱢᱮᱭᱟ᱾ ᱡᱟᱦᱟᱸ ᱫᱚ ᱟᱢ ᱞᱟᱹᱭ ᱠᱮᱜᱼᱟ, ᱚᱸᱰᱮ ᱢᱤᱫᱴᱟᱝ ᱥᱳᱥᱟᱞ ᱤᱢᱯᱮᱠᱴ ᱡᱟᱦᱟᱸ ᱯᱟᱲᱟᱜᱼᱟ, ᱢᱮᱱᱠᱷᱟᱱ ᱨᱟᱡᱽᱡᱚ ᱥᱚᱨᱠᱟᱨ ᱯᱟᱥᱴᱟ ᱠᱷᱚᱱ ᱡᱮᱦᱮᱛᱩ ᱠᱷᱚᱞᱟᱢᱩᱠᱷ ᱠᱚᱭᱞᱟ ᱠᱷᱟᱱᱟ, ᱢᱮᱱ ᱯᱨᱚᱥᱛᱟᱵᱤᱛᱚ ᱠᱚᱭᱞᱟ ᱠᱷᱟᱫᱟᱱ ᱢᱟ ᱦᱮᱸ ᱠᱟᱱ ᱜᱮ, ᱢᱮᱱᱠᱷᱟᱱ ᱚᱱᱟ ᱵᱟᱦᱨᱮ ᱦᱚᱸ ᱡᱟᱦᱟᱸ ᱫᱚ ᱟᱵᱚ ᱵᱚᱱ ᱧᱮᱞ ᱞᱮᱠᱷᱟᱱ, ᱡᱟᱦᱟᱸ ᱫᱚ ᱠᱷᱚᱞᱟᱢᱩᱠᱷ ᱠᱚᱭᱞᱟ ᱠᱷᱟᱱᱟ, ᱢᱟᱱᱮ ᱢᱮᱱ ᱡᱟᱦᱟᱸ ᱠᱚᱭᱞᱟ ᱠᱷᱟᱱᱟ ᱢᱮᱱᱟᱜᱼᱟ, ᱚᱱᱟ ᱠᱷᱚᱱ ᱵᱟᱦᱨᱮ ᱦᱚᱸ ᱢᱤᱫᱴᱟᱝ ᱥᱳᱥᱟᱞ ᱤᱢᱯᱮᱠᱴ ᱠᱤᱱᱛᱩ ᱯᱟᱲᱟᱜᱼᱟ᱾ ᱛᱚ ᱨᱟᱡᱽᱡᱚ ᱥᱚᱨᱠᱟᱨ ᱯᱟᱥᱴᱟ ᱠᱷᱚᱱ ᱥᱳᱥᱟᱞ ᱤᱢᱯᱮᱠᱴ ᱮᱥᱮᱥᱢᱮᱱᱴ ᱥᱮ ᱤᱱᱵᱷᱟᱭᱨᱚᱱᱢᱮᱱᱴ ᱮᱥᱮᱥᱢᱮᱱᱴ, ᱚᱱᱟ ᱤᱫᱤ ᱠᱟᱛᱮ ᱦᱚᱸ ᱠᱤᱱᱛᱩ ᱢᱤᱫᱴᱟᱝ ᱯᱨᱚᱡᱮᱠᱴ ᱠᱤᱱᱛᱩ ᱱᱤᱛ ᱦᱚᱸ ᱵᱟᱭ ᱛᱮᱭᱟᱨ ᱟᱠᱟᱫᱼᱟ᱾ ᱢᱮᱱᱫᱚ ᱤᱧᱟᱹᱜ ᱢᱮᱱ ᱨᱮᱭᱟᱜ ᱠᱟᱛᱷᱟ ᱫᱚ ᱱᱚᱣᱟ ᱜᱮ ᱡᱮ ᱨᱟᱡᱽᱡᱚ ᱥᱚᱨᱠᱟᱨ ᱠᱚᱭᱞᱟ ᱡᱟᱦᱟᱸ ᱚᱸᱰᱮ ᱯᱨᱚᱥᱛᱟᱵᱤᱛ, ᱚᱸᱰᱮ ᱡᱟᱦᱟᱸ ᱟᱹᱫᱤᱵᱟᱹᱥᱤ ᱢᱮᱱᱟᱜ ᱠᱚᱣᱟ, ᱡᱟᱦᱟᱸ ᱫᱚ ᱩᱱᱠᱩ ᱟᱹᱫᱤᱵᱟᱹᱥᱤ ᱢᱟ ᱦᱮᱸ ᱜᱮ, ᱚᱱᱟ ᱵᱟᱦᱨᱮ ᱨᱮᱱ ᱡᱟᱦᱟᱸ ᱟᱹᱫᱤᱵᱟᱹᱥᱤ ᱢᱮᱱᱟᱜ ᱠᱚᱣᱟ, ᱱᱩᱠᱩ ᱠᱤᱱᱛᱩ ᱠᱚᱭᱞᱟ ᱚᱸᱰᱮ ᱠᱷᱚᱱ ᱡᱮᱦᱮᱛᱩ ᱩᱰᱩᱠ ᱦᱩᱭᱩᱜ ᱠᱟᱱᱟ, ᱡᱟᱦᱟᱸ ᱞᱮᱠᱟ ᱟᱢ ᱞᱟᱹᱭ ᱠᱮᱜᱼᱟ, ᱫᱷᱤᱨᱤ ᱩᱰᱩᱠ ᱦᱚᱛᱮᱡ ᱛᱮ ᱟᱹᱰᱤ ᱜᱟᱱ ᱯᱚᱨᱤᱵᱮᱥ ᱚᱸᱰᱮ ᱫᱩᱥᱤᱛᱚᱜ ᱠᱟᱱᱟ, ᱤᱱᱵᱷᱟᱭᱨᱚᱱᱢᱮᱱᱴ ᱫᱩᱥᱤᱛᱚᱜ ᱠᱟᱱᱟ᱾ ᱛᱚ ᱱᱚᱣᱟ ᱤᱱᱵᱷᱟᱭᱨᱚᱱᱢᱮᱱᱴ ᱥᱟᱯᱷᱟᱭ ᱞᱟᱹᱜᱤᱫ ᱛᱮ ᱨᱟᱡᱽᱡᱚ ᱛᱚ ᱱᱤᱛ ᱦᱟᱹᱵᱤᱡ ᱛᱮ ᱚᱠᱟ ᱯᱨᱚᱡᱮᱠᱴ ᱯᱨᱚᱠᱚᱞᱯᱚ ᱵᱟᱭ ᱦᱟᱛᱟᱣ ᱠᱟᱜᱼᱟ, ᱱᱚᱣᱟ ᱤᱫᱤ ᱠᱟᱛᱮ ᱪᱮᱫ ᱮᱢ ᱢᱮᱱᱟ? ᱮᱠᱮᱵᱟᱨᱮ ᱯᱨᱚᱠᱚᱞᱯᱚ ᱡᱟᱦᱟᱸ ᱫᱟᱲᱮᱭᱟᱜᱼᱟ ᱥᱮ ᱯᱨᱚᱥᱟᱥᱚᱱ ᱜᱮ ᱞᱟᱹᱭ ᱫᱟᱲᱮᱭᱟᱜᱼᱟ, ᱢᱮᱱᱠᱷᱟᱱ ᱚᱸᱰᱮᱱᱟᱜ ᱯᱚᱨᱤᱵᱮᱥ ᱚᱞᱨᱮᱰᱤ ᱠᱷᱚᱛᱤ ᱜᱮᱭᱟ᱾ ᱱᱚᱣᱟ ᱵᱟᱨ ᱵᱩᱡᱷᱟᱹᱣ ᱞᱟᱹᱜᱤᱫᱚᱜ ᱠᱟᱱᱟ ᱡᱮ ᱚᱸᱰᱮ ᱚᱞᱨᱮᱰᱤ ᱠᱷᱚᱛᱤ ᱟᱠᱟᱱᱟ ᱚᱸᱰᱮ, ᱡᱮ ᱚᱸᱰᱮ ᱫᱚ ᱱᱤᱛᱚᱜ ᱪᱟᱥ ᱵᱟᱝ, ᱱᱚᱝᱠᱟ ᱯᱚᱨᱤᱥᱛᱷᱤᱛᱤ ᱛᱮᱭᱟᱨ ᱟᱠᱟᱱᱟ᱾ ᱱᱤᱛᱚᱜ ᱚᱸᱰᱮ ᱫᱚ ᱠᱷᱟᱫᱟᱱ ᱯᱚᱨᱤᱵᱚᱨᱛᱮ ᱡᱩᱫᱤ ᱠᱚᱭᱞᱟ ᱠᱷᱟᱫᱟᱱ ᱵᱟᱝ ᱦᱩᱭᱩᱜᱼᱟ, ᱛᱟᱦᱚᱞᱮ ᱚᱸᱰᱮ ᱫᱷᱤᱨᱤ ᱠᱷᱟᱫᱟᱱ ᱠᱚ ᱠᱚᱨᱟᱣ ᱮᱫᱟ᱾ ᱚᱞᱨᱮᱰᱤ ᱚᱸᱰᱮ ᱫᱚ ᱡᱟᱭᱜᱟ ᱫᱚ ᱢᱩᱪᱟᱹᱫ ᱜᱮᱭᱟ, ᱡᱮ ᱪᱟᱵᱟᱜ ᱡᱟᱭᱜᱟ ᱨᱮ ᱦᱤᱡᱩᱜ ᱠᱟᱱᱟ᱾ ᱮᱢᱚᱱ ᱦᱚᱸ ᱟᱹᱛᱩ ᱢᱮᱱᱟᱜᱼᱟ ᱡᱮ ᱚᱸᱰᱮ ᱟᱹᱛᱩ ᱢᱮᱱᱟᱜᱼᱟ ᱡᱟᱦᱟᱸ ᱫᱚ ᱱᱤᱛᱚᱜ ᱩᱪᱪᱷᱮᱫ ᱚᱵᱚᱥᱛᱷᱟ ᱨᱮ ᱢᱮᱱᱟᱜᱼᱟ, ᱠᱷᱟᱹᱞᱤ ᱫᱷᱤᱨᱤ ᱠᱷᱟᱫᱟᱱ ᱠᱷᱟᱹᱛᱤᱨ ᱛᱮ᱾ ᱠᱤᱪᱷᱩ ᱠᱤᱪᱷᱩ ᱡᱟᱭᱜᱟ ᱫᱚ ᱩᱪᱪᱷᱮᱫ ᱠᱟᱛᱮᱫ ᱠᱚ ᱦᱮᱡ ᱟᱠᱟᱱᱟ᱾ ᱦᱮᱸ, ᱡᱮᱢᱚᱱ ᱯᱟᱛᱷᱚᱨ ᱪᱟᱞ ᱟᱹᱛᱩ ᱱᱤᱛᱚᱜ ᱟᱨ ᱟᱹᱛᱩ ᱵᱚᱞᱮ ᱵᱟᱹᱱᱩᱜᱼᱟ᱾ ᱯᱟᱛᱷᱚᱨ ᱪᱟᱞ ᱢᱤᱫᱴᱮᱱ ᱡᱟᱭᱜᱟ ᱜᱮ ᱧᱩᱛᱩᱢ ᱢᱮᱱᱟᱜᱼᱟ ᱡᱮ ᱯᱟᱛᱷᱚᱨ ᱪᱟᱞ ᱮᱞᱟᱠᱟ ᱨᱮ ᱠᱷᱟᱫᱟᱱ ᱢᱮᱱᱟᱜᱼᱟ, ᱚᱸᱰᱮ ᱟᱹᱛᱩ ᱵᱟᱹᱱᱩᱜᱼᱟ᱾ ᱛᱤᱦᱤᱧ ᱠᱩᱴᱷᱤᱭᱟᱹ ᱯᱟᱲᱟ ᱟᱹᱛᱩ, ᱠᱷᱩᱱᱛᱤ ᱯᱟᱲᱟ ᱡᱟᱦᱟᱸ ᱠᱚ ᱢᱮᱛᱟᱜ ᱠᱟᱱᱟ, ᱚᱱᱟ ᱠᱷᱩᱱᱛᱤ ᱯᱟᱲᱟ ᱟᱹᱛᱩ ᱦᱚᱸ ᱯᱨᱟᱭ ᱩᱪᱪᱷᱮᱫ ᱚᱵᱚᱥᱛᱷᱟ ᱜᱮ ᱢᱮᱱᱟᱜᱼᱟ᱾ ᱛᱤᱦᱤᱧ ᱰᱷᱳᱞᱠᱟᱴᱟ ᱮᱛᱚᱦᱚᱵ ᱠᱟᱛᱮ ᱞᱟᱹᱭ ᱜᱟᱱᱚᱜᱼᱟ, ᱯᱨᱚᱛᱛᱮᱠᱴᱤ ᱟᱹᱛᱩ ᱜᱮ ᱠᱷᱟᱫᱟᱱ ᱮᱠᱫᱚᱢ ᱯᱩᱨᱟᱹ ᱥᱩᱨ ᱦᱮᱡ ᱟᱠᱟᱱᱟ, ᱮᱵᱚᱝ ᱚᱸᱰᱮᱱ ᱠᱚ ᱦᱚᱲ ᱠᱤᱱᱛᱩ ᱟᱹᱫᱤᱵᱟᱹᱥᱤ ᱜᱮ ᱚᱸᱰᱮ ᱯᱨᱚᱛᱤᱡᱳᱜᱤᱛᱟᱢᱩᱞᱚᱠ ᱛᱮᱭᱟᱨ ᱠᱟᱱᱟ ᱡᱮ ᱤᱧ ᱚᱠᱚᱭᱴᱟᱜ ᱢᱟᱹᱞᱤᱠ ᱟᱹᱜᱩ ᱠᱟᱛᱮ ᱤᱧ ᱠᱷᱟᱫᱟᱱᱤᱧ ᱞᱟ ᱦᱚᱪᱚᱭᱟ, ᱱᱚᱝᱠᱟᱱᱟᱜ ᱯᱚᱨᱤᱵᱮᱥ ᱛᱮᱭᱟᱨ ᱟᱠᱟᱱᱟ᱾ ᱛᱚ ᱱᱤᱭᱟᱹ ᱯᱚᱨᱤᱵᱮᱥ ᱨᱮ ᱡᱮ ᱥᱚᱨᱠᱟᱨ ᱟᱵᱟᱨ ᱟᱨ ᱢᱤᱫᱴᱮᱱ ᱚᱸᱰᱮ ᱠᱚᱨᱟᱣ ᱮᱫᱟ, ᱚᱸᱰᱮ ᱠᱤᱱᱛᱩ ᱤᱞᱤᱜᱮᱞ, ᱵᱟᱨ ᱵᱟᱨ ᱤᱧ ᱞᱟᱹᱭᱫᱟ, ᱚᱸᱰᱮ ᱠᱤᱱᱛᱩ ᱤᱞᱤᱜᱮᱞ ᱢᱤᱫᱴᱮᱱ ᱠᱟᱹᱢᱤ ᱪᱟᱞᱟᱜ ᱠᱟᱱᱟ᱾ ᱮᱵᱚᱝ ᱟᱨ ᱢᱤᱫᱴᱮᱱ ᱚᱸᱰᱮ ᱞᱤᱜᱮᱞ ᱮ ᱠᱚᱨᱟᱣ ᱮᱫᱟ ᱥᱮ ᱤᱞᱤᱜᱮᱞ ᱮ ᱠᱚᱨᱟᱣ ᱮᱫᱟ, ᱱᱤᱭᱟᱹ ᱫᱚ ᱥᱚᱨᱠᱟᱨᱮ ᱞᱟᱹᱭ ᱫᱟᱲᱮᱭᱟᱜᱼᱟ᱾ ᱮᱵᱚᱝ ᱛᱤᱦᱤᱧ ᱡᱟᱦᱟᱸ ᱱᱮᱛᱨᱤᱛᱛᱚ ᱛᱮ ᱟᱵᱚ ᱵᱚᱱ ᱞᱟᱹᱲᱦᱟᱹᱭ ᱠᱟᱱᱟ ᱥᱮᱵᱚᱱ ᱢᱮᱱ ᱮᱫᱟ ᱡᱮ ᱚᱸᱰᱮ ᱡᱩᱫᱤ ᱠᱚᱭᱞᱟ ᱠᱷᱟᱫᱟᱱ ᱵᱟᱝᱵᱚᱱ ᱠᱷᱚᱡᱚᱜᱼᱟ, ᱛᱟᱦᱚᱞᱮ ᱫᱷᱤᱨᱤ ᱠᱷᱟᱫᱟᱱ ᱦᱚᱸ ᱚᱸᱰᱮ ᱯᱟᱥᱟᱯᱟᱥᱤ ᱞᱟᱹᱭ ᱦᱩᱭᱩᱜᱼᱟ ᱡᱮ ᱫᱷᱤᱨᱤ ᱠᱷᱟᱫᱟᱱ ᱦᱚᱸ ᱚᱸᱰᱮ ᱵᱟᱝᱵᱚᱱ ᱠᱷᱚᱡᱚᱜᱼᱟ᱾ ᱠᱷᱟᱹᱞᱤ ᱠᱚᱭᱞᱟ ᱫᱚ ᱵᱟᱝ, ᱠᱚᱭᱞᱟ ᱥᱟᱶᱛᱮ ᱫᱷᱤᱨᱤ ᱠᱷᱟᱫᱟᱱ ᱦᱚᱸ ᱵᱚᱱᱫᱚ ᱦᱚᱪᱚᱣᱟᱱ, ᱯᱩᱨᱟᱹᱴᱟ ᱜᱮ ᱵᱚᱱᱫᱚ ᱦᱚᱪᱚᱣᱟᱱ, ᱛᱟᱦᱚᱞᱮ ᱯᱚᱨᱤᱵᱮᱥ ᱟᱨᱟᱢ ᱥᱮ ᱢᱚᱸᱡᱽ ᱛᱟᱦᱮᱱᱟ᱾ ᱮᱵᱚᱝ ᱚᱸᱰᱮᱱ ᱠᱚ ᱦᱚᱲ ᱠᱚ ᱛᱟᱦᱮᱸ ᱫᱟᱲᱮᱭᱟᱜᱼᱟ, ᱠᱤᱱᱛᱩ ᱚᱸᱰᱮᱱ ᱠᱚ ᱦᱚᱲ ᱚᱱᱟ ᱡᱟᱭᱜᱟ ᱵᱟᱝ ᱠᱚ ᱠᱷᱚᱡᱚᱜ ᱠᱟᱱᱟ᱾ ᱚᱱᱟ ᱠᱚ ᱠᱷᱚᱡᱚᱜ ᱠᱟᱱᱟ ᱡᱮ ᱟᱞᱮᱭᱟᱜ ᱫᱚ ᱫᱷᱤᱨᱤ ᱠᱷᱟᱫᱟᱱ ᱪᱟᱞᱟᱣ ᱦᱚᱪᱚᱣᱟᱱ, ᱚᱸᱰᱮ ᱫᱚ ᱠᱚᱭᱞᱟ ᱫᱚ ᱵᱷᱟᱲ ᱢᱮ ᱡᱟᱠ, ᱮᱠᱫᱚᱢ ᱱᱚᱜᱼᱚ ᱱᱚᱝᱠᱟ ᱵᱮᱯᱟᱨᱴᱟ ᱢᱮᱱᱟᱜᱼᱟ ᱠᱤᱪᱷᱩᱴᱟ᱾ ᱡᱮ ᱚᱱᱟ ᱞᱟᱹᱜᱤᱫ ᱛᱮ ᱡᱮ ᱠᱚᱭᱞᱟ ᱠᱷᱟᱫᱟᱱ ᱫᱚ ᱮᱠᱮᱵᱟᱨᱮ ᱵᱚᱱᱫᱚ ᱞᱮ ᱠᱷᱚᱡᱚᱜ ᱠᱟᱱᱟ, ᱱᱚᱝᱠᱟ ᱫᱚ ᱵᱟᱝ, ᱡᱮ ᱟᱞᱮ ᱯᱮᱠᱮᱡᱽ ᱮᱢᱟᱞᱮᱢ, ᱱᱚᱣᱟ ᱮᱢᱟᱞᱮᱢ, ᱦᱟᱱᱟ ᱮᱢᱟᱞᱮᱢ, ᱱᱚᱣᱟ ᱮᱢᱟᱞᱮᱢ, ᱱᱚᱜᱼᱚ ᱱᱚᱝᱠᱟ ᱯᱚᱨᱤᱥᱛᱷᱤᱛᱤ ᱨᱮ ᱠᱤᱱᱛᱩ ᱢᱮᱱᱟᱜᱼᱟ ᱱᱤᱭᱟᱹ ᱯᱚᱨᱤᱥᱛᱷᱤᱛᱤ᱾ ᱮᱠᱫᱚᱢ, ᱡᱟᱦᱟᱸ ᱯᱮᱠᱮᱡᱽ ᱨᱮᱭᱟᱜ ᱠᱟᱛᱷᱟᱢ ᱞᱟᱹᱭ ᱠᱮᱫ, ᱨᱟᱡᱽᱡᱚ ᱥᱚᱨᱠᱟᱨ ᱯᱟᱦᱴᱟ ᱠᱷᱚᱱ ᱠᱤᱱᱛᱩ ᱫᱮᱣᱪᱟ ᱯᱟᱪᱟᱢᱤ ᱞᱟᱹᱜᱤᱫ ᱛᱮ ᱠᱚᱭᱮᱠ ᱥᱚ ᱠᱳᱴᱤ ᱴᱟᱠᱟ ᱨᱮᱭᱟᱜ ᱯᱮᱠᱮᱡᱽ ᱠᱤᱱᱛᱩ ᱜᱷᱳᱥᱚᱱᱟ ᱦᱩᱭ ᱟᱠᱟᱱᱟ᱾ ᱛᱚᱵᱮ ᱡᱩᱫᱤᱭᱳ ᱯᱮᱠᱮᱡᱽ ᱜᱷᱳᱥᱚᱱᱟ ᱦᱩᱭ ᱟᱠᱟᱱᱟ, ᱢᱮᱱᱠᱷᱟᱱ ᱠᱟᱹᱢᱤ ᱛᱤᱱᱟᱹᱜ ᱜᱟᱱ ᱦᱩᱭ ᱟᱠᱟᱱᱟ ᱫᱷᱟᱨᱟᱛᱚᱞ ᱨᱮ, ᱚᱱᱟ ᱫᱚ ᱱᱤᱛ ᱦᱟᱹᱵᱤᱡ ᱛᱮ ᱵᱟᱥᱛᱚᱵ ᱪᱤᱛᱟᱹᱨ ᱚᱸᱰᱮᱱᱟᱜ ᱠᱤᱱᱛᱩ ᱵᱟᱝ ᱧᱮᱞ ᱞᱮᱱᱟ᱾ ᱤᱧ ᱠᱷᱩᱫ ᱤᱧ ᱞᱟᱹᱭᱟ, 2021 ᱥᱟᱞ ᱨᱮ ᱫᱮᱣᱪᱟ ᱯᱟᱪᱟᱢᱤᱧ ᱪᱟᱞᱟᱣ ᱞᱮᱱᱟ, ᱫᱮᱣᱟᱱᱜᱚᱸᱡᱽ ᱤᱧ ᱪᱟᱞᱟᱣ ᱞᱮᱱᱟ, ᱟᱨ ᱦᱚᱨᱤᱱ ᱥᱤᱝᱜᱟ ᱦᱚᱸᱧ ᱪᱟᱞᱟᱣ ᱞᱮᱱᱟ᱾ ᱢᱮᱱᱠᱷᱟᱱ ᱚᱸᱰᱮ ᱪᱟᱞᱟᱜ ᱰᱟᱦᱟᱨ ᱡᱩᱫᱤᱢ ᱧᱮᱞ ᱞᱮᱠᱷᱟᱱ, ᱢᱟᱱᱮ ᱢᱤᱫ ᱦᱚᱲ ᱡᱩᱫᱤ ᱵᱟᱭᱤᱠ ᱛᱮᱢ ᱪᱟᱞᱟᱣ ᱞᱮᱱᱠᱷᱟᱱ ᱫᱷᱩᱲᱤ ᱛᱮ ᱟᱢ ᱫᱚᱢ ᱮᱥᱮᱫ ᱪᱟᱵᱟᱜᱼᱟ᱾ ᱛᱚ ᱰᱮᱵᱷᱞᱚᱯᱢᱮᱱᱴ ᱫᱚ ᱚᱠᱚᱨ? ᱤᱱᱟᱹᱜ ᱜᱟᱱ ᱯᱮᱠᱮᱡᱽ ᱜᱷᱳᱥᱚᱱᱟ ᱛᱩᱞᱩᱡ ᱦᱚᱸ ᱵᱟᱯᱤ ᱜᱚᱢᱠᱮ, ᱛᱟᱦᱚᱞᱮ ᱫᱮᱣᱪᱟ ᱯᱟᱪᱟᱢᱤ ᱨᱮᱭᱟᱜ ᱫᱷᱟᱨᱟᱛᱚᱞ ᱨᱮᱭᱟᱜ ᱡᱟᱦᱟᱸ ᱰᱮᱵᱷᱞᱚᱯᱢᱮᱱᱴ ᱚᱠᱚᱨ ᱧᱮᱞᱚᱜ ᱠᱟᱱᱟ ᱵᱟᱥᱛᱚᱵ ᱪᱤᱛᱟᱹᱨ? ᱱᱚᱰᱮ ᱫᱚ ᱨᱚᱵᱤᱱ ᱜᱚᱢᱠᱮᱭᱟᱜ ᱠᱟᱛᱷᱟ ᱥᱟᱵ ᱠᱟᱛᱮ ᱜᱮ ᱦᱟᱸᱜ ᱢᱤᱫᱴᱮᱡ ᱵᱟᱨᱭᱟ ᱠᱟᱛᱷᱟᱧ ᱨᱚᱲ ᱮᱫᱟ᱾ ᱪᱮᱫ ᱮᱢ ᱢᱮᱱ ᱠᱮᱫ ᱛᱟᱵᱚᱱᱟ ᱡᱮ ᱱᱚᱰᱮ ᱡᱚᱛᱚ ᱡᱩᱢᱤᱫ ᱠᱚ ᱢᱮᱱᱫᱟ, ᱱᱚᱰᱮ ᱫᱚ ᱟᱹᱰᱤ ᱱᱟᱯᱟᱭ᱾ ᱤᱧ ᱦᱚᱸ ᱡᱚᱠᱷᱚᱱ ᱱᱚᱰᱮ ᱫᱚ ᱡᱚᱠᱷᱚᱱ ᱥᱟᱢᱟᱡᱤᱠ ᱥᱚᱝᱜᱚᱴᱷᱚᱱ ᱠᱚᱨᱟᱣ ᱠᱟᱱ ᱛᱟᱦᱮᱱᱟ, ᱩᱱ ᱚᱠᱛᱚ ᱨᱮᱦᱚᱸ ᱚᱸᱰᱮ ᱪᱟᱞᱟᱣ ᱦᱩᱭ ᱠᱟᱱᱟ᱾ ᱮᱢᱚᱱᱠᱤ ᱯᱨᱚᱛᱮᱠᱴᱤ ᱢᱚᱣᱡᱟ ᱨᱮ ᱫᱟᱬᱟ ᱦᱩᱭ ᱠᱟᱱᱟ, ᱡᱟᱦᱟᱸ ᱟᱵᱚ ᱟᱹᱫᱤᱵᱟᱹᱥᱤ ᱯᱨᱟᱭ 12ᱴᱤ ᱟᱛᱳ ᱢᱮᱱᱟᱜᱼᱟ᱾ 2 ᱫᱤᱱ ᱫᱷᱚᱨᱮ ᱚᱸᱰᱮ ᱛᱟᱦᱮᱸ ᱦᱩᱭ ᱠᱟᱱᱟ᱾ ᱛᱟᱨᱯᱚᱨ ᱱᱚᱣᱟ ᱯᱟᱨᱴᱤ ᱵᱷᱟᱵᱮ ᱦᱮᱡ ᱜᱚᱛᱚ ᱵᱷᱟᱵᱮ ᱦᱚᱸ, ᱛᱟᱦᱞᱮ ᱟᱵᱚ ᱵᱚᱱ ᱧᱮᱞ ᱟᱠᱟᱫᱟ, ᱠᱤᱪᱷᱩ ᱫᱤᱱ ᱞᱟᱦᱟ ᱨᱮ ᱵᱷᱟᱭᱨᱟᱞ ᱵᱷᱤᱰᱤᱭᱳ ᱵᱚᱱ ᱧᱮᱞ ᱟᱠᱟᱫᱟ ᱡᱮ ᱡᱟᱦᱟᱸ ᱢᱤᱫ ᱡᱟᱭᱜᱟ ᱨᱮ ᱯᱨᱳᱜᱨᱟᱢ ᱦᱩᱭᱩᱜ ᱠᱟᱱᱟ, ᱢᱩᱠᱷᱭᱚᱢᱚᱱᱛᱨᱤ ᱦᱤᱡᱩᱜ ᱠᱟᱱ ᱛᱟᱵᱚᱱᱟ, ᱚᱸᱰᱮ ᱪᱮᱫ ᱠᱚ ᱪᱤᱠᱟᱭᱮᱫᱟ, ᱠᱤᱪᱷᱩ ᱩᱱᱤ ᱫᱟᱨᱟᱢ ᱫᱟᱜ ᱞᱟᱹᱜᱤᱫ ᱠᱚ ᱦᱮᱡ ᱟᱠᱟᱱᱟ᱾ ᱡᱚᱠᱷᱚᱱ ᱜᱮ ᱠᱤᱪᱷᱩ ᱦᱚᱲ ᱚᱸᱰᱮ ᱠᱩᱞᱤᱭᱮᱫ ᱠᱚᱣᱟ, "ᱟᱯᱮ ᱫᱚ ᱚᱠᱟ ᱨᱮᱱ ᱠᱟᱱᱟ ᱯᱮ?" ᱩᱱᱠᱩ ᱫᱚ ᱪᱮᱫ ᱠᱚ ᱞᱟᱹᱭ ᱮᱫᱟ? "ᱫᱮᱣᱪᱟ ᱯᱟᱪᱟᱢᱤ ᱨᱮᱱ ᱠᱟᱱᱟ", ᱵᱟᱝ ᱠᱟᱱᱟ ᱠᱚ᱾ ᱢᱟᱱᱮ ᱟᱵᱚᱨᱮᱱ ᱟᱹᱫᱤᱵᱟᱹᱥᱤ ᱡᱟᱦᱟᱸᱭ ᱥᱚᱨᱚᱞ ᱥᱟᱫᱟ ᱥᱤᱫᱷᱟᱹ ᱦᱚᱲ ᱠᱚ ᱦᱩᱭᱩᱜᱼᱟ, ᱡᱟᱦᱟᱸ ᱞᱮᱠᱟ ᱠᱚ ᱤᱫᱤ ᱠᱚᱣᱟ, ᱥᱟᱫᱷᱟᱨᱚᱱ ᱠᱚ ᱪᱟᱞᱟᱜ ᱜᱮᱭᱟ᱾ ᱱᱚᱣᱟ ᱫᱚ ᱵᱮᱯᱟᱨ, ᱢᱟᱱᱮ ᱩᱱᱤ ᱦᱚᱸ ᱵᱟᱭ ᱵᱟᱰᱟᱭ ᱠᱟᱱᱟ ᱡᱮ ᱤᱧ ᱫᱚ ᱫᱮᱣᱪᱟ ᱯᱟᱪᱟᱢᱤ ᱪᱮᱫ ᱱᱚᱰᱮ ᱤᱧ ᱥᱳ ᱚᱯᱷ ᱠᱚ ᱟᱹᱜᱩᱭᱮᱫᱤᱧ ᱠᱟᱱᱟ, ᱡᱮ ᱤᱧ ᱫᱚ ᱱᱚᱰᱮ ᱫᱚ ᱫᱮᱣᱪᱟ ᱯᱟᱪᱟᱢᱤ ᱢᱮᱱᱛᱮ ᱠᱚ ᱟᱹᱜᱩᱭᱮᱫᱤᱧ ᱠᱟᱱᱟ᱾ ᱪᱮᱫ ᱵᱮᱱᱟᱨ ᱠᱚ ᱥᱟᱵ ᱟᱠᱟᱫᱟ ᱡᱮ ᱟᱞᱮ ᱡᱩᱢᱤ ᱮᱢᱚᱜ ᱞᱮ ᱢᱮᱱ ᱮᱫᱟ, ᱠᱤᱱᱛᱩ ᱡᱚᱠᱷᱚᱱ ᱠᱩᱞᱤᱭᱮᱫ ᱠᱚᱣᱟ, ᱩᱱᱠᱩ ᱫᱚ ᱫᱮᱣᱪᱟ ᱯᱟᱪᱟᱢᱤ ᱨᱮᱱ ᱦᱚᱸ ᱵᱟᱝ ᱠᱟᱱᱟ ᱠᱚ, ᱚᱞᱨᱮᱰᱤ ᱮᱴᱟᱜ ᱮᱴᱟᱜ ᱚᱱᱟ ᱨᱮᱱ ᱵᱟᱨᱦᱮ ᱨᱮᱱ ᱠᱟᱱᱟ ᱠᱚ᱾ ᱛᱟᱦᱚᱞᱮ ᱱᱚᱣᱟ ᱡᱮ ᱯᱨᱚᱥᱱᱚ ᱦᱩᱭᱩᱜ ᱠᱟᱱᱟ, ᱱᱚᱣᱟ ᱩᱱ ᱢᱟᱨᱟᱝ ᱪᱷᱚᱞ ᱪᱷᱟᱹᱛᱩᱨᱤ ᱪᱮᱫᱟᱜ ᱠᱚ ᱠᱚᱨᱟᱣ ᱮᱫᱟ? ᱟᱨ ᱫᱤᱛᱤᱭᱚᱛᱚ, ᱟᱵᱚ ᱚᱠᱟ ᱦᱤᱞᱳᱜ ᱱᱚᱣᱟ ᱩᱫᱽᱵᱳᱫᱚᱱ ᱦᱩᱭᱩᱜ ᱨᱮᱭᱟᱜ ᱠᱟᱛᱷᱟ ᱛᱟᱦᱮᱸ ᱠᱟᱱᱟ, ᱛᱟᱦᱚᱞᱮ ᱡᱚᱠᱷᱚᱱ ᱵᱮᱝᱜᱚᱞ ᱜᱞᱳᱵᱟᱞ ᱥᱟᱢᱤᱴ ᱨᱮ ᱩᱫᱽᱵᱳᱫᱚᱱ ᱦᱩᱭᱩᱜᱼᱟ, ᱢᱤᱫᱴᱮᱡ ᱡᱮᱠᱳᱱᱳ, ᱠᱤᱪᱷᱩ ᱠᱷᱚᱱ ᱞᱟᱦᱟ ᱨᱮ ᱜᱚᱢᱠᱮ ᱞᱟᱹᱭ ᱠᱮᱫ ᱛᱟᱵᱚᱱᱟ ᱡᱮ ᱢᱤᱫᱴᱮᱡ ᱤᱱᱵᱷᱟᱨᱢᱮᱱᱴᱟᱞ ᱮᱥᱮᱥᱢᱮᱱᱴ ᱮᱠᱴ ᱢᱤᱫᱴᱮᱡ ᱚᱱᱟ ᱯᱟᱥ ᱯᱚᱨ ᱜᱮ ᱟᱢ ᱠᱤᱱᱛᱩ ᱚᱸᱰᱮᱢ ᱯᱷᱮᱰ ᱫᱟᱲᱮᱭᱟᱜᱼᱟ᱾ ᱱᱩᱭ ᱢᱚᱢᱚᱛᱟ ᱥᱚᱨᱠᱟᱨ ᱫᱚ ᱪᱮᱫ ᱮ ᱪᱤᱠᱟ ᱠᱮᱫᱟ? ᱟᱭᱟᱜ ᱯᱷᱟᱭᱫᱟ ᱨᱟᱠᱟᱵ ᱞᱟᱹᱜᱤᱫ ᱡᱟᱦᱟᱸ ᱩᱱᱠᱩ ᱟᱢᱵᱟᱱᱤ ᱟᱫᱟᱱᱤ ᱠᱚ ᱥᱮᱴᱮᱨ ᱟᱠᱟᱫ, ᱩᱱᱠᱩ ᱱᱚᱣᱟ ᱥᱳ ᱚᱯᱷ ᱞᱟᱹᱜᱤᱫ ᱡᱮ ᱵᱟᱝᱢᱟ ᱵᱚᱞᱮ ᱚᱸᱰᱮ ᱮᱦᱚᱵ ᱦᱚᱪᱚ ᱠᱤᱫᱟᱹᱧ, ᱱᱚᱣᱟᱧ ᱞᱟᱞᱟᱧ ᱮᱦᱚᱵ ᱠᱤᱫᱟᱹᱧ, ᱢᱤᱫᱴᱮᱡ ᱡᱮᱥᱤᱯᱤ ᱟᱹᱜᱩ ᱠᱮᱫᱟᱭ, ᱱᱚᱰᱮᱧ ᱞᱟ ᱠᱤᱫᱟᱹᱧ, ᱱᱚᱣᱟᱧ ᱚᱪᱚᱜ ᱞᱮᱠᱷᱟᱡ ᱜᱮ ᱵᱚᱞᱮ ᱤᱧ ᱱᱚᱣᱟᱧ ᱮᱦᱚᱵ ᱠᱤᱫᱟᱹᱧ᱾ ᱱᱚᱣᱟᱴᱟᱜ ᱢᱤᱫᱴᱮᱡ ᱯᱚᱭᱮᱱᱴ ᱫᱚ, ᱛᱟᱨ ᱢᱟᱱᱮ ᱡᱟᱦᱟᱸ ᱧᱮᱞᱚᱜ ᱠᱟᱱ, ᱱᱚᱜᱼᱚᱭ ᱵᱟᱨ ᱵᱟᱨ ᱠᱚ ᱚᱵᱷᱤᱡᱳᱜᱮᱫ ᱠᱟᱱ ᱡᱮ ᱵᱟᱞᱮ ᱠᱷᱚᱡᱚᱜ ᱠᱟᱱᱟ, ᱛᱟᱦᱞᱮ ᱱᱩᱠᱩ ᱫᱚᱠᱚ ᱚᱠᱚᱭ ᱠᱟᱱᱟ? ᱟᱞᱮ ᱦᱚᱸ ᱱᱚᱰᱮ ᱧᱮᱧᱮᱞ ᱨᱮ ᱢᱮᱱᱟᱜ ᱞᱮᱭᱟ᱾ ᱟᱨ ᱫᱤᱛᱤᱭᱚᱛᱚ ᱟᱵᱚ ᱪᱮᱫ ᱵᱚᱱ ᱢᱮᱱ ᱮᱫᱟ ᱵᱚᱱ ᱡᱮ ᱚᱸᱰᱮ ᱫᱚ ᱥᱩᱫᱷᱩ ᱯᱨᱚᱛᱷᱚᱢ 300 ᱢᱤᱴᱟᱨ ᱫᱚ ᱯᱟᱛᱷᱚᱨ ᱢᱮᱱᱟᱜᱼᱟ, ᱛᱟᱨ ᱞᱟᱛᱟᱨ ᱨᱮ ᱠᱚᱭᱞᱟ ᱢᱮᱱᱟᱜᱼᱟ᱾ ᱟᱵᱚ ᱡᱟᱦᱟᱸ ᱨᱚᱵᱤᱱ ᱜᱚᱢᱠᱮ ᱜᱮ ᱞᱟᱹᱭ ᱠᱮᱫᱟᱭ ᱡᱮ ᱚᱸᱰᱮ ᱫᱚ ᱤᱞᱤᱜᱟᱞ ᱵᱷᱟᱵᱮ ᱪᱟᱞᱟᱜ ᱠᱟᱱᱟ, ᱱᱟᱥᱮ ᱩᱱᱤᱧ ᱨᱚᱲ ᱠᱟᱜ ᱞᱮ ᱛᱟᱵᱚᱱ ᱜᱮ, ᱡᱮ ᱛᱟᱦᱚᱞᱮ 2011 ᱥᱟᱞ ᱨᱮ ᱡᱩᱫᱤ ᱱᱩᱭ ᱠᱷᱚᱢᱚᱛᱟ ᱥᱟᱥᱚᱠ ᱮ ᱦᱮᱡ ᱟᱠᱟᱱᱟ, ᱛᱟᱦᱚᱞᱮ 2011 ᱠᱷᱚᱱ ᱚᱸᱰᱮ ᱠᱚᱭᱞᱟ ᱠᱷᱟᱫᱟᱱ ᱤᱞᱤᱜᱟᱞ ᱵᱷᱟᱵᱮ ᱪᱮᱫᱟᱜ ᱪᱟᱞᱟᱣ ᱦᱤᱡᱩᱜ ᱠᱟᱱᱟ? ᱟᱵᱚ ᱵᱚᱱ ᱧᱮᱞ ᱠᱮᱫᱟ ᱠᱚᱭᱞᱟ ᱪᱳᱨ, ᱵᱟᱞᱤ ᱪᱳᱨ ᱡᱮᱴᱟ ᱵᱚᱱ ᱧᱮᱞᱮᱫ ᱠᱟᱱ, ᱛᱟᱨ ᱢᱟᱱᱮ ᱚᱸᱰᱮ ᱠᱟᱱ ᱜᱮᱭᱟ᱾ ᱟᱢ ᱨᱟᱡᱽᱡᱚ ᱯᱨᱚᱥᱟᱥᱚᱱ ᱢᱮᱱᱟᱜ ᱢᱮᱭᱟ, ᱵᱞᱚᱠ ᱯᱨᱚᱥᱟᱥᱚᱱ ᱢᱮᱱᱟᱜ ᱢᱮᱭᱟ, ᱰᱤᱮᱢ ᱢᱮᱱᱟᱜ ᱢᱮᱭᱟ, ᱟᱢ ᱤᱞᱤᱜᱟᱞ ᱵᱷᱟᱵᱮ ᱪᱤᱠᱟᱛᱮ ᱚᱸᱰᱮ ᱥᱚᱨᱠᱟᱨᱮ ᱪᱟᱞᱟᱣ ᱦᱚᱪᱚᱣᱟᱜ ᱠᱟᱱᱟ ᱯᱟᱛᱷᱚᱨ ᱠᱷᱟᱫᱟᱱ? ᱤᱧᱟᱹᱜ ᱱᱚᱣᱟ ᱠᱟᱱ ᱛᱤᱧᱟᱹ ᱠᱩᱠᱞᱤ᱾ ᱮᱠᱫᱚᱢ, ᱮᱠᱫᱚᱢ᱾ ᱡᱟᱦᱟᱸ ᱨᱚᱵᱤᱱ ᱜᱚᱢᱠᱮ ᱟᱢ ᱞᱟᱹᱭ ᱠᱮᱫ, ᱵᱟᱯᱤ ᱜᱚᱢᱠᱮ ᱡᱟᱦᱟᱸ ᱟᱢᱟᱜ ᱠᱟᱛᱷᱟ ᱞᱮᱠᱟᱛᱮ ᱞᱟᱹᱭ ᱠᱮᱫ, ᱡᱟᱦᱟᱸ ᱫᱚ ᱞᱟᱹᱭ ᱠᱮᱫ ᱚᱸᱰᱮ ᱫᱮᱣᱪᱟ ᱯᱟᱪᱟᱢᱤ ᱨᱮ ᱡᱩᱢᱤ ᱫᱟᱛᱟ ᱡᱟᱦᱟᱸᱭ ᱠᱚ ᱦᱤᱡᱩᱜ ᱠᱟᱱᱟ ᱥᱮ ᱵᱮᱱᱟᱨ ᱡᱟᱦᱟᱸᱭ ᱠᱚ ᱥᱟᱵ ᱦᱚᱪᱚᱭᱮᱫ ᱠᱚᱣᱟ, ᱡᱟᱦᱟᱸ ᱚᱵᱷᱤᱡᱳᱜᱽ ᱮ ᱨᱟᱠᱟᱵ ᱠᱮᱜᱼᱟ, ᱵᱮᱱᱟᱨ ᱡᱟᱦᱟᱸᱭ ᱠᱚ ᱥᱟᱵ ᱦᱚᱪᱚᱭᱮᱫ ᱠᱚᱣᱟ, ᱱᱩᱠᱩ ᱫᱚ ᱵᱚᱦᱤᱨᱟᱜᱚᱛᱚ ᱠᱟᱱᱟ ᱠᱚ ᱢᱤᱫ ᱠᱟᱛᱷᱟ ᱛᱮ᱾ ᱛᱚ ᱱᱩᱠᱩ ᱡᱩᱫᱤ ᱵᱚᱦᱤᱨᱟᱜᱚᱛᱚ ᱠᱟᱱ ᱠᱷᱟᱡ ᱠᱚ, ᱛᱟᱦᱞᱮ ᱨᱟᱡᱽᱡᱚ ᱥᱚᱨᱠᱟᱨ ᱡᱳᱨ ᱡᱩᱞᱩᱢ ᱠᱟᱛᱮ ᱡᱩᱢᱤ ᱪᱮᱫᱟᱜ ᱦᱟᱛᱟᱣ ᱮᱫᱟ? ᱛᱷᱟᱹᱱᱤᱛ ᱠᱚᱢᱟ ᱠᱚ ᱵᱤᱨᱳᱫᱷ ᱮᱫ ᱠᱟᱱ᱾ ᱮᱠᱫᱚᱢ, ᱮᱠᱫᱚᱢ᱾ ᱨᱟᱡᱽᱡᱚ ᱥᱚᱨᱠᱟᱨ ᱪᱮᱫᱟᱜ ᱡᱩᱢᱤ ᱱᱚᱣᱟ ᱡᱟᱭᱜᱟ ᱨᱮ ᱦᱤᱡᱩᱜ ᱠᱟᱱᱟ, ᱟᱡ ᱯᱚᱨᱡᱚᱱᱛᱚ ᱮᱠᱷᱚᱱᱳ ᱱᱚᱝᱠᱟ ᱵᱟᱝ ᱧᱮᱞ ᱟᱠᱟᱱᱟ ᱡᱮ ᱨᱟᱡᱽᱡᱚ ᱥᱚᱨᱠᱟᱨ ᱡᱳᱨ ᱡᱚᱵᱚᱥᱛᱤ ᱡᱚᱢᱤ ᱡᱳᱨ ᱠᱟᱛᱮ ᱢᱮᱛᱟᱭ ᱠᱟᱱᱟ ᱡᱮ ᱫᱮ ᱤᱧ ᱡᱚᱢᱤ ᱤᱢᱟᱹᱧ ᱢᱮ ᱢᱮᱱᱛᱮ᱾ ᱚᱸᱰᱮ ᱱᱳᱴᱤᱯᱷᱤᱠᱮᱥᱚᱱ ᱡᱟᱹᱨᱤ ᱟᱠᱟᱱᱟ, ᱱᱳᱴᱤᱯᱷᱤᱠᱮᱥᱚᱱ ᱡᱟᱹᱨᱤ ᱠᱟᱛᱮ ᱠᱟᱜᱚᱡᱽ ᱠᱤᱱᱛᱩ ᱛᱤᱦᱤᱧ 7000 ᱠᱷᱚᱱ ᱵᱟᱹᱲᱛᱤ ᱦᱚᱲ ᱯᱷᱨᱚᱢ ᱠᱚ ᱯᱷᱤᱞᱟᱯ ᱠᱟᱫᱟ, ᱯᱷᱨᱚᱢ ᱠᱚ ᱯᱷᱤᱞᱟᱯ ᱠᱟᱫᱟ᱾ ᱠᱚᱠᱷᱚᱱᱳ ᱚᱲᱟᱜ ᱨᱮ ᱥᱮᱱ ᱠᱟᱛᱮ ᱯᱷᱨᱚᱢ ᱫᱚ ᱵᱟᱝ ᱠᱚ ᱯᱷᱤᱞᱟᱯ ᱦᱚᱪᱚ ᱟᱠᱟᱫ ᱠᱚᱣᱟ, ᱥᱤᱣᱲᱤ ᱨᱮ ᱦᱮᱡ ᱠᱟᱛᱮ ᱯᱷᱤᱞᱟᱯ ᱮᱫᱟ᱾ ᱯᱟᱥᱟᱯᱟᱥᱤ ᱱᱤᱛᱚᱜ ᱪᱟᱹᱠᱨᱤ ᱛᱤᱱᱟᱹᱜ ᱠᱚ ᱧᱟᱢ ᱠᱟᱫᱟ? ᱪᱟᱹᱠᱨᱤ ᱠᱚ ᱧᱟᱢ ᱠᱟᱫᱟ ᱚᱸᱰᱮ ᱯᱨᱟᱭ 1600 ᱯᱞᱟᱥ᱾ ᱟᱹᱫᱤᱵᱟᱹᱥᱤ ᱠᱚ ᱛᱤᱱᱟᱹᱜ ᱠᱚ ᱧᱟᱢ ᱠᱟᱫᱟ? ᱟᱹᱫᱤᱵᱟᱹᱥᱤ ᱠᱚ ᱯᱨᱟᱭ 500 ᱯᱞᱟᱥ ᱠᱚ ᱧᱟᱢ ᱠᱟᱫᱟ ᱪᱟᱹᱠᱨᱤ, ᱥᱩᱫᱷᱩ ᱟᱹᱫᱤᱵᱟᱹᱥᱤ ᱠᱚ᱾ ᱛᱟᱦᱚᱞᱮ ᱞᱟᱹᱭ ᱜᱟᱱᱚᱜᱼᱟ ᱡᱮ ᱟᱹᱫᱤᱵᱟᱹᱥᱤ ᱪᱮᱫᱟᱜ ᱠᱚᱢ ᱠᱚ ᱧᱟᱢ ᱠᱮᱫᱟ, ᱮᱴᱟᱜ ᱡᱮᱱᱟᱨᱮᱞ ᱠᱟᱥᱴ ᱨᱮ ᱪᱮᱫᱟᱜ ᱡᱟᱹᱥᱛᱤ ᱠᱚ ᱧᱟᱢ ᱠᱮᱫᱟ? ᱚᱸᱰᱮᱱ ᱟᱹᱫᱤᱵᱟᱹᱥᱤ ᱡᱟᱭᱜᱟ ᱡᱟᱦᱟᱸ ᱠᱳᱞ ᱯᱨᱚᱡᱮᱠᱴ ᱮᱨᱤᱭᱟ ᱠᱚ ᱜᱷᱳᱥᱚᱱᱟ ᱟᱠᱟᱫᱟ, ᱚᱱᱟ ᱠᱳᱞ ᱯᱨᱚᱡᱮᱠᱴ ᱨᱮ ᱢᱚᱫᱽᱫᱷᱮ ᱡᱟᱦᱟᱸ ᱞᱟᱹᱭᱚᱜ ᱠᱟᱱᱟ ᱡᱮ ᱟᱹᱫᱤᱵᱟᱹᱥᱤ ᱮᱞᱟᱠᱟ, ᱟᱹᱫᱤᱵᱟᱹᱥᱤ ᱮᱞᱟᱠᱟ, ᱟᱹᱫᱤᱵᱟᱹᱥᱤ ᱮᱞᱟᱠᱟ, ᱚᱸᱰᱮ 75% ᱦᱩᱭᱩᱜ ᱠᱟᱱᱟ ᱡᱮᱱᱟᱨᱮᱞᱟᱜ ᱡᱟᱭᱜᱟ, ᱟᱨ ᱚᱸᱰᱮ 75% ᱦᱩᱭᱩᱜ ᱠᱟᱱᱟ ᱡᱮᱱᱟᱨᱮᱞᱟᱜ ᱡᱟᱭᱜᱟ, ᱟᱨ 25 ᱦᱩᱭᱩᱜ ᱠᱟᱱᱟ ᱟᱹᱫᱤᱵᱟᱹᱥᱤ ᱠᱚᱣᱟᱜ ᱡᱟᱭᱜᱟ᱾ ᱟᱹᱫᱤᱵᱟᱹᱥᱤ ᱠᱚᱣᱟᱜ ᱡᱟᱭᱜᱟ ᱠᱷᱩᱵ ᱵᱮᱥᱤ ᱵᱟᱹᱱᱩᱜᱼᱟ᱾ ᱠᱟᱨᱚᱱ ᱫᱚ ᱪᱮᱫᱟᱜ? ᱡᱮ ᱫᱷᱤᱨᱤ ᱠᱷᱟᱫᱟᱱ ᱡᱟᱦᱟᱸ ᱴᱷᱮᱡ ᱮᱞᱟᱠᱟ ᱨᱮ ᱢᱮᱱᱟᱜᱼᱟ, ᱚᱱᱟ ᱮᱞᱟᱠᱟ ᱨᱮᱜᱮ ᱡᱟᱹᱥᱛᱤ ᱫᱚ ᱟᱹᱫᱤᱵᱟᱹᱥᱤ ᱠᱚᱣᱟᱜ ᱢᱮᱱᱟᱜᱼᱟ᱾ ᱚᱱᱟ ᱠᱷᱚᱱ ᱵᱟᱹᱲᱛᱤ ᱡᱟᱦᱟᱸᱭ ᱛᱮ ᱡᱟᱦᱟᱸ ᱯᱨᱚᱡᱮᱠᱴ ᱮᱨᱤᱭᱟ ᱨᱮ ᱞᱟᱹᱭ ᱟᱠᱟᱫᱟ ᱚᱱᱛᱮ, ᱚᱱᱟ ᱠᱷᱚᱱ ᱚᱱᱛᱮ ᱫᱚ ᱠᱤᱱᱛᱩ ᱡᱮᱱᱟᱨᱮᱞ ᱜᱮ ᱡᱟᱹᱥᱛᱤ ᱢᱮᱱᱟᱜ ᱛᱟᱠᱚᱣᱟ᱾ ᱰᱮᱣᱪᱟ ᱨᱮᱱ ᱫᱤᱠᱩᱣᱟᱜ ᱜᱮ ᱡᱟᱹᱥᱛᱤ ᱢᱮᱱᱟᱜ ᱛᱟᱠᱚᱣᱟ, ᱟᱞᱤᱱᱚᱜᱚᱨ ᱨᱮᱱ ᱫᱤᱠᱩᱣᱟᱜ ᱜᱮ ᱡᱟᱹᱥᱛᱤ ᱢᱮᱱᱟᱜ ᱛᱟᱠᱚᱣᱟ ᱚᱸᱰᱮ ᱡᱚᱢᱤ᱾ ᱥᱟᱶ ᱥᱟᱶᱛᱮ ᱡᱟᱦᱟᱸ ᱠᱚ ᱞᱟᱹᱭᱫᱟ ᱱᱤᱛᱚᱜ ᱪᱟᱸᱫᱟ ᱢᱚᱣᱡᱟ ᱨᱮ, ᱪᱟᱸᱫᱟ ᱢᱚᱣᱡᱟ ᱨᱮ ᱡᱟᱦᱟᱸ ᱱᱤᱛᱚᱜ ᱵᱮᱥᱟᱞᱴ ᱮ ᱮᱦᱚᱵ ᱠᱟᱫᱟ, ᱠᱚᱭᱞᱟ ᱠᱷᱟᱫᱟᱱ ᱫᱚ ᱠᱤᱱᱛᱩ ᱮᱠᱷᱚᱱᱳ ᱵᱟᱝ ᱮᱦᱚᱵ ᱠᱟᱱᱟ᱾ ᱡᱟᱦᱟᱸᱭ ᱮᱦᱚᱵ ᱟᱠᱟᱫᱟ, ᱜᱞᱳᱵᱟᱞ ᱴᱮᱱᱰᱟᱨ ᱦᱩᱭ ᱨᱮᱭᱟᱜ ᱠᱟᱛᱷᱟ, ᱮᱠᱷᱚᱱᱳ ᱵᱟᱝ ᱦᱩᱭ ᱠᱟᱱᱟ, ᱥᱚᱨᱠᱟᱨ ᱵᱟᱠᱚ ᱠᱚᱨᱟᱣ ᱠᱟᱫᱟ᱾ ᱡᱟᱦᱟᱸ ᱫᱚ ᱵᱮᱥᱟᱞᱴ ᱠᱚ ᱠᱚᱨᱟᱣ ᱮᱫᱟ᱾ ᱵᱮᱥᱟᱞᱴ ᱢᱟᱱᱮ ᱫᱷᱤᱨᱤ ᱨᱮᱭᱟᱜ ᱠᱷᱟᱫᱟᱱ ᱠᱚ ᱠᱚᱨᱟᱣ ᱮᱫᱟ ᱚᱸᱰᱮ᱾ ᱫᱷᱤᱨᱤ ᱨᱮᱭᱟᱜ ᱠᱷᱟᱫᱟᱱ ᱛᱤᱱᱟᱹᱜ? 12 ᱮᱠᱚᱨ ᱡᱟᱭᱜᱟ ᱡᱩᱲᱮ ᱢᱤᱫᱴᱮᱱ ᱴᱮᱱᱰᱟᱨ ᱠᱚ ᱠᱚᱨᱟᱣ ᱠᱟᱫᱟ᱾ ᱢᱤᱫᱴᱮᱱ ᱠᱳᱞᱠᱟᱛᱟ ᱨᱮᱱ ᱢᱟᱹᱞᱤᱠ ᱩᱱᱤ ᱴᱮᱱᱰᱟᱨ ᱮ ᱧᱟᱢ ᱟᱠᱟᱫᱟ᱾ ᱚᱸᱰᱮ ᱥᱚᱨᱠᱟᱨᱟᱜ ᱡᱟᱭᱜᱟ ᱨᱮᱜᱮ ᱥᱚᱨᱠᱟᱨᱮ ᱞᱟᱭ ᱮᱫᱟ, ᱡᱟᱦᱟᱸ ᱴᱷᱮᱡ ᱫᱟᱨᱮ ᱢᱤᱫ ᱡᱟᱭᱜᱟ ᱠᱷᱚᱱ ᱟᱨ ᱢᱤᱫ ᱡᱟᱭᱜᱟ ᱠᱚ ᱚᱪᱚᱜ ᱮᱫᱟ, ᱡᱤᱵᱤᱛᱚ ᱚᱵᱚᱥᱛᱷᱟᱭ ᱫᱟᱨᱮ ᱠᱚ ᱚᱪᱚᱜ ᱮᱫᱟ, ᱠᱚᱠᱷᱚᱱᱳ ᱫᱟᱨᱮ ᱫᱚ ᱵᱟᱠᱚ ᱢᱟᱜ ᱮᱫᱟ᱾ ᱡᱟᱦᱟᱸ ᱥᱳᱥᱟᱞ ᱢᱤᱰᱤᱭᱟ ᱨᱮ ᱟᱹᱪᱩᱨᱚᱜ ᱠᱟᱱᱟ ᱡᱮ ᱪᱤᱯᱠᱚ ᱢᱩভᱢᱮᱱᱴ ᱨᱮᱭᱟᱜ ᱢᱤᱫᱴᱮᱱ ᱠᱚ ᱞᱤᱝᱠ ᱨᱮᱭᱟᱜ ᱠᱚ ᱠᱩᱨᱩᱢᱩᱴᱩᱭᱮᱫᱟ, ᱚᱸᱰᱮ ᱠᱤᱱᱛᱩ ᱢᱤᱫᱴᱮᱱ ᱡᱟᱭᱜᱟ ᱠᱷᱚᱱ ᱟᱨ ᱢᱤᱫᱴᱮᱱ ᱡᱟᱭᱜᱟ ᱫᱟᱨᱮ ᱴᱨᱤᱴᱢᱮᱱᱴ ᱠᱟᱛᱮ ᱢᱤᱫᱴᱮᱱ ᱡᱟᱭᱜᱟ ᱫᱟᱨᱮ ᱠᱟᱱᱟ᱾ ᱵᱷᱟᱨᱚᱛ ᱵᱚᱨᱥᱚ ᱨᱮᱭᱟᱜ ᱢᱤᱫᱴᱮᱱ ᱱᱚᱡᱤᱨ ᱦᱚᱭᱛᱳ ᱥᱚᱨᱠᱟᱨ ᱚᱸᱰᱮ ᱠᱚᱨᱟᱣ ᱮᱫᱟ᱾ ᱡᱟᱨ ᱞᱟᱹᱜᱤᱫ ᱫᱤᱥᱚᱢ ᱟᱹᱫᱤᱵᱟᱹᱥᱤ ᱜᱟᱶᱛᱟ ᱠᱷᱚᱱ ᱢᱤᱫᱴᱮᱱ ᱥᱟᱨᱦᱟᱣ ᱡᱟᱱᱟᱣ ᱦᱩᱭ ᱠᱟᱱᱟ ᱡᱮ ᱢᱤᱫᱴᱮᱱ ᱫᱟᱨᱮ, ᱢᱤᱫᱴᱮᱱ ᱢᱟᱛᱠᱚᱢ ᱫᱟᱨᱮ, ᱢᱤᱫᱴᱮᱱ ᱥᱟᱨᱡᱚᱢ ᱫᱟᱨᱮ, ᱢᱤᱫᱴᱮᱱ ᱠᱟᱹᱣᱦᱟᱹ ᱫᱟᱨᱮ, ᱱᱚᱣᱟ ᱠᱚ ᱢᱤᱫᱴᱮᱱ ᱡᱟᱭᱜᱟ ᱠᱷᱚᱱ ᱟᱨ ᱢᱤᱫᱴᱮᱱ ᱠᱚ ᱤᱫᱤᱭᱮᱫᱟ᱾ ᱚᱱᱟ ᱡᱟᱭᱜᱟ ᱨᱮ ᱡᱤᱵᱤᱛᱚ ᱚᱵᱚᱥᱛᱷᱟ ᱠᱚ ᱤᱫᱤᱭᱮᱫᱟ, ᱠᱚᱠᱷᱚᱱᱳ ᱫᱟᱨᱮ ᱫᱚ ᱢᱤᱫᱴᱮᱱ ᱦᱚᱸ ᱟᱡ ᱯᱚᱨᱡᱚᱱᱛᱚ ᱵᱟᱝ ᱠᱚ ᱢᱟᱜ ᱟᱠᱟᱫᱟ, ᱱᱚᱝᱠᱟ ᱫᱚ ᱵᱟᱝ ᱦᱩᱭ ᱠᱟᱱᱟ᱾ ᱴᱷᱤᱠ, ᱴᱷᱤᱠ᱾ ᱟᱹᱰᱤ ᱱᱟᱯᱟᱭ ᱠᱟᱛᱷᱟ ᱨᱚᱵᱤᱱ ᱜᱚᱢᱠᱮ ᱞᱟᱹᱭ ᱠᱮᱜᱼᱟ, ᱟᱹᱰᱤ ᱟᱹᱰᱤ ᱱᱟᱯᱟᱭ ᱠᱟᱛᱷᱟᱢ ᱞᱟᱹᱭ ᱠᱮᱜᱼᱟ᱾ ᱡᱟᱦᱟᱸ ᱫᱚ, ᱡᱟᱦᱟᱸ ᱚᱸᱰᱮ ᱢᱮᱱ ᱡᱟᱭᱜᱟ ᱨᱮ ᱡᱟᱦᱟᱸ ᱠᱚᱭᱞᱟ ᱠᱷᱟᱫᱟᱱ ᱦᱩᱭᱩᱜ ᱨᱮᱭᱟᱜ ᱠᱟᱛᱷᱟ, ᱚᱸᱰᱮ ᱠᱷᱚᱱ, ᱚᱸᱰᱮ ᱢᱟᱱᱮ ᱚᱫᱷᱤᱠᱟᱝᱥᱚ ᱡᱟᱭᱜᱟ ᱜᱮ ᱯᱷᱚᱨᱮᱥᱴ ᱯᱟᱲᱟᱣ ᱟᱠᱟᱱᱟ᱾ ᱟᱨ ᱡᱮᱦᱮᱛᱩ ᱯᱷᱚᱨᱮᱥᱴ ᱞᱮᱱᱰ ᱫᱚ ᱵᱟᱝ ᱯᱟᱲᱟᱣ ᱟᱠᱟᱱᱟ, ᱵᱷᱮᱥᱴᱮᱰ ᱞᱮᱱᱰ᱾ ᱵᱷᱮᱥᱴᱮᱰ ᱞᱮᱱᱰ, ᱡᱩᱫᱤᱭᱳ ᱴᱷᱤᱠ ᱜᱮᱭᱟ, ᱵᱷᱮᱥᱴᱮᱰ ᱞᱮᱱᱰ ᱯᱟᱲᱟᱣ ᱟᱠᱟᱱᱟ, ᱵᱷᱮᱥᱴᱮᱰ ᱞᱮᱱᱰ ᱨᱮ ᱯᱷᱚᱨᱮᱥᱴ ᱢᱮᱱᱟᱜᱼᱟ, ᱛᱟᱭ ᱛᱚ? ᱵᱷᱮᱥᱴᱮᱰ ᱞᱮᱱᱰ ᱯᱷᱚᱨᱮᱥᱴ ᱫᱚ ᱵᱟᱹᱱᱩᱜᱼᱟ, ᱚᱸᱰᱮ ᱚᱨᱡᱩᱱ, ᱢᱟᱱᱮ ᱠᱟᱹᱣᱦᱟᱹ ᱫᱟᱨᱮ ᱢᱮᱱᱟᱜᱼᱟ, ᱢᱚᱴᱟᱢᱩᱴᱤ 800-900 ᱫᱟᱨᱮ ᱢᱮᱱᱟᱜᱼᱟ, ᱟᱨ ᱳᱭ 200-300 ᱢᱮᱱᱟᱜᱼᱟ, ᱢᱟᱛᱠᱚᱢ ᱫᱟᱨᱮ ᱢᱮᱱᱟᱜᱼᱟ᱾ ᱪᱮᱫ ᱠᱟᱛᱷᱟᱢ ᱞᱟᱹᱭ ᱜᱚᱝᱠᱮ? ᱢᱮᱱᱠᱷᱟᱱ ᱡᱟᱦᱟᱸ ᱢᱮᱱ ᱵᱤᱨᱳᱫᱷ ᱢᱟ ᱚᱸᱰᱮ ᱠᱷᱚᱱ ᱜᱮ, ᱡᱩᱫᱤ ᱥᱚᱨᱠᱟᱨ ᱡᱩᱫᱤ ᱠᱚᱭᱞᱟ ᱠᱷᱟᱫᱟᱱ ᱮ ᱵᱮᱱᱟᱣ ᱠᱷᱟᱱ, ᱛᱟᱦᱚᱞᱮ ᱯᱷᱚᱨᱮᱥᱴ ᱨᱟᱭᱤᱴ 2006 ᱥᱚᱨᱠᱟᱨ ᱚᱸᱰᱮ ᱩᱞᱚᱝᱜᱷᱚᱱᱮᱜᱼᱟ, ᱚᱱᱟ ᱠᱷᱩᱫ ᱚᱸᱰᱮᱱ ᱠᱚ ᱥᱛᱷᱟᱱᱤᱛ ᱦᱚᱲ ᱠᱚ ᱞᱟᱹᱭᱮᱜᱼᱟ᱾ ᱱᱚᱣᱟ ᱫᱚ ᱤᱧᱟᱹᱜ ᱠᱟᱛᱷᱟ ᱵᱟᱝ ᱠᱟᱱᱟ, ᱴᱨᱟᱭᱤᱵᱽ ᱴᱤᱵᱷᱤᱭᱟᱜ ᱠᱟᱛᱷᱟ ᱵᱟᱝ ᱠᱟᱱᱟ, ᱛᱷᱟᱹᱱᱤᱛ ᱦᱚᱲ ᱠᱚ ᱞᱟᱹᱭᱮᱜᱼᱟ᱾ ᱡᱚᱠᱷᱚᱱ ᱚᱸᱰᱮᱱ ᱠᱚ ᱛᱷᱟᱹᱱᱤᱛ ᱦᱚᱲ ᱡᱚᱠᱷᱚᱱ ᱫᱟᱨᱮ ᱠᱚ ᱢᱟᱜᱮᱜᱼᱟ ᱟᱠᱚᱣᱟᱜ ᱡᱤᱵᱚᱱ ᱡᱟᱯᱚᱱ ᱞᱟᱹᱜᱤᱫ ᱥᱮ ᱥᱟᱦᱟᱱ ᱥᱟᱠᱟᱢ ᱞᱟᱹᱜᱤᱫ, ᱡᱚᱠᱷᱚᱱ ᱱᱟᱥᱮ ᱜᱟᱱ ᱫᱟᱨᱮ ᱨᱮᱭᱟᱜ ᱰᱟᱹᱨ ᱠᱚᱠᱚ ᱦᱮᱥᱮᱫᱮᱜᱼᱟ, ᱛᱚᱠᱷᱚᱱ ᱠᱤᱱᱛᱩ ᱩᱱᱠᱩ ᱥᱤᱫᱷᱟᱹ ᱥᱤᱫᱷᱤ ᱛᱷᱟᱱᱟ ᱠᱚ ᱵᱷᱚᱨᱟᱣ ᱠᱚᱣᱟ ᱥᱮ ᱡᱮᱞᱮᱫ ᱠᱚᱣᱟ ᱠᱚ᱾ ᱢᱮᱱᱠᱷᱟᱱ ᱨᱟᱡᱽᱡᱚ ᱥᱚᱨᱠᱟᱨ ᱡᱚᱠᱷᱚᱱ ᱠᱚᱭᱞᱟ ᱠᱷᱟᱫᱟᱱ ᱞᱟᱹᱜᱤᱫ ᱟᱭᱟᱜ ᱵᱮᱠᱛᱤᱜᱚᱛ ᱥᱩᱵᱤᱫᱷᱟ ᱞᱟᱹᱜᱤᱫ ᱥᱮ ᱡᱟᱦᱟᱸᱭ ᱯᱩᱸᱡᱤᱯᱩᱛᱤ ᱠᱚ ᱥᱩᱵᱤᱫᱷᱟ ᱞᱟᱹᱜᱤᱫ ᱛᱮ ᱩᱱᱤ ᱠᱤᱱᱛᱩ ᱚᱸᱰᱮ ᱠᱷᱚᱱ ᱡᱟᱦᱟᱸ ᱛᱤᱱᱟᱹᱜ ᱫᱟᱨᱮ ᱢᱮᱱᱟᱜᱼᱟ, ᱚᱱᱟ ᱠᱤᱱᱛᱩ ᱮᱴᱟᱜ ᱡᱟᱭᱜᱟ ᱨᱮ ᱨᱚᱦᱚᱭᱟ᱾ ᱩᱱᱟᱹᱜ ᱞᱟᱹᱴᱩ ᱞᱟᱹᱴᱩ ᱫᱟᱨᱮ, ᱡᱟᱦᱟᱸ ᱵᱚᱱ ᱧᱮᱞ ᱫᱟᱲᱮᱭᱟᱜ ᱠᱟᱱ ᱜᱮᱭᱟ ᱪᱤᱛᱟᱹᱨ ᱨᱮ, ᱩᱱᱟᱹᱜ ᱞᱟᱹᱴᱩ ᱞᱟᱹᱴᱩ ᱫᱟᱨᱮ, ᱱᱚᱣᱟ ᱡᱩᱫᱤ ᱮᱴᱟᱜ ᱨᱮ ᱡᱩᱫᱤᱢ ᱨᱚᱦᱚᱭ ᱞᱮᱠᱷᱟᱱ, ᱥᱟᱹᱨᱤ ᱜᱮ ᱠᱤ ᱱᱚᱣᱟ ᱡᱤᱣᱮᱫᱚᱜᱼᱟ? ᱱᱚᱣᱟ ᱠᱤ, ᱢᱟᱱᱮ, ᱱᱤᱭᱟᱹ ᱫᱚ ᱢᱤᱫᱴᱟᱝ ᱦᱚᱲ ᱮᱲᱮ ᱞᱮᱠᱟᱱ ᱡᱤᱱᱤᱥ ᱠᱟᱱᱟ᱾ ᱴᱮᱠᱱᱳᱞᱚᱡᱤ ᱦᱮᱡ ᱠᱟᱱᱟ, ᱡᱤᱣᱮᱫ ᱠᱟᱱᱟ, ᱱᱤᱛᱚᱜ ᱡᱤᱣᱮᱫᱚᱜ ᱠᱟᱱᱟ᱾ ᱱᱚᱣᱟ ᱫᱚ ᱢᱟᱱᱮ ᱢᱤᱫᱴᱟᱝ ᱦᱚᱲ ᱮᱲᱮ ᱞᱮᱠᱟ ᱠᱟᱛᱷᱟ ᱠᱟᱱᱟ᱾ ᱤᱱᱟᱹᱜ ᱞᱟᱹᱴᱩ ᱫᱟᱨᱮ ᱡᱩᱫᱤ ᱨᱚᱦᱚᱭ ᱞᱮᱠᱷᱟᱱ ᱱᱚᱣᱟ ᱫᱚ ᱦᱚᱭᱛᱳ ᱯᱟᱥᱮᱡ ᱵᱟᱝ ᱡᱤᱣᱮᱫᱚᱜᱼᱟ᱾ ᱢᱮᱱᱠᱷᱟᱱ ᱨᱟᱡᱽᱡᱚ ᱥᱚᱨᱠᱟᱨ ᱮᱱᱛᱮ ᱨᱮᱦᱚᱸ ᱡᱩᱞᱩᱢ ᱠᱟᱛᱮ ᱟᱭᱟᱜ ᱯᱨᱚᱥᱟᱥᱚᱱᱤᱠ ᱠᱷᱚᱢᱚᱛᱟ ᱦᱚᱛᱮᱡ ᱛᱮ ᱚᱸᱰᱮ ᱠᱷᱚᱱ ᱫᱟᱨᱮ ᱮᱴᱟᱜ ᱡᱟᱭᱜᱟ ᱨᱮ ᱤᱫᱤᱭᱟ, ᱵᱟᱝᱢᱟ ᱟᱡ ᱢᱤᱫᱴᱟᱝ ᱡᱟᱦᱟᱸ ᱵᱷᱳᱭᱜᱳᱞᱤᱠ ᱪᱤᱛᱨᱚ ᱡᱟᱦᱟᱸ ᱚᱸᱰᱮᱱᱟᱜ ᱢᱮᱱᱟᱜᱼᱟ, ᱚᱱᱟ ᱮᱴᱟᱜ ᱡᱟᱭᱜᱟ ᱨᱮ ᱤᱫᱤ ᱠᱟᱛᱮ ᱴᱷᱤᱠ ᱚᱱᱠᱟ ᱜᱮ ᱢᱤᱫᱴᱟᱝ ᱡᱟᱭᱜᱟᱭ ᱛᱮᱭᱟᱨᱮᱜᱼᱟ᱾ ᱱᱚᱣᱟ ᱜᱮ ᱦᱩᱭ ᱫᱟᱲᱮᱭᱟᱜᱼᱟ᱾ ᱱᱚᱣᱟ ᱤᱫᱤ ᱠᱟᱛᱮ ᱫᱮᱣᱪᱟ ᱯᱟᱪᱟᱢᱤ ᱤᱫᱤ ᱠᱟᱛᱮ ᱥᱟᱱᱟᱢ ᱦᱚᱲ ᱴᱷᱮᱱ ᱢᱤᱫᱴᱟᱝ ᱱᱮᱦᱚᱨ ᱦᱚᱸ ᱛᱟᱦᱮᱱᱟ, ᱡᱟᱦᱟᱸᱭ ᱠᱚ ᱫᱮᱣᱪᱟ ᱯᱟᱪᱟᱢᱤ ᱤᱫᱤ ᱠᱟᱛᱮ ᱡᱟᱦᱟᱸᱭ ᱚᱱᱞᱟᱭᱤᱱ ᱯᱮ ᱧᱮᱞᱮᱫ ᱛᱟᱵᱚᱱᱟ, ᱥᱟᱱᱟᱢ ᱦᱚᱲ ᱴᱷᱮᱱ ᱱᱮᱦᱚᱨ ᱛᱟᱦᱮᱱᱟ, ᱡᱩᱫᱤ ᱫᱮᱣᱪᱟ ᱯᱟᱪᱟᱢᱤ ᱤᱫᱤ ᱠᱟᱛᱮ ᱡᱟᱦᱟᱸᱭᱟᱜ ᱜᱮ ᱡᱟᱦᱟᱱᱟᱜ ᱠᱩᱠᱞᱤ ᱛᱟᱦᱮᱱ ᱠᱷᱟᱱ, ᱛᱟᱦᱚᱞᱮ ᱟᱞᱮᱭᱟᱜ ᱠᱚᱞ ᱱᱟᱢᱵᱟᱨ ᱢᱮᱱᱟᱜᱼᱟ, ᱥᱚᱨᱟᱥᱚᱨᱤ ᱯᱮ ᱠᱚᱞ ᱫᱟᱲᱮᱭᱟᱜᱼᱟ᱾ ᱡᱟᱦᱟᱸ ᱜᱚᱝᱠᱮ ᱢᱮᱱᱟᱜ ᱠᱤᱱᱟ, ᱤᱧᱟᱹᱜ ᱡᱚᱡᱚᱢ ᱥᱟᱭᱤᱰ ᱨᱮ ᱢᱮᱱᱟᱭᱟ ᱨᱚᱵᱤᱱ ᱜᱚᱝᱠᱮ, ᱱᱚᱣᱟ ᱥᱟᱭᱤᱰ ᱨᱮ ᱵᱟᱯᱤ ᱜᱚᱝᱠᱮ, ᱱᱩᱠᱤᱱ ᱟᱯᱮᱭᱟᱜ ᱥᱟᱱᱟᱢ ᱠᱩᱠᱞᱤ ᱨᱮᱭᱟᱜ ᱛᱮᱞᱟ ᱠᱤᱱ ᱮᱢᱟ᱾ ᱡᱟᱦᱟᱸ ᱱᱟᱢᱵᱟᱨ ᱦᱩᱭᱩᱜ ᱠᱟᱱᱟ 913523468362, ᱱᱚᱣᱟ ᱱᱟᱢᱵᱟᱨ ᱨᱮ ᱥᱤᱫᱷᱟᱹ ᱥᱤᱫᱷᱤ ᱯᱮ ᱠᱚᱞ ᱫᱟᱲᱮᱭᱟᱜᱼᱟ᱾ ᱦᱮᱞᱳ᱾ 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 ᱦᱮᱸ, ᱞᱟᱹᱭ ᱢᱮ᱾ ᱦᱮᱸ ᱜᱚᱝᱠᱮ, ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ᱾ হ্যাঁ, নমস্কার। একটু নামটা বলুন আর কোথা থেকে বলছেন জানাবেন প্লিজ। হ্যাঁ, আমার নাম হচ্ছে কৌশিক, আমি দেউচা পাঁচামি থেকে বলছি। কৌশিক কি বললেন? দেউচা পাঁচামি থেকে বলছি আমি। আচ্ছা, ঠিক আছে, বলুন, আপনার কোশ্চেনটা কি আছে বলুন, প্রশ্নটা বলুন, এবং কাকে উদ্দেশ্য করে করতে চান? এটা আমি রবীনবাবুকে বলছি। নমস্কার রবীনবাবু। নমস্কার। হ্যাঁ, এক শ্রেণীর রাজনৈতিক বহিরাগত কারবারিরা আমাদের এলাকার অধিবাসীদেরকে নিয়ে রাজনীতি করার চেষ্টা করছে। জল, জঙ্গল, জমির অধিকারের নামে আদিবাসীদেরকে পিছিয়ে রাখার চেষ্টা করছে তারা। কারণ তারা জানে, আদিবাসীরা লেখাপড়া করে শিক্ষিত হয়ে চাকরি করলে আদিবাসীদের মাথার উপর চেপে রাজনীতি করার সুযোগ পাবে না বহিরাগতরা। ইতিমধ্যেই এলাকার প্রকল্প শুরু হওয়ার আগেই বহু মানুষ চাকরি পেয়েছে, আরো মানুষ চাকরি পাবে বলে প্রশাসন আশ্বস্ত করেছে। এলাকাবাসী হিসাবে দায়িত্ব নিয়ে বলছি, সরকার কোনোভাবেই কারোর কাছে জোর করে জমি নেয়নি। কয়লা প্রকল্পের জন্য স্বেচ্ছায় জমি দিয়ে চাকরি গ্রহণ করেছে বা করতে চলেছে। আপনি সেই 2010 সাল থেকে এলাকার আদিবাসীদের পাশে আছেন, সেটা দেখেছি। আপনার কাছে অনুরোধ করছি, যেভাবে বহিরাগতরা কিছু মানুষকে ভুল বুঝিয়ে কয়লা প্রকল্প বানচালের চেষ্টা করছে, তাদেরকে সেই কাজ থেকে বিরত থাকার বার্তা আপনি তাদের কাছে পৌঁছান। আপনাকে অসংখ্য ধন্যবাদ আপনার কোশ্চেন আসার জন্য। আপনার প্রশ্ন আমরা শুনতে পেয়েছি, তার জবাব রবীন ᱜᱚᱢᱠᱮ হয়তো শুনেছেন। ᱟᱨ ᱛᱟᱨ ᱥᱚᱸᱜᱮ ᱥᱚᱸᱜᱮ ᱡᱩᱠᱛᱚ ᱠᱚᱨᱛᱮ ᱪᱟᱭᱵᱚ, ᱚᱱᱟ ᱥᱟᱶ ᱥᱟᱶᱛᱮ ᱠᱟᱛᱷᱟ ᱱᱟᱥᱮ ᱜᱟᱱᱤᱧ ᱥᱮᱞᱮᱫᱟ, ᱡᱟᱦᱟᱸ ᱫᱚ ᱨᱚᱵᱤᱱ ᱜᱚᱢᱠᱮ ᱞᱟᱹᱭ ᱠᱮᱜᱼᱟ, 2010 ᱥᱟᱞ ᱠᱷᱚᱱ ᱟᱢ ᱚᱸᱰᱮ ᱟᱹᱫᱤᱵᱟᱹᱥᱤ ᱥᱟᱶᱛᱮ ᱢᱮᱱᱟᱜ ᱢᱮᱭᱟ, ᱢᱮᱱᱠᱷᱟᱱ ᱮᱱᱛᱮ ᱨᱮᱦᱚᱸ ᱟᱢ ᱵᱤᱨᱳᱫᱷ ᱨᱮ ᱠᱤᱱᱛᱩ ᱚᱵᱷᱤᱡᱳᱜᱽ ᱨᱟᱠᱟᱵ ᱟᱠᱟᱱᱟ, ᱵᱟᱝᱢᱟ ᱟᱢ ᱟᱹᱫᱤᱵᱟᱹᱥᱤ ᱡᱳᱨ ᱡᱩᱞᱩᱢ ᱠᱟᱛᱮ ᱠᱤᱪᱷᱩ ᱠᱤᱪᱷᱩ ᱡᱟᱭᱜᱟ ᱨᱮ ᱠᱟᱛᱷᱟᱢ ᱵᱟᱫᱽᱫᱷᱚᱭᱮᱫ ᱠᱚᱣᱟ ᱡᱮ ᱱᱚᱸᱰᱮ ᱫᱚ ᱟᱹᱫᱤᱵᱟᱹᱥᱤ ᱠᱚᱣᱟᱜ ᱵᱷᱟᱹᱞᱟᱹᱭ ᱦᱩᱭᱩᱜᱼᱟ᱾ ᱡᱩᱫᱤ ᱵᱷᱟᱹᱞᱟᱹᱭ ᱦᱩᱭᱩᱜ ᱠᱷᱟᱡ ᱟᱨ ᱩᱱᱟᱹᱜ ᱜᱟᱱ ᱯᱨᱚᱠᱚᱞᱯᱚ ᱨᱟᱡᱽᱡᱚ ᱥᱚᱨᱠᱟᱨ ᱡᱟᱦᱟᱸ ᱯᱮᱠᱮᱡᱽ ᱨᱮᱭᱟᱜ ᱠᱟᱛᱷᱟ ᱞᱟᱹᱭ ᱦᱩᱭᱩᱜ ᱠᱟᱱ, ᱡᱟᱦᱟᱸ ᱫᱚ ᱢᱤᱫᱴᱟᱝ ᱫᱟᱨᱮ ᱡᱩᱫᱤ ᱮᱴᱟᱜ ᱡᱟᱭᱜᱟ ᱨᱮ ᱨᱚᱦᱚᱭ ᱞᱮᱠᱷᱟᱱ ᱚᱱᱟ ᱠᱟᱛᱷᱟ ᱡᱤᱣᱮᱫᱚᱜ ᱠᱟᱱᱟ᱾ ᱛᱟᱦᱚᱞᱮ ᱟᱹᱫᱤᱵᱟᱹᱥᱤ ᱠᱚᱣᱟᱜ ᱩᱛᱱᱟᱹᱣ ᱞᱟᱹᱜᱤᱫ ᱥᱮ ᱚᱸᱰᱮᱱ ᱠᱚ ᱛᱷᱟᱹᱱᱤᱛ ᱦᱚᱲ ᱠᱚᱣᱟᱜ ᱩᱛᱱᱟᱹᱣ ᱞᱟᱹᱜᱤᱫ ᱥᱟᱱᱟᱢ ᱠᱤᱪᱷᱩ ᱞᱮᱠᱟᱛᱮ ᱛᱚ ᱩᱛᱱᱟᱹᱣ ᱜᱟᱱᱚᱜᱼᱟ ᱥᱮ ᱦᱩᱭᱩᱜᱼᱟ, ᱨᱟᱡᱽᱡᱚ ᱥᱚᱨᱠᱟᱨ ᱱᱚᱣᱟ ᱠᱚᱨᱛᱚᱵᱵᱚ ᱠᱟᱱ ᱛᱟᱭᱟ᱾ ᱛᱟᱦᱚᱞᱮ ᱚᱸᱰᱮ ᱢᱤᱫᱴᱟᱝ ᱱᱟᱯᱟᱭ ᱥᱟᱺᱦᱤᱡ ᱱᱤᱛ ᱦᱟᱹᱵᱤᱡ ᱛᱮ ᱥᱠᱩᱞ ᱵᱟᱝ ᱧᱮᱞ ᱟᱠᱟᱱᱟ᱾ ᱟᱨ ᱡᱟᱦᱟᱸ ᱛᱤᱱᱟᱹᱜ ᱜᱮ ᱥᱠᱩᱞ ᱢᱮᱱᱟᱜᱼᱟ, ᱚᱸᱰᱮ ᱱᱤᱛ ᱦᱚᱸ ᱟᱵᱚ ᱵᱚᱱ ᱧᱮᱞ ᱞᱮᱠᱷᱟᱱ ᱵᱟᱥᱛᱚᱵ ᱪᱤᱛᱟᱹᱨ ᱡᱮ ᱢᱤᱰ ᱰᱮ ᱢᱤᱞ ᱨᱮ ᱚᱸᱰᱮᱱ ᱠᱚ ᱛᱷᱟᱹᱱᱤᱛ ᱜᱤᱫᱽᱨᱟᱹ ᱢᱤᱫᱴᱮᱡ ᱜᱤᱫᱽᱨᱟᱹ ᱯᱟᱥᱮᱡ ᱫᱤᱱᱟᱹᱢ ᱫᱤᱱ ᱦᱟᱯ ᱵᱮᱞᱟ ᱥᱮ ᱢᱤᱫ ᱵᱮᱞᱟ ᱡᱟᱦᱟᱸ ᱚᱨᱫᱷᱮᱠ ᱰᱤᱢ ᱦᱚᱸ ᱵᱟᱝ ᱡᱩᱴᱟᱹᱣᱟᱭ ᱠᱟᱱᱟ, ᱚᱨᱫᱷᱮᱠ ᱵᱤᱞᱤ ᱦᱚᱸ ᱵᱟᱝ ᱡᱩᱴᱟᱹᱣᱟᱭ ᱠᱟᱱᱟ᱾ ᱱᱚᱣᱟ ᱤᱫᱤ ᱠᱟᱛᱮ ᱪᱮᱫ ᱮᱢ ᱢᱮᱱᱟ? ᱟᱹᱰᱤ ᱟᱹᱰᱤ ᱥᱟᱨᱦᱟᱣ᱾ ᱱᱚᱣᱟ ᱫᱚ ᱚᱠᱟ ᱞᱮᱠᱟᱱ ᱰᱮᱵᱷᱞᱚᱯᱢᱮᱱᱴ? ᱠᱳᱥᱤᱠ ᱵᱟᱹᱵᱩᱭ ᱞᱟᱹᱭ ᱠᱮᱫᱟ, ᱰᱮᱣᱪᱟ ᱠᱷᱚᱱᱮ ᱞᱟᱹᱭ ᱠᱮᱫᱟ, ᱩᱱᱤ ᱞᱟᱹᱭ ᱠᱮᱫᱟ 2010 ᱠᱷᱚᱱ ᱱᱚᱰᱮ ᱞᱟᱹᱲᱦᱟᱹᱭ ᱦᱩᱭ ᱠᱟᱱᱟ, ᱮᱠᱮᱵᱟᱨᱮ ᱜᱮ ᱞᱟᱹᱲᱦᱟᱹᱭ ᱦᱩᱭ ᱠᱟᱱᱟ, ᱠᱷᱩᱵ ᱥᱟᱹᱨᱤ ᱠᱟᱛᱷᱟ᱾ ᱛᱚ ᱩᱱᱤ ᱡᱟᱦᱟᱸᱭ ᱞᱟᱹᱭ ᱠᱮᱫᱟ ᱡᱮ ᱚᱸᱰᱮ ᱨᱟᱡᱽᱱᱳᱭᱛᱤᱠ ᱠᱤᱪᱷᱩ ᱤᱱᱫᱷᱚᱱ ᱚᱸᱰᱮ ᱢᱮᱱᱟᱜᱼᱟ ᱠᱤᱪᱷᱩ ᱮᱞᱟᱠᱟ ᱨᱮ, ᱱᱚᱣᱟ ᱦᱚᱸ ᱴᱷᱤᱠᱮ ᱞᱟᱹᱭ ᱠᱮᱫᱟ᱾ ᱥᱟᱶᱛᱮ ᱨᱟᱡᱽᱱᱳᱭᱛᱤᱠ ᱤᱧ ᱞᱟᱹᱭᱟ ᱡᱮ ᱮᱞᱟᱠᱟ ᱨᱮᱱ ᱦᱚᱲ ᱡᱟᱦᱟᱸ ᱠᱚ ᱢᱚᱱᱮᱭᱟ, ᱫᱤᱥᱚᱢ ᱟᱹᱫᱤᱵᱟᱹᱥᱤ ᱜᱟᱶᱛᱟ ᱱᱤᱭᱟᱹᱭ ᱜᱚᱴᱟᱣ ᱠᱟᱫᱟ, ᱡᱟᱦᱟᱸ ᱠᱚ ᱢᱚᱱᱮᱭᱟ ᱚᱱᱟᱜᱮ ᱥᱤᱞᱢᱚᱦᱚᱨᱟ᱾ ᱡᱮ ᱟᱨ ᱤᱧ ᱪᱮᱛᱟᱱ ᱨᱮ ᱡᱟᱦᱟᱸ ᱮᱞᱤᱜᱮᱥᱚᱱ ᱥᱮ ᱤᱧ ᱪᱮᱛᱟᱱ ᱨᱮ ᱡᱟᱦᱟᱸ ᱚᱵᱷᱤᱡᱳᱜᱽ, ᱡᱟᱦᱟᱸ ᱠᱚ ᱞᱟᱹᱭ ᱮᱫᱟ ᱡᱮ ᱤᱧᱟᱹᱜ ᱦᱟᱱᱟ ᱢᱮᱱᱟᱜᱼᱟ ᱥᱮ ᱤᱧ ᱱᱚᱰᱮ ᱤᱧ ᱜᱟᱞᱢᱟᱨᱟᱣ ᱠᱮᱫᱟ ᱱᱩᱭ ᱥᱚᱸᱜᱮ, ᱱᱩᱭ ᱥᱚᱸᱜᱮ ᱤᱧ ᱯᱮᱠᱮᱡᱽ ᱤᱱᱟᱹᱧ, ᱯᱮᱠᱮᱡᱽ ᱠᱟᱛᱮ ᱤᱧ ᱟᱹᱠᱷᱨᱤᱧ ᱮᱱᱟ, ᱱᱚᱜᱼᱚ ᱱᱚᱝᱠᱟᱱ ᱵᱮᱯᱟᱨ ᱫᱚ ᱥᱟᱶᱛᱟᱞ ᱥᱚᱢᱟᱡᱽ ᱨᱮᱜᱮ ᱦᱩᱭᱩᱜ ᱠᱟᱱᱟ ᱡᱮ ᱚᱠᱚᱭᱮᱢ ᱜᱟᱞᱢᱟᱨᱟᱣ ᱞᱮᱠᱷᱟᱡ ᱡᱮᱢ ᱯᱮᱠᱮᱡᱚᱜᱼᱟ ᱥᱮ ᱯᱮᱠᱮᱡᱽ ᱠᱚ ᱮᱢᱟᱢᱟ, ᱱᱚᱣᱟ ᱫᱚ ᱟᱹᱰᱤ ᱦᱟᱦᱟᱲᱟ ᱥᱮ ᱞᱟᱸᱫᱟ ᱡᱚᱝ ᱞᱮᱠᱟᱱᱟᱜ ᱜᱮ ᱠᱟᱛᱷᱟ᱾ ᱛᱚ ᱚᱸᱰᱮ ᱞᱟᱹᱭ ᱜᱟᱱᱚᱜᱼᱟ ᱡᱮ ᱱᱚᱰᱮ ᱰᱮᱵᱷᱞᱚᱯᱢᱮᱱᱴ ᱫᱚ ᱛᱮᱦᱮᱧ ᱨᱟᱡᱽᱡᱚ ᱥᱚᱨᱠᱟᱨ ᱡᱟᱦᱟᱸᱭ ᱰᱮᱵᱷᱞᱚᱯᱢᱮᱱᱴ ᱠᱚᱨᱟᱣ ᱞᱟᱹᱜᱤᱫ ᱮ ᱠᱩᱨᱩᱢᱩᱴᱩᱭᱮᱫᱟ ᱥᱮ ᱜᱚᱴᱟ ᱯᱚᱥᱪᱤᱢ ᱵᱟᱝᱞᱟ ᱨᱮᱭᱟᱜ ᱡᱩᱫᱤ ᱵᱚᱱ ᱧᱮᱞᱟ, ᱰᱮᱵᱷᱞᱚᱯᱢᱮᱱᱴ ᱨᱮᱭᱟᱜ ᱪᱤᱛᱨᱚ ᱫᱚ ᱮᱠᱤ ᱜᱮᱭᱟ᱾ ᱡᱮ ᱢᱤᱰ ᱰᱮ ᱢᱤᱞ ᱨᱮᱭᱟᱜ ᱪᱤᱛᱨᱚ ᱡᱩᱫᱤ ᱜᱚᱴᱟ ᱯᱚᱥᱪᱤᱢ ᱵᱟᱝᱞᱟ ᱵᱚᱱ ᱧᱮᱞᱟ, ᱮᱠᱤ ᱜᱮᱭᱟ᱾ ᱥᱟᱶᱛᱮ ᱚᱸᱰᱮ ᱥᱯᱮᱥᱟᱞᱤ ᱠᱤᱪᱷᱩ ᱠᱚᱨᱟᱣ ᱞᱟᱹᱜᱤᱫ ᱮ ᱠᱩᱨᱩᱢᱩᱴᱩᱭᱮᱫᱟ, ᱪᱟᱞᱟᱜ ᱠᱟᱱᱟᱭ, ᱚᱸᱰᱮ ᱜᱟᱞᱢᱟᱨᱟᱣ ᱮᱫᱟ, ᱮᱵᱚᱝ ᱚᱸᱰᱮ ᱡᱟᱦᱟᱸ ᱠᱤᱪᱷᱩ ᱟᱹᱫᱤᱵᱟᱹᱥᱤ ᱪᱟᱹᱠᱨᱤ ᱠᱚ ᱧᱟᱢ ᱮᱫᱟ, ᱡᱟᱦᱟᱸ ᱫᱚ ᱤᱧ ᱩᱱᱟᱹᱜ ᱫᱤᱱ ᱟᱱᱫᱳᱞᱚᱱ ᱠᱟᱛᱮ ᱢᱤᱫᱴᱮᱱ ᱪᱟᱹᱠᱨᱤ ᱵᱟᱹᱧ ᱡᱚᱜᱟᱲ ᱫᱟᱲᱮ ᱟᱠᱟᱫ ᱠᱚᱣᱟ, ᱛᱤᱦᱤᱧ ᱢᱤᱫᱴᱮᱱ ᱪᱟᱹᱠᱨᱤ ᱵᱟᱨᱚᱱ ᱞᱟᱹᱜᱤᱫ ᱤᱧᱟᱹᱜ ᱦᱚᱸ ᱠᱳᱱᱳ ᱚᱫᱷᱤᱠᱟᱨ ᱵᱟᱹᱱᱩᱜᱼᱟ᱾ ᱡᱟᱭ ᱱᱚᱣᱟ ᱜᱤᱧ ᱞᱟᱹᱭ ᱟᱠᱟᱫ ᱠᱚᱣᱟ ᱡᱮ ᱚᱱᱟ ᱮᱞᱟᱠᱟ ᱨᱮᱱ ᱡᱩᱫᱤ ᱟᱢᱮᱢ ᱠᱩᱥᱤᱜ ᱠᱷᱟᱡ ᱟᱢᱮᱢ ᱮᱢᱟ, ᱡᱩᱫᱤ ᱵᱟᱢ ᱠᱩᱥᱤᱜ ᱠᱷᱟᱡ ᱟᱞᱚᱢ ᱮᱢᱟ᱾ ᱮᱠᱷᱚᱱᱳ ᱚᱵᱫᱤ ᱢᱤᱫᱴᱮᱱ ᱱᱚᱝᱠᱟ ᱫᱟᱜᱽ ᱱᱚᱢᱵᱚᱨ ᱢᱚᱣᱡᱟ ᱞᱟᱹᱭ ᱠᱟᱛᱮ, ᱢᱚᱣᱡᱟ ᱞᱟᱹᱭ ᱡᱮ ᱱᱤᱱᱟᱹᱜ ᱠᱟᱱ ᱛᱤᱧᱟ ᱫᱟᱜᱽ ᱱᱚᱢᱵᱚᱨ, ᱡᱮ ᱤᱧ ᱡᱚᱢᱤ ᱵᱟᱹᱧ ᱮᱢᱟ, ᱵᱟᱹᱧ ᱪᱟᱹᱠᱨᱤᱭᱟ᱾ ᱡᱟᱦᱟᱸᱭᱮ ᱢᱮᱱ ᱮᱫᱟ, ᱩᱱᱤ ᱦᱚᱸ ᱧᱮᱞ ᱢᱮ, ᱩᱱᱠᱩ ᱥᱮᱱ ᱠᱟᱛᱮ ᱚᱸᱰᱮ ᱡᱚᱢᱟ ᱦᱚᱴᱚ ᱠᱟᱫᱟ, ᱡᱚᱢᱟ ᱦᱚᱴᱚ ᱠᱟᱫᱟ, ᱡᱚᱢᱟ ᱠᱟᱛᱮ ᱟᱡᱨᱮᱱ ᱵᱚᱭᱦᱟ, ᱟᱡᱨᱮᱱ ᱡᱟᱦᱟᱸᱭ ᱚᱠᱚᱭᱴᱟᱜ ᱵᱟ ᱚᱠᱚᱭᱴᱟᱜ ᱠᱚ ᱪᱟᱹᱠᱨᱤᱜ ᱠᱟᱱᱟ᱾ ᱛᱮᱦᱮᱧ ᱯᱨᱚᱛᱛᱮᱠᱴᱟ ᱟᱹᱛᱩ ᱨᱮ ᱞᱟᱹᱭ ᱜᱟᱱᱚᱜᱼᱟ ᱡᱮ ᱚᱠᱟᱴᱟᱜ ᱟᱹᱛᱩ ᱨᱮ ᱪᱟᱹᱠᱨᱤ ᱵᱟᱝ ᱠᱚ ᱧᱟᱢ ᱠᱟᱫᱟ ᱟᱹᱫᱤᱵᱟᱹᱥᱤ᱾ ᱛᱮᱦᱮᱧ ᱫᱮᱣᱟᱱᱜᱚᱸᱡᱽ ᱨᱮᱢ ᱞᱟᱹᱭ ᱠᱮᱫᱟ, ᱫᱮᱣᱟᱱᱜᱚᱸᱡᱽ ᱨᱮ ᱢᱤᱫᱴᱮᱱ ᱚᱸᱰᱮ ᱫᱷᱟᱸᱜᱚᱲ ᱴᱚᱞᱟ ᱢᱮᱱᱟᱜᱼᱟ, ᱡᱟᱦᱟᱸ ᱠᱚ ᱢᱮᱛᱟᱜ ᱠᱟᱱᱟ, ᱠᱚᱲᱟ ᱢᱮᱱᱟᱜ ᱠᱚᱣᱟ ᱚᱸᱰᱮ, ᱚᱸᱰᱮ ᱯᱩᱨᱟᱹ 33ᱴᱤ ᱜᱷᱟᱨᱚᱸᱡᱽ ᱢᱮᱱᱟᱜᱼᱟ᱾ 33ᱴᱤ ᱜᱷᱟᱨᱚᱸᱡᱽ ᱨᱮ ᱢᱚᱴᱟᱢᱩᱴᱤ 42ᱴᱤ ᱪᱟᱹᱠᱨᱤ ᱠᱚ ᱧᱟᱢ ᱠᱟᱫᱟ ᱚᱸᱰᱮᱱ ᱠᱚ᱾ ᱩᱱ ᱡᱚᱠᱷᱟᱡ ᱠᱚ ᱧᱟᱢ ᱠᱟᱫᱟ᱾ ᱛᱤᱦᱤᱧ ᱢᱤᱫ ᱵᱚᱪᱷᱚᱨ ᱠᱷᱚᱱ ᱡᱟᱹᱥᱛᱤ ᱚᱸᱰᱮ ᱰᱤ ᱜᱨᱩᱯ ᱨᱮᱭᱟᱜ ᱪᱟᱹᱠᱨᱤ ᱠᱚ ᱧᱟᱢ ᱠᱟᱫᱟ, ᱡᱮᱥᱤ ᱨᱮᱭᱟᱜ ᱪᱟᱹᱠᱨᱤ ᱠᱚ ᱧᱟᱢ ᱠᱟᱫᱟ᱾ ᱛᱚᱵᱮ ᱦᱮᱸ, ᱱᱤᱭᱟᱹ ᱮᱠᱷᱚᱱ ᱞᱟᱹᱭ ᱠᱟᱫᱟ, ᱚᱱᱟ ᱮᱞᱟᱠᱟ ᱨᱮᱧ ᱞᱟᱹᱭ ᱠᱟᱫ ᱠᱚᱣᱟ ᱡᱮ ᱛᱤᱦᱤᱧ ᱡᱟᱦᱟᱸ ᱪᱟᱹᱠᱨᱤ ᱠᱚ ᱮᱢᱚᱜ ᱠᱟᱱᱟ, ᱛᱤᱦᱤᱧ ᱱᱚᱣᱟ ᱪᱟᱹᱠᱨᱤ ᱨᱮᱱᱟᱜ ᱤᱱᱟᱯᱷ ᱫᱚ ᱵᱟᱝ ᱠᱟᱱᱟ᱾ ᱱᱚᱣᱟ ᱪᱟᱹᱠᱨᱤ ᱰᱤ ᱜᱨᱩᱯ ᱨᱮᱱᱟᱜ ᱪᱟᱹᱠᱨᱤ ᱪᱮᱫᱟᱜ ᱵᱚᱱ ᱦᱟᱛᱟᱣ ᱠᱮᱫᱟ? ᱰᱤ ᱪᱟᱹᱠᱨᱤ ᱵᱟᱝ ᱠᱟᱛᱮ ᱟᱵᱚ ᱥᱤ ᱜᱨᱩᱯ ᱨᱮ ᱪᱮᱫᱟᱜ ᱵᱟᱠᱚ ᱮᱢᱟ ᱵᱚᱱᱟ? ᱡᱟᱦᱟᱸᱭ ᱠᱚᱣᱟᱜ ᱪᱟᱹᱠᱨᱤ, ᱡᱟᱦᱟᱸᱭ ᱠᱚᱣᱟᱜ ᱡᱟᱦᱟᱸ ᱮᱰᱩᱠᱮᱥᱚᱱ ᱠᱳᱣᱟᱞᱤᱯᱷᱤᱠᱮᱥᱚᱱ ᱢᱮᱱᱟᱜᱼᱟ, ᱩᱱᱠᱩ ᱰᱤ ᱜᱨᱩᱯ ᱨᱮ ᱪᱟᱹᱠᱨᱤ ᱪᱮᱫᱟᱜ ᱦᱟᱛᱟᱣᱟ? ᱱᱚᱣᱟ ᱠᱚ ᱫᱟᱹᱵᱤ ᱠᱤᱱᱛᱩ ᱨᱟᱠᱟᱵ ᱟᱠᱟᱱᱟ᱾ ᱱᱚᱣᱟ ᱠᱚ ᱫᱟᱹᱵᱤ ᱠᱤᱱᱛᱩ ᱞᱟᱹᱭ ᱦᱩᱭ ᱟᱠᱟᱱᱟ ᱡᱮ ᱞᱟᱹᱲᱦᱟᱹᱭ ᱵᱟᱝ ᱦᱩᱭᱩᱜ ᱠᱟᱱᱟ ᱥᱮ ᱪᱩᱯᱪᱟᱯ ᱢᱤᱱᱟᱹᱧᱟ, ᱤᱧ ᱥᱳᱥᱟᱞ ᱢᱤᱰᱤᱭᱟ ᱨᱮ ᱠᱷᱩᱵ ᱵᱮᱥᱤ ᱠᱚᱢ ᱜᱤᱧ ᱦᱤᱡᱩᱜᱼᱟ, ᱥᱳᱥᱟᱞ ᱢᱤᱰᱤᱭᱟ ᱨᱮ ᱠᱷᱩᱵ ᱵᱮᱥᱤ ᱠᱚᱢ ᱜᱤᱧ ᱨᱚᱲᱟ᱾ ᱱᱚᱣᱟ ᱫᱚ ᱱᱤᱭᱟᱹ ᱢᱩᱦᱩᱨᱛ ᱨᱮ ᱱᱟᱥᱮ ᱤᱧ ᱠᱮᱪᱮᱫ ᱢᱮᱭᱟ ᱨᱚᱵᱤ ᱜᱚᱢᱠᱮ, ᱱᱚᱣᱟ ᱢᱩᱦᱩᱨᱛ ᱨᱮ ᱟᱨ ᱢᱤᱫᱴᱟᱝ ᱯᱷᱳᱱ ᱵᱚᱞᱚ ᱟᱠᱟᱱᱟ, ᱡᱟᱦᱟᱸ ᱫᱚ ᱦᱚᱭᱛᱳ ᱠᱩᱠᱞᱤ ᱠᱚ ᱫᱚᱦᱚᱭᱟ ᱟᱵᱚ ᱴᱷᱮᱱ, ᱟᱨ ᱴᱨᱟᱭᱤᱵᱽ ᱴᱤᱵᱷᱤ ᱨᱮᱱ ᱡᱟᱦᱟᱸ ᱱᱮᱣᱛᱟ ᱯᱮᱲᱟ ᱞᱮᱠᱟᱛᱮ ᱡᱟᱦᱟᱸᱭ ᱢᱮᱱᱟᱜ ᱠᱤᱱᱟ, ᱱᱩᱠᱤᱱ ᱴᱷᱮᱱ ᱦᱚᱭᱛᱳ ᱠᱩᱠᱞᱤ ᱠᱤᱱ ᱫᱚᱦᱚᱭᱟ᱾ ᱥᱩᱠᱩᱨᱢᱩᱱᱤ ᱦᱚᱭᱛᱳᱭ ᱯᱷᱳᱱ ᱟᱠᱟᱫᱟ᱾ ᱥᱩᱠᱩᱨᱢᱩᱱᱤ, ᱢᱟ ᱞᱟᱹᱭ ᱛᱟᱢ, ᱠᱩᱠᱞᱤ ᱞᱟᱹᱭ ᱛᱟᱢ᱾ ᱦᱮᱸ, ᱥᱩᱠᱩᱨᱢᱩᱱᱤ ᱢᱟᱨᱟᱱᱰᱤ, ᱞᱟᱹᱭ ᱢᱮ᱾ ᱦᱮᱸ, ᱥᱩᱠᱩᱨᱢᱩᱱᱤ ᱢᱟᱨᱟᱱᱰᱤ ᱤᱧ ᱞᱟᱹᱭᱫᱟ᱾ ᱢᱮᱱᱫᱟᱹᱧ, ᱵᱤᱨᱵᱷᱩᱢ ᱠᱷᱚᱱ ᱤᱧ ᱞᱟᱹᱭᱫᱟ᱾ ᱚᱠᱟ ᱟᱹᱛᱩ ᱠᱷᱚᱱ? ᱵᱤᱨᱵᱷᱩᱢ ᱠᱷᱚᱱ, ᱥᱮᱣᱲᱟᱯᱩᱨᱤ ᱠᱷᱚᱱ᱾ ᱟᱪᱪᱷᱟ, ᱦᱮᱸ, ᱚᱠᱚᱭ ᱴᱷᱮᱱ ᱠᱩᱠᱞᱤᱢ ᱫᱚᱦᱚᱭᱮᱫᱟ? ᱦᱮᱞᱳ, ᱠᱩᱠᱞᱤ ᱚᱠᱚᱭ ᱴᱷᱮᱱ ᱫᱚᱦᱚᱭᱮᱫᱟ? ᱵᱟᱯᱤ ᱜᱚᱢᱠᱮ ᱴᱷᱮᱱ ᱥᱮ ᱨᱚᱵᱤᱱ ᱜᱚᱢᱠᱮ ᱴᱷᱮᱱ? ᱨᱚᱵᱤᱱ ᱜᱚᱢᱠᱮ ᱴᱷᱮᱱ᱾ ᱦᱮᱸ, ᱢᱟ ᱞᱟᱹᱭ ᱢᱮ, ᱞᱟᱹᱭ ᱢᱮ᱾ ᱞᱟᱹᱭ ᱛᱟᱵᱚᱱ ᱢᱮ᱾ ᱦᱮᱸ, ᱤᱧᱟᱹᱜ ᱤᱧᱟᱹᱜ ᱱᱮᱦᱚᱨ ᱫᱚ ᱦᱩᱭᱩᱜ ᱠᱟᱱᱟ ᱡᱮ ᱤᱧ ᱦᱚᱸ ᱱᱚᱣᱟ ᱠᱚᱭᱞᱟ ᱨᱮᱱᱟᱜ ᱵᱮᱯᱟᱨ ᱛᱮ ᱤᱧ ᱦᱚᱸ ᱡᱚᱢᱟ ᱦᱩᱭ ᱟᱠᱟᱱ ᱛᱤᱧᱟᱹ᱾ ᱤᱧᱟᱹᱜ ᱯᱷᱚᱨᱚᱢ ᱱᱟᱢᱵᱟᱨ ᱫᱚ ᱦᱩᱭᱩᱜ ᱠᱟᱱᱟ 5943᱾ ᱛᱚ ᱤᱧ ᱦᱚᱧ ᱢᱮᱱ ᱦᱚᱪᱚᱭᱮᱫᱟ ᱡᱮ ᱤᱧ ᱦᱚᱸᱛᱚ ᱨᱮᱸᱜᱮᱡ ᱚᱲᱟᱜ ᱨᱮᱱ ᱠᱟᱱ ᱜᱤᱭᱟᱹᱧ, ᱟᱫᱚ ᱢᱟᱱᱮ ᱤᱧᱟᱹᱜ ᱦᱚᱸ ᱢᱟᱱᱮ ᱛᱤᱱᱟᱹᱜ ᱜᱟᱱ ᱢᱟᱱᱮ ᱞᱮᱴᱚᱜᱼᱟ ᱟᱨᱠᱤ᱾ ᱪᱟᱹᱠᱨᱤ ᱠᱤᱢ ᱡᱚᱭᱮᱱ ᱟᱠᱟᱫᱟ ᱥᱮ ᱮᱠᱷᱚᱱ ᱟᱹᱣᱨᱤ ᱠᱚ ᱦᱚᱦᱚᱣᱟᱢᱟ? ᱵᱟᱝ, ᱵᱟᱹᱧ ᱡᱚᱭᱮᱱ ᱟᱠᱟᱫᱟ, ᱯᱷᱚᱨᱚᱢ ᱤᱧ ᱡᱚᱢᱟ ᱟᱠᱟᱫᱟ᱾ ᱟᱪᱪᱷᱟ᱾ ᱛᱟᱦᱞᱮ ᱟᱢ ᱪᱮᱫ ᱮᱢ ᱠᱷᱚᱡᱚᱜ ᱠᱟᱱᱟ ᱡᱮ ᱪᱟᱹᱠᱨᱤ ᱦᱩᱭ ᱦᱚᱪᱚᱣᱟᱱ ᱥᱮ ᱪᱟᱹᱠᱨᱤ ᱤᱧ ᱡᱚᱢᱤ ᱵᱟᱹᱧ ᱮᱢᱚᱜᱼᱟ? ᱵᱟᱝ, ᱪᱟᱹᱠᱨᱤ ᱦᱩᱭ ᱦᱚᱪᱚᱣᱟᱱ᱾ ᱟᱪᱪᱷᱟ᱾ ᱟᱪᱪᱷᱟ, ᱴᱷᱤᱠ ᱜᱮᱭᱟ, ᱟᱵᱚ ᱵᱚᱱ ᱟᱸᱡᱚᱢ ᱠᱮᱜᱼᱟ ᱡᱟᱦᱟᱸ ᱫᱚ ᱵᱤᱨᱵᱷᱩᱢ ᱠᱷᱚᱱ ᱜᱮ ᱟᱨ ᱢᱤᱫ ᱦᱚᱲᱮ ᱯᱷᱳᱱ ᱞᱮᱫ ᱛᱟᱵᱚᱱᱟ, ᱩᱱᱤᱭᱟᱜ ᱠᱩᱠᱞᱤ ᱵᱚᱱ ᱟᱸᱡᱚᱢ ᱠᱮᱜᱼᱟ ᱮᱵᱚᱝ ᱩᱱᱤ ᱦᱚᱸ ᱠᱩᱠᱞᱤ ᱫᱚᱦᱚ ᱞᱮᱫ ᱨᱚᱵᱤᱱ ᱜᱚᱢᱠᱮ ᱴᱷᱮᱱ ᱜᱮ᱾ ᱢᱮᱱᱠᱷᱟᱱ ᱠᱩᱠᱞᱤ ᱱᱚᱰᱮ ᱨᱟᱠᱟᱵᱚᱜ ᱠᱟᱱᱟ, ᱡᱩᱫᱤ ᱵᱤᱨᱵᱷᱩᱢ ᱴᱚᱴᱷᱟ ᱨᱮ ᱡᱟᱦᱟᱸ ᱛᱤᱱᱟᱹᱜ ᱟᱹᱫᱤᱵᱟᱹᱥᱤ ᱠᱚ ᱢᱮᱱᱟᱜ ᱠᱚᱣᱟ, ᱱᱩᱠᱩ ᱠᱤᱱᱛᱩ ᱠᱚ ᱵᱤᱨᱳᱫᱷᱮᱜᱼᱟ᱾ ᱟᱨ ᱱᱚᱣᱟ ᱜᱮ ᱚᱸᱰᱮᱱ ᱛᱷᱟᱹᱱᱤᱛ ᱦᱚᱲ ᱠᱚ ᱪᱮᱫ ᱠᱚ ᱢᱮᱱᱮᱜᱼᱟ, ᱚᱱᱟ ᱠᱤᱱᱛᱩ ᱵᱚᱱ ᱟᱸᱡᱚᱢᱟ᱾ ᱚᱸᱰᱮᱱ ᱠᱚ ᱛᱷᱟᱹᱱᱤᱛ ᱦᱚᱲ ᱠᱚ ᱢᱮᱱᱮᱜᱼᱟ, ᱟᱠᱚ ᱚᱸᱰᱮᱱᱟᱜ ᱡᱟᱭᱜᱟ ᱮᱠᱟᱞ ᱜᱮ ᱟᱹᱠᱷᱨᱤᱧ ᱫᱚ ᱵᱟᱝ ᱠᱚ ᱨᱮᱵᱮᱱᱚᱜ ᱠᱟᱱᱟ᱾ ᱡᱟᱦᱟᱸ ᱫᱚ ᱡᱟᱦᱟᱸ ᱛᱤᱱᱟᱹᱜ ᱚᱸᱰᱮ ᱥᱚᱨᱠᱟᱨ ᱢᱩᱞᱞᱚᱭ ᱮᱢᱟ ᱠᱚ ᱠᱟᱱ, ᱟᱠᱚ ᱥᱤᱫᱷᱟᱹ ᱠᱚ ᱞᱟᱹᱭ ᱠᱟᱫᱟ, 1 ᱵᱤᱜᱷᱟᱹ ᱡᱚᱢᱤ ᱨᱮᱭᱟᱜ ᱫᱟᱢ 13 ᱞᱟᱠᱷ ᱴᱟᱠᱟ ᱠᱚ ᱞᱟᱹᱭ ᱠᱟᱜᱼᱟ᱾ 13 ᱞᱟᱠᱷ ᱴᱟᱠᱟᱨ ᱵᱤᱱᱤᱢᱚᱭᱮ ᱟᱠᱚᱣᱟᱜ ᱥᱚᱱᱟ ᱞᱮᱠᱟᱱ ᱡᱚᱢᱤ ᱥᱚᱨᱠᱟᱨ ᱡᱟᱭᱡᱩᱜᱽ ᱞᱟᱹᱜᱤᱫ ᱦᱟᱛᱟᱣᱟ᱾ ᱛᱟᱦᱚᱞᱮ ᱚᱱᱟ ᱪᱤᱛᱟᱹᱨ ᱜᱮ ᱱᱤᱛᱚᱜ ᱵᱚᱱ ᱟᱸᱡᱚᱢᱟ, ᱪᱮᱫ ᱠᱚ ᱢᱮᱱᱮᱜᱼᱟ ᱛᱷᱟᱹᱱᱤᱛ ᱦᱚᱲ, ᱟᱨ ᱚᱱᱟ ᱜᱮᱵᱚᱱ ᱧᱮᱞ ᱠᱟᱜ ᱞᱮᱜᱮ᱾ ᱠᱚᱭᱞᱟ ᱠᱷᱟᱫᱟᱱ ᱫᱚ ᱵᱟᱞᱮ ᱟᱲᱟᱜᱟ, ᱵᱟᱝ ᱛᱚ ᱵᱟᱝ᱾ ᱵᱚᱞᱮ ᱟᱯᱮ ᱥᱟᱯᱷᱟ ᱥᱟᱹᱯᱷᱤ ᱠᱟᱛᱷᱟ ᱫᱚ ᱱᱤᱭᱟᱹ ᱜᱮ ᱵᱚᱞᱮ, ᱟᱞᱮ ᱫᱚ ᱵᱟᱞᱮ ᱟᱲᱟᱜᱟ, ᱟᱞᱮ ᱫᱚ ᱵᱟᱞᱮ ᱫᱟᱹᱲᱟ, ᱫᱟᱹᱲ ᱦᱚᱸ᱾ ᱫᱟᱹᱲ ᱦᱚᱸ ᱵᱟᱞᱮ ᱫᱟᱹᱲᱟ ᱟᱨ ᱟᱲᱟᱜ ᱦᱚᱸ ᱵᱟᱞᱮ ᱟᱲᱟᱜᱟ᱾ ᱢᱚᱢᱚᱛᱟ ᱡᱤ ᱢᱮᱱᱫᱟ ᱡᱮ 1 ᱵᱤᱜᱷᱟᱹ ᱨᱮ 13 ᱞᱟᱠᱷ ᱴᱟᱠᱟᱧ ᱮᱢᱟᱣ ᱠᱚᱣᱟ, ᱡᱮ ᱟᱞᱮ 1 ᱵᱤᱜᱷᱟᱹ ᱨᱮ 13 ᱞᱟᱠᱷ ᱴᱟᱠᱟᱭ ᱮᱢᱟᱣ ᱞᱮᱭᱟ ᱟᱨ ᱢᱤᱫᱴᱮᱡ ᱪᱟᱹᱠᱨᱤ ᱮᱢᱟᱣ ᱞᱮ ᱠᱟᱱᱟ᱾ ᱡᱟᱦᱟᱸᱭ ᱜᱚᱜᱚ ᱵᱟᱵᱟ ᱨᱮᱱ ᱯᱩᱱᱭᱟ ᱛᱟᱭ ᱜᱤᱫᱽᱨᱟᱹ ᱠᱤᱝᱵᱟ ᱢᱚᱬᱮ ᱜᱚᱴᱮᱡ ᱛᱟᱭ ᱜᱤᱫᱽᱨᱟᱹ, ᱢᱤᱫ ᱦᱚᱲ ᱜᱮ ᱪᱟᱹᱠᱨᱤ ᱮᱢᱟᱣ ᱠᱚ ᱠᱟᱱᱟ, ᱟᱨ ᱯᱮᱭᱟ ᱜᱤᱫᱽᱨᱟᱹ ᱫᱚ ᱪᱮᱫ ᱠᱚ ᱪᱤᱠᱟᱭ ᱛᱟᱭᱟ? ᱛᱟᱦᱞᱮ ᱟᱞᱮ ᱚᱱᱟ ᱩᱯᱚᱨ ᱨᱮ ᱫᱟᱞ ᱞᱟᱹᱲᱦᱟᱹᱭ ᱪᱟᱞᱟᱜ ᱠᱟᱱᱟ, ᱜᱷᱟᱨᱚᱸᱡᱽ ᱨᱮ ᱡᱷᱚᱜᱽᱲᱟᱜ ᱠᱟᱱᱟᱞᱮ᱾ ᱟᱨ ᱡᱟᱦᱟᱸ ᱟᱞᱮ 13 ᱞᱟᱠᱷ ᱴᱟᱠᱟᱭ ᱢᱮᱱᱫᱟ ᱵᱤᱜᱷᱟᱹ ᱨᱮᱧ ᱮᱢᱟᱣ ᱠᱚ ᱠᱟᱱᱟ, ᱢᱤᱫᱴᱮᱡ ᱪᱟᱹᱠᱨᱤᱧ ᱮᱢᱟᱣ ᱠᱚ ᱠᱟᱱᱟ, ᱟᱞᱮ ᱮᱴᱟᱜ ᱡᱟᱭᱜᱟ ᱨᱮ ᱥᱮᱱ ᱠᱟᱛᱮ ᱞᱮ ᱠᱤᱨᱤᱧ ᱫᱟ, ᱩᱱᱠᱩ ᱠᱚ ᱢᱮᱛᱟ ᱞᱮ ᱠᱟᱱᱟ ᱡᱮ ᱠᱟᱴᱷᱟ ᱨᱮ 5 ᱞᱟᱠᱷ, 3 ᱞᱟᱠᱷ ᱠᱟᱛᱮ, 4 ᱞᱟᱠᱷ ᱠᱟᱛᱮ ᱵᱤᱜᱷᱟᱹ, ᱠᱟᱴᱷᱟ᱾ ᱛᱟᱦᱞᱮ ᱟᱞᱮ ᱚᱱᱟ 13 ᱞᱟᱠᱷ ᱴᱟᱠᱟ ᱛᱮ 1 ᱵᱤᱜᱷᱟᱹ ᱡᱚᱢᱤ ᱞᱮ ᱠᱤᱨᱤᱧᱟ ᱥᱮ ᱞᱮ ᱚᱲᱟᱜᱟ ᱥᱮ ᱞᱮ ᱡᱚᱢᱟᱞᱮ? ᱟᱸᱡᱚᱢ ᱠᱮᱜᱼᱟ ᱵᱮᱱ ᱵᱟᱱᱟ ᱦᱚᱲ ᱜᱮ, ᱡᱟᱦᱟᱸ ᱫᱚ ᱚᱱᱟ ᱪᱤᱛᱟᱹᱨ ᱥᱤᱫᱷᱟᱹ ᱵᱤᱨᱵᱷᱩᱢ ᱨᱮᱭᱟᱜ ᱠᱟᱱᱟ, ᱡᱟᱦᱟᱸ ᱡᱟᱭᱜᱟ ᱨᱮ ᱠᱚᱭᱞᱟ ᱠᱷᱚᱱᱤ ᱦᱩᱭᱩᱜ ᱠᱟᱱᱟ, ᱚᱱᱟ ᱴᱚᱴᱷᱟ ᱨᱮᱭᱟᱜ ᱠᱟᱱᱟ᱾ ᱱᱚᱣᱟ ᱤᱫᱤ ᱠᱟᱛᱮ ᱜᱮ ᱡᱟᱦᱟᱸ ᱵᱟᱯᱤ ᱜᱚᱢᱠᱮ ᱡᱟᱦᱟᱸ ᱵᱚᱱ ᱟᱸᱡᱚᱢ ᱠᱮᱜᱼᱟ, ᱡᱚᱢᱤ ᱨᱮᱭᱟᱜ ᱫᱟᱢ ᱮᱠᱫᱚᱢ ᱥᱚᱱᱟ ᱞᱮᱠᱟᱱ ᱡᱚᱢᱤ ᱢᱟᱱᱮ ᱥᱟᱥᱛᱟ ᱛᱮ ᱟᱹᱠᱷᱨᱤᱧᱚᱜ ᱠᱟᱱᱟ, ᱚᱱᱟ ᱜᱮᱠᱚ ᱵᱤᱨᱳᱫᱷᱮᱜᱼᱟ᱾ ᱵᱟᱝ ᱞᱟᱜᱟᱣ ᱠᱚᱣᱟ ᱠᱚᱭᱞᱟ ᱠᱷᱚᱱᱤ, ᱟᱠᱚᱣᱟᱜ ᱡᱚᱢᱤ ᱨᱮ ᱟᱠᱚ ᱡᱟᱭᱡᱩᱜᱽ ᱠᱚ ᱛᱟᱦᱮᱱᱟ᱾ ᱱᱚᱣᱟ ᱤᱫᱤ ᱠᱟᱛᱮ ᱪᱮᱫ ᱮᱢ ᱢᱮᱱᱟ? ᱯᱨᱚᱛᱷᱚᱢ ᱨᱮᱫᱚ ᱦᱟᱸᱜ ᱨᱚᱵᱤᱱ ᱜᱚᱢᱠᱮ ᱮᱱᱟᱱ ᱠᱷᱚᱱ ᱞᱟᱹᱭᱮᱫ ᱠᱟᱱ ᱛᱟᱦᱮᱱᱟ, ᱟᱫᱚ ᱤᱧ ᱫᱚ ᱱᱚᱝᱠᱟ ᱜᱮ ᱰᱤᱵᱮᱴ ᱤᱧ ᱠᱩᱥᱤᱭᱟᱜᱼᱟ, ᱡᱟᱦᱟᱸ ᱞᱟᱹᱭ ᱟᱸᱡᱚᱢ ᱢᱩᱪᱟᱹᱫᱟᱹᱧ, ᱛᱟᱨᱯᱚᱨ ᱚᱱᱟ ᱠᱟᱛᱷᱟᱧ ᱨᱚᱲᱟ ᱦᱟᱸᱜ᱾ ᱛᱚ ᱱᱚᱰᱮ ᱢᱤᱫᱴᱮᱡ ᱠᱟᱛᱷᱟ ᱠᱚ ᱞᱟᱹᱭ ᱠᱟᱫᱟ, ᱢᱤᱫᱴᱮᱡ ᱟᱵᱚ ᱠᱟᱥᱤᱨᱟᱢ ᱡᱤᱣᱟᱜ ᱢᱤᱫᱴᱮᱡ ᱟᱹᱰᱤ ᱢᱟᱨᱟᱝ ᱩᱠᱛᱤ ᱢᱮᱱᱟᱜᱼᱟ, "जो जमीन सरकारी है, वो जमीन हमारी है।" ᱚᱨᱛᱷᱟᱛ ᱵᱷᱟᱨᱚᱛ ᱨᱮᱭᱟᱜ ᱥᱚᱝᱵᱤᱫᱷᱟᱱ ᱫᱚᱭ ᱢᱮᱱ ᱠᱟᱫᱟ ᱡᱮ 100টা অপরাধী ছাড়া পাক, কিন্তু একটা বিনা অপরাধী যেন ছাড়া না পায়, শাস্তি যেন না পায়। ᱟᱨ ᱢᱤᱫ ᱫᱷᱟᱣ ᱤᱧ ᱨᱚᱲ ᱮᱫᱟ, 1000 অপরাধী ছাড়া পাক, কিন্তু একজন বিনা অপরাধী যাতে শাস্তি না পায়। ᱟᱵᱚ ᱱᱚᱰᱮ ᱜᱚᱢᱠᱮ ᱪᱮᱫ ᱮ ᱞᱟᱹᱭᱮᱫ ᱠᱟᱱ ᱛᱟᱵᱚᱱ ᱛᱟᱦᱮᱱᱟ, ᱚᱸᱰᱮ 75% ᱟᱫᱟᱨ ᱠᱟᱥᱴ ᱡᱚᱢᱤ ᱠᱟᱱᱟ, 20% ᱟᱵᱚ ᱟᱹᱫᱤᱵᱟᱹᱥᱤ ᱠᱚᱣᱟᱜ ᱠᱟᱱᱟ᱾ ᱛᱚ ᱛᱟᱦᱞᱮ 25% ᱦᱚᱸ ᱟᱹᱫᱤᱵᱟᱹᱥᱤᱭᱟᱜ ᱡᱚᱢᱤ ᱩᱱᱠᱩᱣᱟᱜ ᱤᱪᱪᱷᱟᱹ ᱵᱤᱨᱩᱫᱷ ᱨᱮ ᱪᱮᱠᱟᱛᱮ ᱠᱚᱨᱟᱣ ᱫᱟᱲᱮᱭᱟᱜᱼᱟ? ᱜᱚᱢᱠᱮ ᱢᱤᱫᱴᱮᱡ ᱠᱟᱛᱷᱟᱭ ᱢᱮᱱ ᱠᱮᱫ ᱛᱟᱵᱚᱱᱟ, ᱚᱸᱰᱮ ᱟᱹᱰᱤ ᱢᱚᱡᱽ ᱯᱚᱫᱽᱫᱷᱚᱛᱤ ᱠᱚ ᱚᱵᱚᱞᱚᱢᱵᱚᱱ ᱫᱟ ᱥᱚᱨᱠᱟᱨ, ᱚᱱᱟ ᱫᱚ ᱦᱟᱸᱜ ᱪᱤᱛᱟᱹᱨ ᱜᱮ ᱧᱮᱞᱚᱜ ᱠᱟᱱᱟ᱾ ᱟᱵᱚ ᱵᱚᱱ ᱧᱮᱞ ᱟᱠᱟᱫᱟ, ᱡᱟᱦᱟᱸᱭ ᱥᱚᱨᱠᱟᱨ ᱠᱟᱱ ᱨᱮᱦᱚᱸᱭ, ᱡᱩᱫᱤ ᱵᱷᱮᱥ ᱞᱮᱱᱰ ᱠᱟᱱᱟ, ᱡᱩᱫᱤ ᱥᱚᱨᱠᱟᱨᱤ ᱞᱮᱱᱰ ᱠᱟᱱᱟᱭ, ᱥᱚᱨᱠᱟᱨ ᱤᱪᱪᱷᱟ ᱵᱤᱨᱩᱫᱷ ᱨᱮ ᱵᱟᱭ ᱠᱚᱨᱟᱣ ᱫᱟᱲᱮᱭᱟᱜᱼᱟ᱾ ᱚᱱᱟᱛᱮ ᱟᱵᱚᱣᱟᱜ ᱡᱩᱠᱛᱚᱨᱟᱥᱴᱨᱤᱭᱚ ᱠᱟᱴᱷᱟᱢᱳ ᱠᱟᱱ ᱛᱟᱵᱚᱱᱟ᱾ ᱚᱱᱟᱛᱮ ᱟᱵᱚ ᱪᱮᱫ ᱵᱚᱱ ᱧᱮᱞ ᱠᱟᱫᱟ, ᱚᱱᱟᱛᱮ ᱨᱟᱥᱴᱨᱚ ᱥᱚᱝᱜᱷᱚ ᱢᱮᱱᱟᱜᱼᱟ᱾ ᱡᱮᱢᱚᱱ ᱟᱵᱚ ᱯᱟᱠᱤᱥᱛᱟᱱ ᱨᱮᱭᱟᱜ, ᱟᱡᱟᱫ ᱠᱟᱥᱢᱤᱨ ᱨᱮᱭᱟᱜ ᱡᱩᱫᱤ ᱩᱫᱟᱦᱚᱨᱚᱱ ᱵᱚᱱ ᱮᱢ ᱞᱮᱠᱷᱟᱡ, ᱤᱪᱪᱷᱟᱹ ᱞᱮᱠᱷᱟᱡ ᱵᱷᱟᱨᱚᱛ 5 ᱫᱤᱱ ᱨᱮᱜᱮ ᱚᱱᱟᱭ ᱫᱚᱠᱷᱚᱞ ᱫᱟᱲᱮᱭᱟᱜᱼᱟᱭ, ᱠᱤᱱᱛᱩ ᱪᱮᱫᱟᱜ ᱵᱟᱭ ᱫᱚᱠᱷᱚᱞ ᱫᱟᱲᱮᱭᱟᱜ ᱠᱟᱱᱟ? ᱪᱮᱫᱟᱜ ᱢᱤᱫᱴᱮᱱ ᱨᱟᱥᱴᱨᱚ ᱥᱚᱝᱜᱷᱚ ᱵᱚᱞᱮ ᱢᱤᱫᱴᱮᱱ ᱥᱚᱝᱥᱛᱷᱟ ᱢᱮᱱᱟᱭᱟ ᱚᱞ ᱤᱭᱟᱹ ᱨᱮ᱾ ᱴᱷᱤᱠ ᱱᱚᱝᱠᱟ ᱜᱮ ᱡᱮ ᱠᱳᱱᱳ ᱡᱟᱭᱜᱟ ᱨᱮ ᱠᱳᱱᱳ ᱠᱷᱚᱱᱤ ᱵᱟ ᱥᱤᱞᱯᱚ ᱦᱩᱭᱩᱜ ᱠᱷᱟᱡ, ᱟᱵᱚ ᱫᱷᱟᱹᱨᱛᱤ ᱨᱮᱦᱚᱸ ᱢᱤᱫᱴᱮᱱ ᱱᱚᱝᱠᱟ ᱥᱚᱝᱥᱛᱷᱟ ᱢᱮᱱᱟᱜᱼᱟ ᱡᱮ ᱡᱟᱦᱟᱸ ᱡᱟᱭᱜᱟ ᱨᱮ ᱡᱩᱫᱤ ᱱᱚᱝᱠᱟ ᱠᱷᱚᱱᱤ ᱥᱤᱞᱯᱚ ᱦᱩᱭᱩᱜ ᱠᱷᱟᱡ, ᱚᱸᱰᱮᱱᱟᱜ ᱢᱤᱫᱴᱮᱱ ᱤᱱᱵᱷᱟᱨᱢᱮᱱᱴᱟᱞ ᱤᱢᱯᱮᱠᱴ ᱡᱟᱛᱮ ᱟᱞᱚ ᱯᱟᱲᱟᱜ ᱢᱟ᱾ ᱢᱟᱱᱮ ᱥᱚᱨᱠᱟᱨ ᱟᱭᱟᱜ ᱡᱚᱢᱤ ᱠᱟᱱ ᱨᱮᱦᱚᱸ, ᱟᱭᱟᱜ ᱠᱟᱱ ᱨᱮᱦᱚᱸ, ᱡᱮᱢᱚᱱ ᱤᱧᱟᱹᱜ ᱩᱫᱟᱦᱚᱨᱚᱱ ᱤᱧ ᱢᱮᱱᱫᱟ, ᱤᱧᱟᱹᱜ ᱯᱚᱨᱤᱵᱟᱨ ᱨᱮᱱ ᱤᱧ ᱵᱚᱭᱦᱟ ᱠᱟᱱ ᱛᱮ ᱤᱧ ᱫᱚ ᱵᱟᱹᱧ ᱫᱟᱞ ᱫᱟᱲᱮᱣᱟᱭᱟ᱾ ᱛᱚ ᱚᱱᱟ ᱢᱤᱫᱴᱮᱡ ᱡᱤᱱᱤᱥ ᱠᱟᱱᱟ᱾ ᱟᱨ ᱚᱱᱟᱛᱮᱧ ᱢᱮᱱᱟ, ᱥᱚᱨᱠᱟᱨ ᱡᱟᱦᱟᱸᱭ ᱠᱟᱹᱢᱤᱭᱮᱫᱟ, ᱱᱚᱣᱟ ᱫᱚ ᱡᱟᱦᱟᱸ ᱤᱱᱵᱷᱟᱨᱢᱮᱱᱴᱟᱞ ᱵᱟᱨ ᱵᱟᱨ ᱱᱚᱣᱟ ᱠᱟᱛᱷᱟ ᱨᱟᱠᱟᱵᱚᱜ ᱠᱟᱱᱟ, ᱟᱵᱚ ᱫᱚ ᱵᱟᱨ ᱵᱟᱨ ᱵᱚᱱ ᱢᱮᱱ ᱠᱟᱫᱟ ᱡᱮ ᱡᱚᱞ ᱡᱚᱝᱜᱚᱞ ᱡᱮᱢᱚᱱ ᱟᱵᱚᱣᱟᱜ ᱚᱫᱷᱤᱠᱟᱨ ᱠᱟᱱᱟ, ᱱᱚᱣᱟ ᱫᱚ ᱥᱚᱨᱠᱟᱨ ᱟᱭᱟᱜ ᱡᱚᱢᱤ ᱨᱮᱦᱚᱸ ᱵᱟᱭ ᱠᱚᱨᱟᱣ ᱫᱟᱲᱮᱭᱟᱜᱼᱟ᱾ ᱟᱨ ᱫᱤᱛᱤᱭᱚᱛᱚ ᱡᱟᱦᱟᱸ ᱵᱚᱱ ᱧᱮᱞ ᱠᱮᱫᱟ, ᱱᱤᱛᱚᱜ 13 ᱞᱟᱠᱷ ᱴᱟᱠᱟ ᱵᱤᱜᱷᱟᱹ ᱚᱸᱰᱮ ᱪᱟᱞᱟᱜ ᱠᱟᱱᱟ, ᱚᱱᱟ ᱦᱟᱯᱮᱱ ᱫᱤᱱ ᱨᱮ ᱡᱚᱠᱷᱚᱱ ᱯᱨᱚᱡᱮᱠᱴ ᱦᱩᱭᱩᱜᱼᱟ, ᱚᱱᱟ ᱡᱟᱭᱜᱟ 1 ᱠᱳᱴᱤ 13 ᱞᱚᱠᱠᱷᱚ ᱛᱮᱦᱚᱸ ᱟᱹᱠᱷᱨᱤᱧᱚᱜᱼᱟ᱾ ᱛᱚ ᱟᱨ ᱚᱱᱟ ᱠᱷᱚᱡ ᱦᱚᱸ ᱡᱚᱛᱚ ᱡᱤᱱᱤᱥ ᱫᱚ ᱟᱵᱚ ᱥᱩᱫᱷᱩ ᱫᱟᱢ ᱛᱮᱫᱚ ᱵᱟᱵᱚᱱ ᱤᱭᱟᱹ ᱫᱟᱲᱮᱭᱟᱜᱼᱟ᱾ ᱛᱚ ᱚᱸᱰᱮ ᱫᱚ ᱟᱵᱚᱣᱟᱜ ᱡᱟᱦᱟᱸ ᱡᱟᱦᱮᱨ ᱢᱮᱱᱟᱜᱼᱟ, ᱟᱵᱚᱣᱟᱜ ᱢᱟᱹᱡᱷᱤ ᱢᱮᱱᱟᱜᱼᱟ, ᱚᱱᱟ ᱠᱚᱨᱮ ᱟᱵᱚ ᱢᱚᱫᱽᱫᱷᱮ ᱟᱵᱚᱣᱟᱜ ᱛᱚᱯᱟ ᱛᱟᱦᱮᱸ ᱠᱟᱱᱟ᱾ ᱥᱮ ᱡᱩᱜᱽ ᱡᱩᱜᱽ 200-400 ᱵᱚᱪᱷᱚᱨ ᱠᱷᱚᱡ ᱡᱚᱠᱷᱚᱱ ᱚᱸᱰᱮᱢ ᱛᱟᱦᱮᱱᱟ, ᱩᱱᱟᱹᱜ ᱩᱥᱟᱹᱨᱟ ᱚᱱᱟ ᱢᱟᱭᱟ ᱪᱷᱟᱰᱟᱣ ᱫᱚ ᱩᱱᱟᱹᱜ ᱥᱚᱡᱟ ᱫᱚ ᱵᱟᱝ ᱠᱟᱱᱟ᱾ ᱟᱨ ᱫᱤᱛᱤᱭᱚᱛᱚ ᱡᱟᱦᱟᱸ ᱵᱚᱱ ᱧᱮᱞ ᱟᱠᱟᱫᱟ, ᱚᱸᱰᱮ ᱠᱷᱚᱡ ᱚᱪᱚᱜ ᱞᱮᱱ ᱠᱷᱟᱡ ᱟᱵᱚ ᱫᱚ ᱟᱹᱫᱤᱵᱟᱹᱥᱤ ᱫᱚ ᱡᱩᱫᱤ ᱦᱟᱱᱮ ᱴᱟᱴᱟ ᱡᱟᱢᱥᱮᱫᱽᱯᱩᱨ ᱵᱚᱱ ᱧᱮᱞ ᱢᱟᱥᱮ, ᱡᱟᱦᱟᱸ ᱨᱮ ᱚᱸᱰᱮ ᱟᱵᱚᱣᱟᱜ 90% ᱡᱚᱱᱚᱥᱚᱝᱠᱷᱟ ᱛᱟᱦᱮᱸ ᱠᱟᱱᱟ, ᱱᱤᱛᱚᱜ ᱚᱸᱰᱮᱱ ᱠᱚ 95% ᱟᱫᱟᱨ ᱠᱟᱥᱴ ᱠᱚ ᱫᱚᱠᱷᱚᱞ ᱟᱠᱟᱫᱟ᱾ ᱢᱟᱱᱮ ᱱᱚᱣᱟ ᱡᱮᱴᱟ ᱧᱮᱞᱚᱜᱼᱟ, ᱟᱵᱚ ᱫᱚ ᱫᱮᱣᱪᱟ ᱯᱟᱪᱟᱢᱤ ᱨᱮᱭᱟᱜ ᱥᱚᱢᱚᱥᱥᱟ ᱫᱚ ᱵᱟᱵᱚᱱ ᱨᱚᱲ ᱮᱫᱟ ᱥᱩᱫᱷᱩ, ᱡᱟᱦᱟᱸ ᱡᱩᱜᱽ ᱡᱩᱜᱽ 1947 ᱠᱷᱚᱱ ᱡᱟᱦᱟᱸ ᱟᱹᱜᱩ ᱦᱮᱡ ᱠᱟᱱᱟ, ᱢᱟᱱᱮ ᱡᱟᱦᱟᱸ ᱡᱟᱭᱜᱟ ᱨᱮ ᱦᱩᱭ ᱠᱟᱱᱟ, ᱯᱨᱚᱛᱷᱚᱢ ᱨᱮ ᱱᱚᱣᱟ ᱟᱥᱥᱟᱥ ᱠᱚ ᱮᱢ ᱞᱮᱫᱟ ᱡᱮ ᱟᱯᱮ ᱜᱮ ᱦᱟᱸᱜ ᱯᱮ ᱨᱟᱡᱟ ᱟᱯᱮ, ᱠᱤᱱᱛᱩ ᱚᱱᱟᱛᱮ ᱛᱟᱦᱞᱮ ᱵᱟᱨ ᱵᱟᱨ ᱤᱧ ᱢᱮᱱ ᱮᱫᱟ, ᱚᱸᱰᱮ ᱛᱟᱦᱞᱮ ᱯᱚᱧᱪᱚᱢ ᱛᱚᱯᱚᱥᱤᱞ ᱞᱟᱹᱜᱩ ᱦᱚᱪᱚᱣᱟᱱ, ᱡᱟᱦᱟᱸ ᱩᱲᱤᱥᱥᱟ ᱨᱮ ᱱᱤᱭᱚᱢᱜᱤᱨᱤ ᱨᱮᱵᱚᱱ ᱧᱮᱞ ᱠᱮᱫᱟ, ᱛᱟᱦᱞᱮ ᱚᱸᱰᱮᱱᱤᱡ ᱡᱟᱦᱟᱸᱭ ᱜᱨᱟᱢ ᱥᱚᱵᱷᱟ ᱛᱟᱦᱮᱱᱟ, ᱩᱱᱠᱩᱣᱟᱜ ᱦᱚᱸ ᱢᱤᱫᱴᱮᱱ ᱚᱱᱩᱢᱚᱛᱤ ᱛᱟᱦᱮᱱᱟ ᱡᱮ ᱱᱚᱰᱮ ᱪᱮᱫ ᱞᱮᱠᱟᱛᱮ ᱦᱩᱭᱩᱜᱼᱟ᱾ ᱥᱚᱨᱠᱟᱨ ᱱᱚᱰᱮ ᱟᱡ ᱞᱮᱠᱟᱭ ᱠᱚᱨᱟᱣᱮᱫ ᱢᱮᱭᱟ, ᱟᱢᱮ ᱚᱪᱚᱜ ᱮᱫ ᱢᱮᱭᱟ, ᱫᱚᱦᱚᱭᱮᱫ ᱢᱮᱭᱟ, ᱠᱤᱱᱛᱩ ᱟᱢ ᱡᱩᱫᱤ ᱯᱚᱧᱪᱚᱢ ᱛᱚᱯᱚᱥᱤᱞ ᱵᱟ ᱯᱷᱚᱨᱮᱥᱴ ᱨᱟᱭᱤᱴ ᱮᱠᱴ ᱞᱟᱹᱜᱩ ᱞᱮᱱᱠᱷᱟᱱ, ᱯᱮᱥᱟ ᱮᱠᱴ, ᱛᱟᱦᱞᱮ ᱜᱚᱢᱠᱮ, ᱱᱟᱥᱮ ᱜᱟᱱᱤᱧ ᱠᱮᱪᱮᱫ ᱢᱮᱭᱟ, ᱡᱟᱦᱟᱸ ᱫᱚ ᱢᱤᱫᱴᱮᱱ ᱟᱨᱦᱚᱸ ᱯᱷᱳᱱ ᱠᱚᱞ ᱵᱚᱞᱚ ᱟᱠᱟᱱᱟ᱾ ᱦᱮᱞᱳ᱾ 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 ᱦᱮᱞᱳ, ᱟᱸᱡᱚᱢ ᱠᱟᱱᱟ ᱤᱧᱟᱹᱜ ᱠᱟᱛᱷᱟ? হ্যাঁ, আমি শুনতে পাচ্ছি। আমি রবীন্দ্র, আমার প্রশ্ন ছিল। কোথা থেকে বলছেন? আপনার নামটা বলুন, আর কোথা থেকে বলছেন? আমার নাম হচ্ছে আজহার, আমি মহম্মদবাজার, এখান থেকে বলছি, আমার এই দেউচা পাচামি এলাকাতেই বাড়ি। হ্যাঁ, বলুন, কি বলতে চান? বলছি, রবীন্দ্রের কাছে আমার একটা জানার ছিল ব্যাপার, সেটা হচ্ছে যে ওখানে যাদের মানে ইতিমধ্যে কাজ হয়েছে, মানে যারা চাকরি পেয়েছে বা যাদের জমি নেওয়া হয়েছে, পরবর্তী স্টেজে আমাদের জমিগুলো নেওয়ার ব্যাপারে সরকারের কি পদক্ষেপ রয়েছে? তিনি তো তার সঙ্গে কথা বলেছেন সরকারি আধিকারিকদের সঙ্গে, তো কতদিনের মধ্যে আমাদের জমিগুলো নেওয়া হতে পারে এবং কতদিন পরে আমরা চাকরি পেতে পারি এবং আমাদের উন্নয়ন কতদিনের মধ্যে হতে পারে, সেটা যদি একটু জানতে পারতাম। ᱮᱠᱫᱚᱢ, ᱥᱮᱴᱟ ᱚᱵᱚᱥᱥᱳᱭ ᱨᱚᱵᱤᱱ ᱜᱚᱢᱠᱮ ᱡᱟᱱᱟᱵᱮᱱ᱾ ᱜᱚᱢᱠᱮ, ᱟᱵᱮᱱ ᱜᱮ ᱠᱩᱠᱞᱤ ᱠᱚ ᱫᱚᱦᱚ ᱠᱮᱫᱟ, ᱡᱟᱦᱟᱸ ᱫᱚ ᱢᱚᱦᱚᱢᱢᱚᱫᱽ ᱵᱟᱡᱟᱨ ᱠᱷᱚᱱ ᱜᱮ ᱯᱷᱳᱱ ᱦᱮᱡ ᱞᱮᱱᱟ, ᱩᱱᱠᱩᱣᱟᱜ ᱪᱟᱹᱠᱨᱤ ᱛᱤᱥ ᱠᱚᱛᱮ ᱦᱩᱭ ᱫᱟᱲᱮ ᱠᱚᱜᱼᱟ, ᱱᱚᱣᱟ ᱨᱮᱭᱟᱜ ᱛᱮᱞᱟ ᱢᱟ ᱚᱵᱚᱥᱥᱳᱭ ᱜᱮᱵᱮᱱ ᱮᱢᱟ ᱠᱚ᱾ ᱢᱮᱱᱠᱷᱟᱱ ᱠᱩᱠᱞᱤ ᱨᱟᱠᱟᱵᱚᱜ ᱠᱟᱱᱟ, ᱡᱟᱦᱟᱸ ᱵᱟᱯᱤ ᱜᱚᱢᱠᱮ ᱞᱟᱹᱭ ᱠᱮᱫ, ᱡᱟᱦᱟᱸᱭ ᱞᱟᱹᱭ ᱠᱮᱫ, ᱡᱩᱫᱤ ᱚᱸᱰᱮ 25% ᱥᱮ 30% ᱟᱹᱫᱤᱵᱟᱹᱥᱤ ᱢᱮᱱᱟᱜ ᱠᱚ ᱠᱷᱟᱱ, ᱛᱚ ᱢᱤᱫ ᱦᱚᱲ ᱟᱹᱫᱤᱵᱟᱹᱥᱤ ᱡᱩᱫᱤ ᱵᱤᱨᱳᱫᱷ ᱞᱮᱠᱷᱟᱱ, ᱩᱱᱤᱭᱟᱜ ᱤᱪᱪᱷᱟᱨ ᱵᱤᱨᱳᱫᱷ ᱥᱚᱨᱠᱟᱨ ᱵᱟᱭ ᱪᱟᱞᱟᱣ ᱫᱟᱲᱮᱭᱟᱜᱼᱟ᱾ ᱱᱚᱣᱟ ᱫᱚ ᱟᱵᱚ ᱫᱤᱥᱚᱢ ᱨᱮᱭᱟᱜ ᱯᱷᱮᱰᱟᱨᱟᱞ ᱥᱴᱨᱟᱠᱪᱟᱨ ᱨᱮᱭᱟᱜ ᱱᱤᱭᱚᱢ ᱠᱟᱱᱟ᱾ ᱱᱚᱣᱟ ᱤᱫᱤ ᱠᱟᱛᱮ ᱪᱮᱫ ᱮᱢ ᱢᱮᱱᱟ? ᱦᱮᱸ, ᱮᱠᱷᱚᱱᱳ ᱚᱵᱫᱤ ᱡᱟᱦᱟᱸ ᱱᱚᱣᱟ ᱡᱟᱦᱟᱸ ᱡᱚᱢᱤ ᱢᱮᱱᱟᱜ ᱛᱟᱠᱚᱣᱟ ᱟᱹᱫᱤᱵᱟᱹᱥᱤ, ᱡᱩᱫᱤ ᱢᱮᱱ ᱠᱷᱟᱡ ᱠᱚ ᱡᱮ ᱤᱧ ᱡᱚᱢᱤ ᱵᱟᱹᱧ ᱮᱢᱚᱜᱼᱟ, ᱛᱟᱦᱚᱞᱮ ᱥᱚᱨᱠᱟᱨ ᱚᱸᱰᱮ ᱵᱟᱭ ᱦᱟᱛᱟᱣᱟ ᱥᱮ ᱵᱟᱭ ᱡᱳᱨ ᱡᱚᱵᱚᱥ᱾ ᱟᱡ ᱯᱚᱨᱡᱚᱱᱛᱚ ᱮᱠᱷᱚᱱᱳ ᱡᱮ ᱛᱚᱞ ᱠᱟᱛᱮ, ᱤᱭᱟᱹ ᱠᱟᱛᱮ, ᱡᱮᱞ ᱠᱟᱛᱮ ᱚᱸᱰᱮ ᱡᱳᱨ ᱡᱚᱵᱚᱥᱛᱤ ᱠᱚ ᱦᱟᱛᱟᱣ ᱠᱟᱫᱟ, ᱱᱚᱝᱠᱟ ᱨᱮᱭᱟᱜ ᱱᱚᱡᱤᱨ ᱫᱚ ᱮᱠᱷᱚᱱᱳ ᱠᱤᱱᱛᱩ ᱵᱟᱝ ᱦᱩᱭ ᱠᱟᱱᱟ᱾ ᱚᱸᱰᱮ ᱥᱮᱱ ᱠᱟᱛᱮ ᱥᱚᱨᱠᱟᱨ ᱠᱚ ᱵᱩᱡᱷᱟᱹᱣᱮᱫ ᱠᱚᱣᱟ, ᱥᱚᱨᱠᱟᱨ ᱱᱤᱡᱮᱨ ᱢᱚᱛᱚ ᱪᱟᱞᱟᱜ ᱠᱟᱱᱟ ᱚᱸᱰᱮ᱾ ᱚᱸᱰᱮ ᱥᱮᱱ ᱠᱟᱛᱮ ᱤᱧᱤᱧ ᱪᱟᱞᱟᱣ ᱠᱟᱱᱟ ᱡᱮ ᱵᱩᱡᱷᱟᱹᱣ ᱠᱟᱱᱟ, ᱱᱚᱝᱠᱟ ᱠᱟᱛᱷᱟ ᱫᱚ ᱵᱟᱝ ᱠᱟᱱᱟ᱾ ᱤᱧ ᱚᱸᱰᱮ ᱱᱤᱡᱚᱥᱥᱚ ᱥᱟᱫᱷᱤᱱᱚᱛᱟ ᱚᱸᱰᱮ ᱮᱢ ᱦᱩᱭ ᱠᱟᱱᱟ᱾ ᱠᱟᱨᱚᱱ ᱡᱮᱢᱚᱱ ᱠᱷᱟᱫᱟᱱ ᱠᱟᱪᱟᱨ ᱢᱤᱫ ᱥᱮᱫ ᱡᱮᱢᱚᱱ ᱚᱸᱰᱮ ᱢᱤᱫ ᱜᱷᱟᱹᱲᱤ ᱛᱮ ᱪᱚᱲᱠᱟ ᱜᱟᱱᱚᱜᱼᱟ, ᱥᱮ ᱱᱚᱣᱟ ᱦᱚᱸᱠᱚ ᱪᱚᱲᱠᱟ ᱜᱟᱱᱚᱜᱼᱟ, ᱱᱚᱣᱟ ᱠᱚ ᱪᱚᱲᱠᱟᱣ ᱠᱟᱫᱟ, ᱪᱚᱲᱠᱟ ᱠᱟᱛᱮ ᱟᱞᱨᱮᱰᱤ ᱟᱵᱟᱨ ᱠᱚ ᱨᱟᱠᱟᱵ ᱠᱟᱫᱟ, ᱪᱚᱲᱠᱟ ᱜᱟᱞᱢᱟᱨᱟᱣ ᱠᱟᱛᱮ ᱠᱚ ᱨᱟᱠᱟᱵ ᱠᱟᱫᱟ, ᱯᱨᱚᱥᱟᱥᱚᱱ ᱥᱚᱸᱜᱮ ᱜᱟᱞᱢᱟᱨᱟᱣ ᱠᱟᱛᱮ ᱟᱠᱚᱣᱟᱜ ᱫᱟᱹᱵᱤ ᱫᱟᱣᱟ ᱚᱸᱰᱮ ᱠᱚ ᱠᱚᱨᱟᱣ ᱮᱫᱟ᱾ ᱛᱚ ᱚᱸᱰᱮ ᱡᱳᱨ ᱠᱟᱛᱮ ᱱᱤᱛ ᱚᱵᱫᱤ ᱦᱚᱸ ᱢᱤᱫᱴᱮᱱ ᱦᱚᱸ ᱥᱚᱨᱠᱟᱨ ᱵᱟᱭ ᱦᱟᱛᱟᱣ ᱟᱠᱟᱫᱟ᱾ ᱦᱤᱡᱩᱜ ᱠᱟᱱ ᱫᱤᱱ ᱨᱮ ᱡᱳᱨ ᱠᱟᱛᱮ ᱡᱩᱫᱤ ᱦᱟᱛᱟᱣᱟ, ᱛᱟᱦᱚᱞᱮ ᱫᱤᱥᱚᱢ ᱟᱹᱫᱤᱵᱟᱹᱥᱤ ᱥᱟᱶᱛᱟ ᱥᱮ ᱤᱧ ᱚᱸᱰᱮ ᱛᱷᱤᱨ ᱫᱚ ᱵᱟᱹᱧ ᱛᱟᱦᱮᱱᱟ᱾ ᱚᱸᱰᱮᱱᱟᱜ ᱯᱚᱨᱤᱥᱛᱷᱤᱛᱤ ᱡᱮᱴᱩᱠᱩ ᱢᱮᱱᱟᱜᱼᱟ, ᱚᱱᱟ ᱠᱷᱟᱹᱛᱤᱨ ᱛᱮᱜᱮ ᱱᱚᱣᱟ ᱥᱤᱫᱽᱫᱷᱟᱱᱛᱚ ᱦᱟᱛᱟᱣ ᱦᱩᱭ ᱠᱟᱱᱟ ᱡᱮ ᱢᱤᱫ ᱥᱮᱱ ᱡᱚᱢᱤ ᱪᱟᱞᱟᱣ ᱟᱠᱟᱱᱟ, 80 ᱵᱚᱪᱷᱚᱨ ᱫᱷᱚᱨᱮ ᱢᱤᱫᱴᱮᱱ ᱡᱚᱢᱤ ᱪᱟᱞᱟᱣ ᱟᱠᱟᱱᱟ, ᱚᱱᱟ ᱡᱚᱢᱤ ᱪᱮᱛᱟᱱ ᱨᱮᱜᱮ ᱟᱵᱟᱨ ᱢᱤᱫᱴᱮᱱ ᱚᱸᱰᱮ ᱟᱨ ᱢᱤᱫᱴᱮᱱ ᱥᱤᱞᱯᱚ ᱠᱚ ᱠᱚᱨᱟᱣ ᱮᱫᱟ᱾ ᱡᱟᱨ ᱡᱚᱱᱱᱚ ᱚᱸᱰᱮ ᱚᱱᱟ ᱡᱟᱭᱜᱟ ᱨᱮᱜᱮ ᱟᱢᱟᱜ ᱨᱮᱭᱟᱜ ᱠᱟᱛᱷᱟ ᱨᱤᱧ ᱦᱟᱛᱟᱣᱟ ᱵᱟᱯᱤ ᱜᱚᱢᱠᱮ ᱴᱷᱮᱱ, ᱢᱮᱱᱠᱷᱟᱱ ᱚᱱᱟ ᱞᱟᱦᱟᱨᱮ ᱟᱵᱚ ᱚᱸᱰᱮ ᱡᱟᱦᱟᱸᱭ ᱡᱮᱞᱟ ᱥᱟᱥᱚᱠ ᱢᱮᱱᱟᱭᱟ ᱵᱤᱫᱷᱟᱱ ᱪᱚᱱᱫᱨᱚ ᱨᱟᱭ, ᱩᱱᱤ ᱪᱮᱫ ᱮ ᱢᱮᱱ ᱠᱟᱜ ᱟᱸᱡᱚᱢ ᱠᱟᱜ ᱜᱮᱵᱚᱱ᱾ তো দেখলেন, এখানে আমরা যেটা রাজ্যের মাননীয় মুখ্যমন্ত্রী নির্দেশ দিয়েছিলেন, তার ভাবনা এবং পরিকল্পনা, যে আমাদের যে প্রস্তাবিত যে কোল ব্লক, যেখানে আমাদের প্রথম ফেজের ক্ষেত্রে আমরা বলছি যে 326 একর ম্যাপ অনুযায়ী, তার তো আমাদের তার প্রাথমিক যে কাজ, ওভারবার্ডেন রিমুভাল, কলের ওপরের স্তরে যে ওভারবার্ডেন আছে, ব্যাসাল্ট স্তর, সেটার কাজ শুরু হয়েছে। এবং তার সাথে সাথে এখানে প্রস্তাবিত জায়গায় আমাদের 980টি আমাদের গাছ আছে। সেই গাছের মধ্যে আমাদের মহুয়া গাছ আছে, তারপরে আমাদের অর্জুন গাছ আছে, আমাদের মুরগা গাছ আছে, একটা শিরীষ গাছও আছে। এই গাছগুলি আমাদের কাছে চ্যালেঞ্জ। রাজ্যের মাননীয় মুখ্যমন্ত্রী বলেছিলেন যে একজন মানুষকে উচ্ছেদ হবে না, কোনো জঙ্গল নষ্ট হবে না, কোনো গাছ নষ্ট হবে না। সবকিছু যেভাবে, মানে, প্রকৃতি যেভাবে এখানে সাজিয়ে রেখেছে, ঠিক সেইভাবেই থাকবে। তারই ফলশ্রুতি হিসেবে আজকে আমরা ট্রান্সলোকেশন, অর্থাৎ গাছের যে প্রতিস্থাপন, সেই প্রতিস্থাপন আমরা করলাম। আজকে দিয়ে আমরা শুরু করেছি। আপনারা দেখবেন এখানে সারি সারি পিট কাটা আছে, প্রায় প্রত্যেকটা পিট হচ্ছে 9-10 ফুট লম্বা আছে, 5 ফুট 6 ফুট করে চওড়া আছে। আমাদের 5 ফুট, 5.5 ফুট করে ডিপ আছে, এখানে ট্রিটমেন্ট করে এটা করা হচ্ছে। এখানে গাছ আমাদের বিশেষজ্ঞরা আছেন এবং আমাদের আরেকটি সহায়ক জিনিস হয়েছে যে আমাদের এডিএম এলএ যিনি আছেন, তিনি নিজেই হর্টিকালচারিস্ট। হ্যাঁ, তিনি গবেষণা করেছেন এই হর্টিকালচার, তার সাবজেক্ট ছিল এটা। এর সাথে সাথে আমাদের দুজন একেবারে দেশের মধ্যে অগ্রগণ্য যারা বিশেষজ্ঞ, এই যারা লক্ষ লক্ষ গাছ এভাবে প্রতিস্থাপন করেছেন, তাদের বিশেষজ্ঞ মতামত, তাদের এক্সপার্টাইজ আমরা অ্যাভেল করছি এখানে, ঠিক আছে, কাজে লাগাচ্ছি, কাজে লাগিয়ে এখানে করেছি। আজকে থেকে আমরা এখানে শুরু করলাম। গাছের ক্ষেত্রে আপনারা দেখলেন যে আমরা ওখানে যেটা আমাদের যে অ্যাক্টিভিটি প্ল্যান আছে ট্রান্সলোকেশনের ক্ষেত্রে, সেটা হচ্ছে গাছ যেখানে আছে সেই গাছগুলি আমরা গর্ত, তার চারপাশে গর্ত করে তার রুট আমরা কিছুটা কাটবো, অর্থাৎ 75% কাটিং হবে, 25% থাকবে। টেকনিক্যাল ব্যাপার, সেটা ওনারা জানেন। সেটাকে কাটার পরে ওখানে কিছু ট্রিটমেন্ট, হরমোনাল ট্রিটমেন্ট হয়। হরমোনাল ট্রিটমেন্ট পরে তারপরে আমরা এই নতুন এখানে নিয়ে আসছি। ক্রেন দিয়ে এই গাছগুলি আমাদের ওই যে এখানে আমাদের দেখবেন যে বড় ট্রলার টাইপ আছে আর কি, এই ট্রলারে করে গাছগুলো শুইয়ে নিয়ে এসে ক্রেন দিয়ে আবার আমরা বসাচ্ছি। এবং যেটা আমার সব থেকে উল্লেখযোগ্য আপনাদের কাছে, গাছের যে ওরিয়েন্টেশন, অর্থাৎ গাছ যে অবস্থায় যে দিকে ছিল, যে পোর্শনটা তার পূর্ব দিকে ছিল, যে পোর্শনটা তার পশ্চিম দিকে বা উত্তর দিকে বা দক্ষিণ দিকে, ঠিক সেইভাবেই কিন্তু মার্কিং করে আমরা ঠিক সেই ওরিয়েন্ট ᱟᱸᱡᱚᱢ ᱠᱮᱜᱼᱟ ᱵᱚᱱ ᱚᱸᱰᱮᱱᱤᱡ ᱡᱮᱞᱟ ᱥᱟᱥᱚᱠ ᱡᱟᱦᱟᱸ ᱠᱟᱛᱷᱟᱭ ᱢᱮᱱ ᱠᱮᱜᱼᱟ, ᱚᱱᱟ ᱞᱟᱦᱟ ᱨᱮᱜᱮᱧ ᱢᱮᱱ ᱞᱮᱜᱼᱟ, ᱡᱟᱦᱟᱸ ᱨᱚᱵᱤᱱ ᱜᱚᱢᱠᱮ ᱢᱮᱱ ᱠᱮᱜᱼᱟ, ᱚᱱᱟ ᱨᱮᱭᱟᱜ ᱠᱟᱣᱩᱱᱴᱟᱨ ᱤᱧ ᱦᱟᱛᱟᱣᱟ᱾ ᱢᱮᱱᱠᱷᱟᱱ ᱵᱟᱯᱤ ᱜᱚᱢᱠᱮ, ᱚᱱᱟ ᱥᱟᱶ ᱥᱟᱶᱛᱮ ᱟᱨ ᱢᱤᱫᱴᱮᱱ ᱠᱟᱛᱷᱟᱧ ᱱᱚᱰᱮᱧ ᱥᱮᱞᱮᱫ ᱛᱚᱨᱟᱭᱟ, ᱡᱟᱦᱟᱸ ᱫᱚ ᱡᱟᱦᱟᱸ ᱡᱮᱞᱟ ᱥᱟᱥᱚᱠᱟᱜ ᱠᱟᱛᱷᱟ ᱵᱚᱱ ᱟᱸᱡᱚᱢ ᱠᱮᱜᱼᱟ, ᱤᱛᱤᱦᱟᱥ ᱨᱮ ᱱᱚᱣᱟ ᱡᱮᱜᱮᱛ ᱡᱟᱠᱟᱛ ᱨᱮ, ᱱᱚᱣᱟ ᱯᱨᱤᱛᱷᱤᱵᱤ ᱨᱮ ᱱᱚᱝᱠᱟᱱ ᱪᱤᱛᱟᱹᱨᱮᱢ ᱧᱮᱞ ᱟᱠᱟᱫᱼᱟ, ᱡᱟᱦᱟᱸ ᱫᱚ ᱥᱮ ᱵᱚᱱ ᱧᱮᱞ ᱟᱠᱟᱫᱼᱟ ᱥᱮ ᱵᱟᱵᱚᱱ ᱧᱮᱞ ᱟᱠᱟᱫᱼᱟ, ᱱᱚᱣᱟ ᱤᱫᱤ ᱠᱟᱛᱮ ᱜᱮ ᱟᱢ ᱴᱷᱮᱱ ᱵᱟᱰᱟᱭ ᱨᱮᱭᱟᱜ ᱤᱧ ᱪᱮᱥᱴᱟᱭᱟ, ᱡᱟᱦᱟᱸ ᱫᱚ ᱢᱤᱫᱴᱟᱝ ᱞᱟᱹᱴᱩ ᱫᱟᱨᱮ, ᱦᱟᱨᱟ ᱵᱩᱨᱩ ᱫᱟᱨᱮ, ᱢᱤᱫ ᱡᱟᱭᱜᱟ ᱠᱷᱚᱱ ᱤᱫᱤ ᱠᱟᱛᱮ ᱟᱨ ᱢᱤᱫ ᱡᱟᱭᱜᱟ ᱨᱮ, ᱢᱟᱱᱮ, ᱥᱮᱢ ᱴᱩ ᱥᱮᱢ ᱤᱱᱵᱷᱟᱭᱨᱚᱱᱢᱮᱱᱴ ᱮ ᱛᱮᱭᱟᱨᱟ, ᱱᱚᱝᱠᱟᱱᱟᱜ ᱪᱤᱛᱟᱹᱨ ᱟᱢᱟᱜ ᱫᱤᱥᱟᱹ ᱨᱮ ᱡᱩᱫᱤ ᱢᱮᱱᱟᱜ ᱠᱷᱟᱱ᱾ ᱵᱟᱝ, ᱱᱤᱛ ᱫᱷᱟᱹᱵᱤᱡ ᱡᱟᱦᱟᱸᱭ ᱞᱟᱹᱭ ᱠᱮᱫ ᱛᱟᱵᱚᱱᱟ, ᱟᱵᱚ ᱵᱚᱱ ᱵᱟᱰᱟᱭᱟ, ᱟᱵᱚ ᱱᱚᱰᱮᱱ ᱠᱚ ᱡᱟᱦᱟᱸ ᱯᱨᱚᱥᱟᱥᱚᱱ ᱠᱟᱱᱟ ᱠᱚ, ᱰᱤᱮᱢ, ᱮᱥᱯᱤ ᱠᱟᱱᱟ ᱠᱚ, ᱱᱚᱣᱟ ᱯᱨᱚᱥᱟᱥᱚᱱ ᱨᱮ ᱫᱚᱞ ᱫᱟᱥ ᱢᱤᱫᱴᱮᱱ ᱪᱟᱠᱚᱨ ᱠᱚ ᱵᱮᱱᱟᱣ ᱪᱟᱵᱟᱣ ᱠᱟᱱᱟ᱾ ᱢᱤᱫᱴᱮᱱ ᱢᱩᱞ ᱢᱩᱫᱽᱫᱟ ᱦᱩᱭᱩᱜ ᱠᱟᱱᱟ, ᱟᱵᱚ ᱵᱚᱱ ᱧᱮᱞᱟ ᱵᱷᱟᱜᱮ ᱵᱷᱟᱜᱮ ᱡᱟᱦᱟᱸ ᱴᱮᱞᱮᱱᱴᱮᱰ ᱡᱟᱦᱟᱸᱭ ᱟᱭᱮᱮᱥ, ᱟᱭᱯᱤᱮᱥ ᱢᱮᱱᱟᱜ ᱠᱚᱣᱟ, ᱩᱱᱠᱩ ᱫᱚ ᱦᱟᱸᱰᱮ ᱱᱚᱵᱟᱱᱱᱚ ᱨᱮ ᱨᱤᱡᱟᱨᱵᱷ ᱠᱟᱛᱮ ᱫᱚᱦᱚ ᱠᱟᱠᱚ ᱠᱟᱱᱟ᱾ ᱟᱡ ᱨᱮᱱ ᱚᱠᱚᱭ ᱠᱚ ᱢᱟᱱᱱᱚᱛᱟ ᱯᱨᱟᱯᱛᱚ ᱠᱟᱱᱟ ᱠᱚ, ᱢᱟᱱᱮ ᱟᱭᱟᱜ ᱠᱟᱛᱷᱟ ᱠᱚ ᱟᱸᱡᱚᱢ ᱞᱮᱠᱟ, ᱩᱱᱠᱩ ᱚᱸᱰᱮ ᱯᱨᱚᱥᱟᱥᱚᱱ ᱨᱮ ᱰᱤᱮᱢ ᱵᱟ ᱮᱥᱯᱤ ᱨᱮ ᱫᱚᱦᱚ ᱠᱟᱠᱚ ᱠᱟᱱᱟ᱾ ᱱᱚᱣᱟ ᱫᱤᱥᱚᱢ ᱦᱚᱲ ᱵᱟᱲᱟᱭ ᱨᱮᱭᱟᱜ ᱞᱟᱹᱠᱛᱤ ᱠᱟᱱᱟ ᱡᱮ ᱟᱢ ᱟᱭᱮᱮᱥ, ᱟᱭᱯᱤᱮᱥ ᱮᱢ ᱦᱩᱭᱩᱜ ᱨᱮᱦᱚᱸ, ᱡᱟᱦᱟᱸᱭ ᱱᱤᱨᱵᱟᱪᱤᱛᱚ ᱱᱮᱛᱟ ᱠᱷᱚᱱ ᱜᱮ ᱟᱢ ᱯᱚᱨᱤᱪᱟᱞᱤᱛᱚ ᱦᱚᱪᱚ ᱦᱩᱭᱩᱜ ᱛᱟᱢᱟ᱾ ᱠᱤᱱᱛᱩ ᱤᱧ ᱫᱚ ᱱᱤᱛ ᱫᱷᱟᱹᱵᱤᱡ ᱱᱚᱝᱠᱟ ᱡᱤᱱᱤᱥ ᱫᱚ ᱯᱨᱤᱛᱷᱤᱵᱤ ᱨᱮ, ᱤᱛᱤᱦᱟᱥ ᱨᱮᱱ ᱪᱷᱟᱛᱨᱚ ᱠᱟᱱ ᱜᱤᱭᱟᱹᱧ, ᱟᱹᱣᱨᱤ ᱧᱮᱞᱚᱜᱼᱟ ᱡᱮ ᱱᱚᱣᱟ ᱯᱟᱥᱮᱡ ᱱᱚᱣᱟ ᱥᱚᱢᱵᱷᱚᱵ ᱦᱚᱸ ᱵᱟᱝ ᱠᱟᱱᱟ᱾ ᱢᱤᱫᱴᱮᱡ ᱠᱨᱤᱛᱤᱢ ᱡᱤᱱᱤᱥ ᱡᱩᱫᱤᱢ ᱤᱫᱤ ᱞᱮᱠᱷᱟᱡ ᱠᱨᱤᱛᱤᱢ ᱵᱷᱟᱵᱮ ᱛᱟᱦᱮᱱᱟ᱾ ᱟᱨ ᱫᱟᱨᱮ ᱫᱚ ᱢᱤᱫᱴᱮᱡ ᱱᱟᱹᱲᱤ ᱠᱟᱱᱟ, ᱡᱟᱦᱟᱸ ᱨᱮᱢ ᱨᱚᱦᱚᱭᱟ, ᱟᱢ ᱚᱸᱰᱮ ᱠᱷᱚᱱ ᱮᱢ ᱚᱪᱚᱜ ᱞᱮᱠᱷᱟᱡ, ᱟᱨ ᱱᱚᱣᱟ ᱫᱚ ᱥᱚᱢᱵᱷᱚᱵ ᱵᱟᱝ ᱠᱟᱱᱟ᱾ ᱟᱨ ᱫᱤᱛᱤᱭᱚᱛᱚ ᱡᱟᱦᱟᱸ ᱢᱤᱫᱴᱮᱡ ᱵᱚᱱ ᱢᱮᱱᱮᱫ ᱠᱟᱱ ᱛᱟᱦᱮᱱᱟ, ᱡᱟᱦᱟᱸ ᱡᱟᱭᱜᱟ ᱠᱷᱚᱱ ᱦᱚᱲᱮᱢ ᱚᱪᱚᱜ ᱠᱚ ᱠᱷᱟᱡ, ᱚᱸᱰᱮ ᱫᱚ ᱢᱤᱫᱴᱮᱡ ᱡᱚᱱᱚ ᱥᱩᱱᱟᱱᱤ, ᱟᱵᱚ ᱵᱚᱱ ᱵᱟᱰᱟᱭᱟ 500 ᱮᱠᱚᱨ ᱵᱟ 1000 ᱮᱠᱚᱨ ᱠᱷᱚᱱ ᱡᱩᱫᱤ ᱡᱟᱦᱟᱱᱟᱜ ᱯᱨᱚᱡᱮᱠᱴ ᱠᱚᱨᱟᱣ ᱠᱷᱟᱡ, ᱡᱟᱦᱟᱸ ᱵᱚᱨᱛᱚᱢᱟᱱ ᱨᱟᱥᱴᱨᱚ ᱥᱚᱝᱜᱷ ᱨᱮ ᱱᱤᱭᱚᱢ ᱦᱩᱭᱩᱜ ᱠᱟᱱᱟ ᱥᱮ ᱟᱵᱚ ᱫᱤᱥᱚᱢ ᱨᱮᱭᱟᱜ ᱱᱤᱭᱚᱢ ᱦᱩᱭᱩᱜ ᱠᱟᱱᱟ, ᱡᱚᱱᱚ ᱥᱩᱱᱟᱱᱤ ᱠᱚᱨᱟᱣ᱾ ᱛᱟᱦᱞᱮ ᱱᱚᱰᱮ ᱡᱚᱱᱚ ᱥᱩᱱᱟᱱᱤ ᱫᱚ ᱪᱮᱫᱟᱜ ᱵᱟᱝ ᱦᱩᱭᱩᱜ ᱠᱟᱱᱟ? ᱟᱵᱚ ᱵᱚᱱ ᱧᱮᱞ ᱮᱫᱟ ᱡᱮ ᱫᱮᱣᱪᱟ ᱯᱟᱪᱟᱢᱤ ᱨᱮᱱ ᱦᱚᱲ ᱥᱤᱣᱲᱤ ᱨᱮᱠᱚ ᱤᱫᱤᱭᱮᱫ ᱠᱚᱣᱟ, ᱚᱸᱰᱮ ᱫᱩᱲᱩᱵ ᱠᱚᱜ ᱠᱟᱱᱟ ᱚᱠᱚᱭ? ᱚᱱᱩᱵᱨᱚᱛᱚ ᱢᱚᱱᱰᱚᱞ᱾ ᱚᱱᱩᱵᱨᱚᱛᱚ ᱢᱚᱱᱰᱚᱞ ᱫᱚ ᱚᱠᱚᱭ ᱠᱟᱱᱟ? ᱡᱟᱦᱟᱸᱭ ᱰᱤᱮᱢ, ᱮᱥᱯᱤ, ᱮᱢᱮᱞᱮ ᱠᱟᱱᱟᱭ, ᱮᱢᱯᱤ ᱠᱟᱱᱟᱭ ᱥᱮ ᱢᱚᱱᱛᱨᱤ ᱠᱟᱱᱟᱭ? ᱵᱟᱝ ᱠᱟᱱᱟᱭ᱾ ᱡᱚᱛᱚ ᱦᱚᱲ ᱵᱚᱱ ᱵᱟᱲᱟᱭᱟ ᱟᱵᱚ ᱯᱚᱥᱪᱤᱢ ᱵᱚᱝᱜᱚ ᱨᱮᱱ ᱡᱚᱛᱚ ᱠᱷᱚᱡ ᱫᱟᱜᱤ ᱟᱥᱟᱢᱤ ᱞᱮᱠᱟ ᱠᱟᱱᱟᱭ, ᱡᱮᱞ ᱠᱷᱟᱴᱟ ᱟᱥᱟᱢᱤ ᱠᱟᱱᱟᱭ᱾ ᱛᱟᱦᱞᱮ ᱩᱱᱤ ᱟᱪᱪᱷᱟ, ᱵᱟᱯᱤ ᱜᱚᱢᱠᱮ, ᱟᱢᱟᱜ ᱠᱟᱛᱷᱟ ᱟᱸᱡᱚᱢ ᱟᱵᱚᱱ ᱦᱟᱸᱜ, ᱟᱢ ᱡᱟᱦᱟᱸ ᱛᱮᱞᱟᱢ ᱮᱢᱮᱫ ᱠᱟᱱ ᱛᱟᱦᱮᱱᱟ, ᱢᱮᱱᱠᱷᱟᱱ ᱱᱤᱛ ᱢᱤᱫ ᱦᱚᱲ ᱯᱷᱳᱱ ᱠᱚᱞ ᱨᱮ ᱡᱚᱲᱟᱣ ᱠᱟᱱᱟ, ᱩᱱᱤᱭᱟᱜ ᱠᱩᱠᱞᱤ ᱵᱚᱱ ᱟᱸᱡᱚᱢ ᱠᱟᱜ ᱞᱮᱜᱮ᱾ ᱦᱮᱞᱳ᱾ ᱦᱮᱸ, ᱦᱮᱞᱳ, ᱡᱚᱦᱟᱨ ᱜᱮ᱾ ᱦᱮᱸ, ᱟᱢᱟᱜ ᱧᱩᱛᱩᱢ ᱟᱨ ᱞᱟᱹᱭ ᱢᱮ, ᱚᱠᱟ ᱠᱷᱚᱱ ᱮᱢ ᱨᱚᱲ ᱮᱫᱟ? ᱢᱮᱱᱫᱟᱹᱧ ᱫᱟᱫᱟ, ᱢᱚᱦᱚᱢᱢᱚᱫ ᱵᱟᱡᱟᱨ ᱵᱞᱚᱠ ᱠᱷᱚᱱ ᱥᱤᱵᱨᱟᱢ ᱠᱟᱛᱷᱟᱧ ᱢᱮᱱᱫᱟ, ᱥᱤᱵᱨᱟᱢ ᱦᱮᱢᱵᱨᱚᱢ᱾ ᱟᱪᱪᱷᱟ, ᱢᱟ ᱞᱟᱹᱭ ᱛᱟᱢ, ᱠᱩᱠᱞᱤ ᱞᱟᱹᱭ ᱛᱟᱢ᱾ ᱢᱮᱱᱫᱟᱹᱧ ᱫᱟᱫᱟ, ᱱᱚᱣᱟ ᱡᱟᱦᱟᱸ ᱫᱮᱣᱪᱟ ᱯᱟᱪᱟᱢᱤ ᱯᱨᱚᱥᱛᱟᱵᱤᱛ ᱡᱟᱦᱟᱸ ᱠᱳᱞ ᱵᱞᱚᱠ ᱦᱩᱭ ᱠᱟᱱᱟ, ᱦᱮᱸ, ᱱᱚᱰᱮᱱ ᱠᱚ ᱦᱚᱲᱟᱜ ᱟᱹᱰᱤ ᱟᱭᱢᱟ ᱤᱧ ᱴᱷᱮᱱ ᱫᱟᱹᱵᱤ ᱠᱚ ᱞᱟᱹᱭ ᱠᱟᱫᱟ ᱵᱟ ᱟᱸᱡᱚᱢᱮᱫ ᱛᱟᱠᱚᱣᱟᱹᱧ ᱱᱚᱣᱟ ᱠᱚᱨᱮᱱ ᱦᱚᱲᱟᱜ ᱡᱚᱢᱤ ᱡᱟᱭᱜᱟ ᱥᱚᱝᱠᱨᱟᱱᱛᱚ ᱥᱚᱢᱚᱥᱥᱟ ᱱᱤᱭᱮ ᱟᱨᱠᱤ, ᱦᱮᱸ? ᱡᱟᱦᱟᱸ ᱫᱚ ᱡᱚᱢᱤ ᱮᱠᱵᱟᱨᱮ ᱠᱟᱜᱚᱡᱽ ᱯᱚᱛᱨᱚ ᱴᱷᱤᱠ ᱵᱟᱹᱱᱩᱜ ᱛᱟᱠᱚᱣᱟ, ᱡᱚᱢᱤ ᱮᱢᱚᱜ ᱠᱚ ᱢᱮᱱᱫᱟ, ᱡᱚᱢᱤ ᱮᱢᱚᱜ ᱠᱚ ᱢᱮᱱᱫᱟ, ᱠᱤᱱᱛᱩ ᱠᱟᱜᱚᱡᱽ ᱯᱚᱛᱨᱚ ᱴᱷᱤᱠ ᱵᱟᱹᱱᱩᱜ ᱛᱟᱠᱚᱣᱟ᱾ ᱱᱚᱣᱟ ᱠᱚ ᱵᱟᱠᱷᱨᱟ ᱛᱮ ᱢᱚᱡᱽ ᱛᱮ ᱟᱢᱟᱜ, ᱜᱚᱝᱠᱮ, ᱟᱢᱟᱜ ᱠᱟᱛᱷᱟ ᱠᱞᱤᱭᱟᱨ ᱥᱟᱺᱦᱤᱡ ᱵᱟᱝ ᱟᱸᱡᱚᱢᱚᱜ ᱠᱟᱱ ᱛᱟᱢᱟ, ᱯᱩᱥᱴᱟᱹᱣ ᱥᱟᱺᱦᱤᱡ ᱛᱷᱚᱲᱟ ᱞᱟᱹᱭ ᱨᱮᱭᱟᱜ ᱪᱮᱥᱴᱟᱭ ᱢᱮ᱾ ᱜᱚᱝᱠᱮ ᱠᱤᱱ ᱟᱸᱡᱚᱢᱮᱜᱼᱟ, ᱟᱢᱟᱜ ᱠᱟᱛᱷᱟ ᱨᱮᱭᱟᱜ ᱛᱮᱞᱟ ᱠᱤᱱ ᱮᱢᱟ᱾ ᱟᱪᱪᱷᱟ, ᱟᱪᱪᱷᱟ, ᱟᱪᱪᱷᱟ᱾ ᱢᱟ ᱞᱟᱹᱭ ᱢᱮ, ᱞᱟᱹᱭ ᱢᱮ᱾ ᱦᱮᱸ, ᱦᱮᱸ᱾ ᱡᱟᱦᱟᱸ ᱵᱚᱠᱛᱚᱵᱵᱚ ᱵᱟ ᱠᱤᱪᱷᱩ ᱦᱮᱞᱳ, ᱦᱮᱞᱳ, ᱜᱚᱝᱠᱮ, ᱠᱟᱛᱷᱟ ᱦᱚᱭᱛᱳ ᱯᱩᱥᱴᱟᱹᱣ ᱥᱟᱺᱦᱤᱡ ᱵᱟᱝ ᱟᱸᱡᱚᱢ ᱞᱮᱱᱟ, ᱡᱟᱭᱦᱳᱠ, ᱟᱨᱦᱚᱸ ᱪᱮᱥᱴᱟᱭᱟᱞᱮ᱾ ᱩᱱᱤᱭᱟᱜ ᱯᱷᱳᱱ ᱠᱚᱞ ᱥᱮ ᱩᱱᱤᱭᱟᱜ ᱠᱩᱠᱞᱤ ᱥᱟᱱᱟᱢ ᱦᱚᱲ ᱴᱷᱮᱱ ᱥᱮᱴᱮᱨ ᱞᱟᱹᱜᱤᱫ ᱛᱮ᱾ ᱜᱚᱢᱠᱮ, ᱟᱢ ᱡᱟᱦᱟᱸᱢ ᱞᱟᱹᱭᱮᱫ ᱠᱟᱱ ᱛᱟᱦᱮᱱᱟ, ᱚᱱᱟ ᱠᱮᱪᱮᱫ ᱞᱮᱫ ᱢᱮ, ᱚᱱᱟ ᱠᱚᱱᱴᱤᱱᱤᱭᱩ ᱛᱟᱢ᱾ ᱵᱟᱝ, ᱛᱟᱦᱞᱮ ᱟᱵᱚ ᱵᱚᱱ ᱧᱮᱞ ᱠᱮᱫᱟ ᱡᱮ ᱛᱟᱦᱞᱮ ᱡᱚᱱᱚᱥᱩᱱᱟᱱᱤ ᱪᱮᱫᱟᱜ ᱵᱟᱭ ᱠᱚᱨᱟᱣ ᱮᱫᱟ ᱱᱩᱭ ᱥᱚᱨᱠᱟᱨ? ᱚᱸᱰᱮ ᱡᱩᱫᱤ ᱠᱷᱚᱡᱚᱜ ᱠᱟᱱ ᱠᱷᱟᱡ, ᱯᱟᱵᱽᱞᱤᱠᱟᱜ ᱡᱩᱫᱤ ᱚᱠᱚᱭ ᱦᱚᱸ ᱢᱤᱫᱴᱮᱡ ᱵᱟᱹᱲᱤᱡ ᱵᱟᱭ ᱠᱷᱚᱡᱚᱜ ᱠᱟᱱ ᱠᱷᱟᱡ, ᱟᱹᱫᱤᱵᱟᱹᱥᱤᱭᱟᱜ ᱢᱚᱡᱽ ᱮ ᱠᱷᱚᱡᱚᱜ ᱠᱟᱱ ᱠᱷᱟᱡ, ᱛᱟᱦᱞᱮ ᱢᱤᱫᱴᱮᱡ ᱡᱚᱱᱚᱥᱩᱱᱟᱱᱤ ᱦᱩᱭ ᱦᱚᱪᱚᱣᱟᱱ, ᱡᱟᱦᱟᱸ ᱱᱚᱣᱟ ᱨᱟᱥᱴᱨᱚ ᱥᱚᱝᱜᱷᱚ ᱵᱟ ᱟᱵᱚ ᱫᱤᱥᱚᱢ ᱨᱮᱭᱟᱜ ᱯᱷᱮᱰᱟᱨᱟᱞ ᱥᱴᱨᱟᱠᱪᱟᱨ ᱨᱮ ᱱᱤᱭᱚᱢ ᱢᱮᱱᱟᱜᱼᱟ᱾ ᱛᱟᱦᱞᱮ ᱩᱱᱤ ᱪᱮᱫ ᱮ ᱪᱮᱠᱟᱭᱮᱫᱟ? ᱥᱤᱣᱲᱤ ᱨᱮ ᱢᱤᱫ ᱡᱟᱭᱜᱟ ᱨᱮ ᱦᱚᱦᱚᱭ, ᱚᱸᱰᱮ ᱫᱚ ᱧᱮᱞᱮ ᱠᱟᱱᱟ ᱵᱚᱱ ᱚᱠᱚᱭ ᱫᱩᱲᱩᱵ ᱠᱚᱜ ᱠᱟᱱᱟ ᱪᱮᱭᱟᱨ ᱨᱮ, ᱡᱟᱦᱟᱸᱭ ᱫᱚᱵᱚᱱ ᱵᱟᱰᱟᱭᱟ ᱢᱤᱫᱴᱮᱡ ᱡᱮᱞ ᱠᱷᱟᱴᱟ ᱟᱥᱟᱢᱤ᱾ ᱱᱤᱛᱚᱜ ᱡᱩᱫᱤᱭᱳ ᱵᱟᱝ ᱯᱨᱚᱢᱟᱱ ᱠᱟᱱᱟ, ᱠᱤᱱᱛᱩ ᱛᱚᱵᱩ ᱡᱚᱛᱚ ᱪᱟᱞᱟᱣ ᱞᱮᱱᱛᱮ 2 ᱵᱚᱪᱷᱚᱨ ᱮ ᱛᱟᱦᱮᱸ ᱠᱟᱱᱟ, ᱮᱸᱜᱟᱛ ᱫᱚ ᱵᱟᱭ ᱛᱟᱦᱮᱸ ᱠᱟᱱᱟ᱾ ᱟᱨ ᱜᱚᱴᱟ ᱵᱚᱝᱜᱚ ᱜᱮ ᱩᱱᱤ ᱫᱚ ᱢᱤᱫᱴᱮᱡ ᱫᱟᱫᱟ ᱞᱮᱠᱟ ᱵᱚᱱ ᱧᱮᱞ ᱴᱷᱤᱠ ᱠᱟᱣᱫᱮᱭᱟ, ᱡᱟᱦᱟᱸᱭ ᱫᱚᱠᱚ ᱵᱚᱛᱚᱨᱟᱭ ᱜᱮ, ᱥᱮ ᱟᱵᱚ ᱦᱚᱸᱵᱚᱱ ᱵᱚᱛᱚᱨᱚᱜ ᱜᱮᱭᱟ, ᱡᱮᱦᱮᱛᱩ ᱯᱨᱚᱥᱟᱥᱚᱱ ᱨᱮ ᱡᱚᱛᱚ ᱟᱵᱚᱣᱟᱜ ᱯᱟᱣᱟᱨ ᱢᱮᱱᱟᱜᱼᱟ᱾ ᱛᱟᱦᱞᱮ ᱥᱚᱨᱠᱟᱨ ᱫᱚ ᱪᱮᱫᱟᱜ ᱥᱩᱫᱷᱩ ᱮᱴᱟᱜ ᱨᱮ ᱦᱚᱦᱚ ᱟᱠᱚ ᱠᱟᱱᱟ? ᱚᱠᱟᱨᱮ ᱦᱩᱭᱩᱜᱼᱟ ᱚᱸᱰᱮ ᱜᱮ ᱦᱩᱭ ᱦᱚᱪᱚᱣᱟᱱ, ᱡᱚᱱᱚᱥᱩᱱᱟᱱᱤ ᱦᱩᱭ ᱦᱚᱪᱚᱣᱟᱱ, ᱚᱠᱚᱭ ᱠᱚ ᱠᱷᱚᱡᱚᱜ ᱠᱟᱱᱟ, ᱛᱟᱦᱞᱮ ᱟᱨᱟᱢ ᱥᱮ ᱞᱟᱦᱟᱜ ᱛᱟᱵᱚᱱᱟ᱾ ᱮᱠᱫᱚᱢ, ᱱᱚᱣᱟ ᱠᱟᱛᱷᱟ ᱯᱚᱭᱮᱱᱴ ᱨᱮᱭᱟᱜ ᱠᱟᱛᱷᱟᱭ ᱞᱟᱹᱭ ᱠᱮᱜᱼᱟ, ᱡᱟᱦᱟᱸᱭ ᱡᱩᱫᱤ ᱥᱟᱹᱨᱤᱜᱮ ᱡᱚᱢᱤ ᱮᱢᱚᱜ ᱠᱚ ᱢᱮᱱᱮᱫ ᱠᱟᱱ ᱠᱷᱟᱡ, ᱛᱟᱦᱞᱮ ᱩᱱᱠᱩ ᱫᱚ ᱟᱠᱚᱣᱟᱜ ᱡᱟᱭᱜᱟ ᱠᱷᱚᱱ ᱮᱴᱟᱜ ᱨᱮ ᱪᱮᱫᱟᱜ ᱦᱚᱦᱚ ᱤᱫᱤ ᱞᱟᱹᱠᱛᱤᱜ ᱠᱟᱱᱟ? ᱩᱱᱠᱩ ᱢᱟ ᱥᱚᱤᱪᱪᱷᱟ ᱟᱠᱚᱣᱟᱜ ᱡᱚᱢᱤ ᱠᱚ ᱮᱢᱮᱫ ᱠᱟᱱ, ᱱᱚᱰᱮ ᱜᱮᱵᱚᱱ ᱜᱟᱞᱢᱟᱨᱟᱣ ᱦᱚᱪᱚᱣᱟᱱ ᱥᱮ᱾ ᱪᱮᱫᱟᱜ ᱟᱠᱚᱣᱟᱜ ᱡᱟᱭᱜᱟ ᱵᱟᱹᱜᱤ ᱠᱟᱛᱮ ᱮᱴᱟᱜ ᱡᱟᱭᱜᱟ ᱨᱮ ᱪᱟᱞᱟᱜ ᱦᱩᱭᱩᱜ ᱠᱟᱱᱟ? ᱪᱟᱞᱟᱣ ᱵᱚᱞᱛᱮ, ᱡᱟᱦᱟᱸ ᱥᱩᱱᱟᱱᱤ, ᱚᱱᱟ ᱫᱚ ᱦᱚᱨᱤᱱ ᱥᱤᱝ ᱮ, ᱫᱮᱣᱟᱱᱜᱚᱸᱡᱽ ᱨᱮ, ᱚᱱᱟ ᱫᱚ ᱯᱨᱟᱭ 18 ᱠᱤ 17 ᱥᱟᱞ ᱨᱮ ᱱᱚᱝᱠᱟ ᱨᱮ ᱦᱩᱭ ᱞᱮᱱᱟ ᱟᱨᱠᱤ, ᱥᱩᱱᱟᱱᱤ ᱠᱚ ᱠᱚᱨᱟᱣ ᱞᱮᱫᱟ ᱩᱱ ᱚᱠᱛᱮ ᱨᱮ᱾ ᱛᱚ ᱚᱱᱟ ᱠᱚᱨᱟᱣ ᱥᱩᱱᱟᱱᱤ ᱥᱳᱥᱟᱞ ᱮᱥᱮᱥᱢᱮᱱᱴ ᱦᱚᱸᱠᱚ ᱠᱚᱨᱟᱣ ᱞᱮᱫᱟ᱾ ᱵᱟᱝ, ᱱᱟᱦᱟᱜ ᱚᱠᱛᱚ ᱠᱟᱛᱷᱟᱭ ᱞᱟᱹᱭᱟ, ᱡᱟᱦᱟᱸ ᱫᱚ ᱱᱟᱦᱟᱜ ᱚᱠᱛᱚ ᱨᱮ ᱚᱱᱟ ᱫᱚ ᱯᱨᱚᱥᱮᱥ ᱢᱤᱫᱴᱮᱱ ᱪᱟᱞᱟᱜ ᱠᱟᱱᱟ, ᱩᱱ ᱡᱚᱠᱷᱚᱱ ᱠᱚᱨᱟᱣ ᱠᱟᱫᱟ᱾ ᱮᱵᱟᱨ ᱠᱚᱨᱟᱣ ᱠᱟᱛᱮ ᱱᱤᱛᱚᱜ ᱡᱟᱦᱟᱸ ᱯᱨᱚᱡᱮᱠᱴ ᱮᱞᱟᱠᱟ ᱨᱮ, ᱚᱸᱰᱮ ᱛᱚ ᱟᱨ ᱥᱚᱨᱠᱟᱨ ᱱᱚᱝᱠᱟ ᱯᱚᱞᱤᱥᱤ ᱢᱤᱫᱴᱮᱱ ᱦᱚᱸ ᱵᱟᱵᱚᱱ ᱧᱮᱞ ᱧᱟᱢ ᱠᱟᱫᱟ, ᱥᱮᱱ ᱠᱟᱛᱮ ᱜᱚᱴᱟ ᱟᱢ ᱡᱚᱱᱚᱛᱟ ᱡᱟᱣᱨᱟ ᱠᱟᱛᱮ ᱚᱸᱰᱮ ᱠᱳᱱᱳ ᱥᱤᱫᱽᱫᱷᱟᱱᱛᱚ ᱰᱤᱥᱤᱥᱮᱱ ᱠᱚ ᱦᱟᱛᱟᱣ᱾ ᱥᱚᱨᱠᱟᱨ ᱟᱡ ᱥᱚᱨᱠᱟᱨ ᱥᱚᱨᱠᱟᱨ ᱞᱮᱠᱟᱭ ᱠᱚᱨᱟᱣ ᱮᱫᱟ᱾ ᱮᱵᱟᱨ ᱥᱚᱨᱠᱟᱨ ᱚᱸᱰᱮ ᱡᱩᱫᱤ ᱟᱵᱚ ᱱᱚᱰᱮ ᱵᱚᱱ ᱜᱚᱴᱟᱭᱟ ᱡᱮ ᱤᱧ ᱡᱟᱭᱜᱟ ᱡᱚᱢᱤ ᱵᱟᱹᱧ ᱮᱢᱚᱜᱼᱟ, ᱠᱷᱟᱫᱟᱱ ᱦᱚᱸ ᱡᱮᱢᱚᱱ ᱵᱟᱹᱧ ᱮᱢᱟ ᱠᱚᱣᱟ, ᱚᱱᱟ ᱠᱚᱭᱞᱟ ᱞᱟᱹᱜᱤᱫ ᱦᱚᱸ ᱵᱟᱹᱧ ᱮᱢᱟ ᱠᱚᱣᱟ, ᱫᱷᱤᱨᱤ ᱞᱟᱹᱜᱤᱫ ᱦᱚᱸ ᱵᱟᱹᱧ ᱮᱢᱟ ᱠᱚᱣᱟ, ᱱᱚᱣᱟ ᱡᱟᱭᱜᱟ ᱨᱮ ᱡᱚᱛᱚᱠᱷᱚᱱ ᱥᱤᱫᱽᱫᱷᱟᱱᱛᱚ ᱨᱮ ᱵᱟᱝ ᱵᱚᱱ ᱦᱮᱡ ᱫᱟᱲᱮᱭᱟᱜᱼᱟ, ᱛᱚᱛᱚᱠᱷᱚᱱ ᱠᱤᱱᱛᱩ ᱱᱚᱣᱟ ᱮᱯᱮᱨᱦᱮᱸᱰᱮᱡ ᱫᱚ ᱪᱟᱞᱟᱜ ᱜᱮᱭᱟ᱾ ᱚᱛᱚᱮᱵ ᱱᱚᱣᱟ ᱥᱤᱫᱽᱫᱷᱟᱱᱛᱚ ᱨᱮ ᱟᱹᱜᱩ ᱦᱩᱭᱩᱜᱼᱟ, ᱡᱩᱫᱤ ᱥᱟᱵ ᱢᱮ ᱠᱚᱭᱞᱟ ᱜᱮ ᱵᱟᱵᱚᱱ ᱠᱷᱚᱡᱚᱜᱼᱟ, ᱛᱟᱦᱚᱞᱮ ᱫᱷᱤᱨᱤ ᱦᱚᱸ ᱵᱟᱝ ᱠᱷᱚᱡ ᱨᱮᱭᱟᱜ ᱜᱮ ᱡᱟᱹᱨᱩᱲ᱾ ᱠᱟᱨᱚᱱ ᱠᱚᱭᱞᱟ ᱡᱩᱫᱤ ᱵᱟᱵᱚᱱ ᱠᱚᱨᱟᱣᱟ, ᱫᱷᱤᱨᱤ ᱛᱟᱦᱚᱞᱮ ᱠᱚ ᱠᱚᱨᱟᱣ ᱮᱫᱟ ᱚᱸᱰᱮ᱾ ᱫᱷᱤᱨᱤ ᱪᱮᱫᱟᱜ ᱠᱚ ᱠᱚᱨᱟᱣ ᱮᱫᱟ? ᱤᱧᱟᱹᱜ ᱢᱮᱱ ᱵᱚᱠᱛᱚᱵᱵᱚ ᱦᱩᱭᱩᱜ ᱠᱟᱱᱟ, ᱫᱷᱤᱨᱤ ᱢᱤᱫ ᱥᱮᱫ ᱫᱷᱤᱨᱤ ᱠᱚᱨᱟᱣ ᱠᱷᱟᱹᱛᱤᱨ ᱛᱮ ᱚᱸᱰᱮᱱᱟᱜ ᱯᱚᱨᱤᱵᱮᱥ ᱥᱮ ᱚᱸᱰᱮᱱᱟᱜ ᱡᱚᱢᱤ ᱦᱟᱥᱟ ᱚᱞᱨᱮᱰᱤ ᱪᱟᱵᱟᱣ ᱟᱠᱟᱱᱟ᱾ ᱚᱞᱨᱮᱰᱤ ᱚᱱᱟ ᱪᱮᱛᱟᱱ ᱨᱮᱜᱮ ᱟᱵᱟᱨ ᱢᱤᱫᱴᱮᱱ ᱚᱸᱰᱮ ᱠᱚᱭᱞᱟ ᱠᱚ ᱠᱚᱨᱟᱣ ᱞᱟᱹᱜᱤᱫᱚᱜ ᱠᱟᱱᱟ᱾ ᱮᱠᱫᱚᱢ, ᱱᱚᱣᱟ ᱠᱟᱛᱷᱟ ᱨᱮᱭᱟᱜ ᱤᱧ ᱛᱮᱞᱟᱧ ᱦᱟᱛᱟᱣᱟ ᱵᱟᱯᱤ ᱜᱚᱢᱠᱮ ᱴᱷᱮᱱ, ᱡᱟᱦᱟᱸ ᱫᱚ ᱡᱩᱫᱤ ᱠᱚᱭᱞᱟ ᱡᱩᱫᱤ ᱵᱟᱝ ᱵᱚᱱ ᱠᱷᱚᱡᱚᱜ ᱠᱷᱟᱡ, ᱛᱟᱦᱚᱞᱮ ᱫᱷᱤᱨᱤ ᱫᱚ ᱪᱮᱫᱟᱜ ᱵᱚᱱ ᱠᱷᱚᱡᱚᱜ ᱠᱟᱱᱟ? ᱟᱨ ᱢᱤᱫᱴᱮᱱ ᱠᱚᱞ ᱦᱮᱡ ᱟᱠᱟᱱᱟ, ᱠᱚᱞ ᱵᱚᱱ ᱮᱴᱮᱱᱰ ᱞᱟᱹᱜᱤᱫ᱾ ᱦᱮᱞᱳ᱾ ᱦᱮᱞᱳ᱾ ᱦᱮᱸ, ᱚᱠᱟ ᱠᱷᱚᱱ ᱮᱢ ᱞᱟᱹᱭᱫᱟ ᱜᱚᱢᱠᱮ, ᱟᱨ ᱧᱩᱛᱩᱢ ᱞᱟᱹᱭ ᱛᱟᱢ? ᱵᱤᱨᱵᱷᱩᱢ ᱠᱷᱚᱱᱟᱜ ᱛᱟᱨᱣᱟᱞ ᱟᱹᱛᱩ ᱠᱷᱚᱱᱟᱜ ᱥᱤᱫᱩ ᱦᱟᱸᱥᱫᱟ᱾ ᱥᱤᱫᱩ ᱦᱟᱸᱥᱫᱟ, ᱦᱮᱸ, ᱢᱟ ᱞᱟᱹᱭ ᱢᱮ᱾ ᱫᱟᱫᱟ, ᱤᱧᱟᱹᱜ ᱫᱚ ᱵᱤᱯᱞᱚᱵ ᱫᱟᱨᱥᱚᱱ ᱱᱤᱭᱮ ᱢᱤᱫᱴᱮᱡ ᱯᱨᱚᱥᱱᱚ ᱦᱮᱱᱟᱜ ᱛᱤᱧᱟᱹ᱾ ᱦᱮᱸ, ᱢᱟ ᱞᱟᱹᱭ ᱢᱮ, ᱞᱟᱹᱭ ᱢᱮ᱾ ᱛᱚ ᱡᱟᱦᱟᱸ 30-40 ᱵᱚᱪᱷᱚᱨ ᱡᱟᱦᱟᱸ ᱫᱷᱤᱨᱤ ᱠᱷᱚᱱ ᱪᱟᱞᱟᱜ ᱦᱩᱭᱩᱜ ᱠᱟᱱᱟ, ᱦᱮᱸ᱾ ᱛᱚ ᱱᱤᱛᱚᱝ ᱦᱚᱸ ᱮᱠᱷᱚᱱᱳ ᱧᱮᱞᱚᱜ ᱠᱟᱱᱟ ᱡᱮ ᱱᱚᱣᱟ ᱮᱞᱟᱠᱟ ᱨᱮ ᱡᱟᱦᱟᱸ ᱫᱷᱤᱨᱤ ᱠᱷᱟᱫᱟᱱ ᱢᱮᱱᱟᱜᱼᱟ, ᱡᱟᱦᱟᱸ ᱠᱚ ᱠᱷᱟᱫᱟᱱ ᱢᱟᱹᱞᱤᱠ ᱢᱮᱱᱟᱜ ᱠᱚᱣᱟ, ᱡᱟᱦᱟᱸ ᱥᱚᱨᱠᱟᱨ ᱢᱟᱱᱮ ᱵᱮᱥᱚᱨᱠᱟᱨ ᱡᱟᱦᱟᱸ ᱢᱮᱱᱟᱜ ᱠᱚᱣᱟ, ᱦᱮᱸ᱾ ᱛᱚ ᱱᱚᱣᱟ ᱨᱮ ᱮᱠᱷᱚᱱᱳ ᱡᱚᱢᱤ ᱠᱚ ᱮᱢ ᱤᱫᱤᱭᱮᱫᱟ ᱦᱚᱲ, ᱡᱟᱦᱟᱸ ᱢᱟᱴᱷ ᱠᱚ ᱢᱟᱴᱷ ᱪᱟᱵᱟᱜ ᱢᱟ᱾ ᱛᱚ ᱯᱚᱨᱚᱵᱚᱨᱛᱤ ᱯᱨᱚᱡᱚᱱᱢᱚ ᱡᱮ ᱱᱚᱣᱟ ᱮᱞᱟᱠᱟ ᱨᱮ ᱡᱮ ᱠᱚᱭᱞᱟ ᱠᱷᱟᱫᱟᱱ ᱵᱟᱝ ᱦᱩᱭᱩᱜ ᱠᱟᱱᱟ, ᱯᱚᱨᱚᱵᱚᱨᱛᱤ ᱯᱨᱚᱡᱚᱱᱢᱚ ᱱᱚᱣᱟ ᱡᱚᱢᱤ ᱪᱤᱠᱟᱛᱮᱢ ᱵᱮᱵᱚᱦᱟᱨ ᱫᱟᱲᱮᱭᱟᱜᱼᱟ, ᱡᱟᱦᱟᱸ ᱫᱚ ᱮᱠᱷᱚᱱ ᱠᱷᱟᱫᱟᱱ ᱜᱮ ᱯᱩᱨᱟᱹ ᱠᱚ ᱦᱩᱭ ᱪᱟᱵᱟᱣ ᱠᱟᱱᱟ᱾ ᱦᱮᱸ᱾ ᱛᱚ ᱡᱚᱢᱤ ᱛᱚ ᱟᱠᱚ ᱛᱮᱜᱮ ᱦᱚᱲ ᱠᱚ ᱮᱢ ᱮᱫᱟ᱾ ᱛᱚ ᱤᱧᱟᱹᱜ ᱵᱤᱯᱞᱚᱵ ᱫᱟ ᱴᱷᱮᱱ ᱫᱚ ᱱᱤᱭᱟᱹ ᱜᱮ ᱯᱨᱚᱥᱱᱚ᱾ ᱛᱚ ᱦᱚᱲ ᱪᱮᱠᱟ ᱵᱚᱱ ᱟᱴᱠᱟᱣ ᱫᱚᱦᱚ ᱠᱚᱣᱟ ᱡᱮ ᱟᱢ ᱱᱚᱣᱟ ᱮᱞᱟᱠᱟ ᱨᱮ ᱡᱚᱢᱤ ᱠᱷᱟᱹᱞᱤ ᱡᱟᱦᱟᱸ ᱢᱟᱱᱮ ᱡᱟᱦᱟᱸ ᱚᱠᱚᱭ ᱠᱚ ᱢᱮᱛᱟᱜ ᱠᱟᱱᱟ ᱠᱚᱭᱞᱟ ᱠᱷᱟᱫᱟᱱ ᱥᱮ ᱡᱚᱢᱤ ᱠᱚ ᱮᱢ ᱮᱫᱟ, ᱱᱩᱠᱩ ᱫᱚ ᱫᱳᱥᱤ ᱠᱚ ᱵᱟᱝ ᱠᱟᱱᱟ ᱤᱧᱟᱹᱜ ᱯᱚᱠᱠᱷᱮ ᱨᱮᱫᱚ᱾ ᱡᱮ ᱡᱟᱦᱟᱸ ᱵᱤᱯᱞᱚᱵ ᱫᱟᱭ ᱢᱮᱱᱫᱟ ᱱᱩᱠᱩ ᱡᱚᱢᱤ ᱠᱚ ᱮᱢ ᱮᱫᱟ ᱱᱩᱠᱩ ᱫᱳᱥᱤ᱾ ᱟᱞᱮ ᱡᱟᱦᱟᱸ ᱠᱚ ᱮᱢ, ᱡᱟᱦᱟᱸ ᱞᱮ ᱮᱢ ᱮᱫᱟ ᱱᱚᱣᱟ ᱨᱮ ᱫᱳᱥᱤ ᱞᱮ ᱠᱷᱚᱡᱚᱜ ᱠᱟᱱᱟ, ᱢᱟᱱᱮ ᱫᱳᱥᱚᱠ ᱠᱟᱱᱟ᱾ ᱛᱚ ᱱᱩᱠᱩ ᱫᱚ ᱢᱤᱫ ᱯᱚᱠᱠᱷᱚ ᱫᱳᱥᱤ ᱠᱚ ᱦᱩᱭᱩᱜ ᱠᱟᱱᱟ ᱠᱚ, ᱡᱟᱦᱟᱸᱭ ᱫᱷᱤᱨᱤ ᱠᱷᱟᱫᱟᱱ ᱡᱟᱦᱟᱸᱭ ᱯᱟᱵᱽᱞᱤᱠ ᱠᱚ ᱡᱚᱢᱤ ᱠᱚ ᱮᱢ ᱮᱫᱟ᱾ ᱵᱟᱯᱤ ᱜᱚᱢᱠᱮ, ᱡᱟᱦᱟᱸ ᱟᱵᱚ ᱵᱚᱱ ᱵᱟᱰᱟᱭᱟ ᱟᱹᱫᱤᱵᱟᱹᱥᱤ ᱯᱨᱚᱠᱨᱤᱛᱤᱨ ᱯᱩᱡᱟᱨᱤ ᱠᱟᱱᱟ ᱠᱚ, ᱢᱮᱱᱠᱷᱟᱱ ᱵᱤᱨ ᱵᱩᱨᱩ, ᱫᱟᱨᱮ ᱱᱟᱹᱲᱤ, ᱯᱷᱚᱨᱮᱥᱴ ᱥᱮ ᱜᱟᱪᱷ ᱜᱟᱪᱷᱟᱞᱤ, ᱱᱚᱣᱟ ᱜᱮ ᱩᱱᱠᱩ ᱨᱮᱱ ᱫᱮᱵᱚᱛᱟ ᱠᱟᱱᱟᱭ᱾ ᱛᱟᱦᱚᱞᱮ ᱡᱟᱦᱟᱸ ᱡᱟᱭᱜᱟ ᱨᱮ ᱟᱹᱫᱤᱵᱟᱹᱥᱤ ᱛᱮᱦᱮᱧ ᱢᱮᱱᱟᱜ ᱠᱚᱣᱟ, ᱱᱚᱣᱟ ᱠᱤᱱᱛᱩ ᱩᱱᱠᱩᱣᱟᱜ ᱡᱟᱦᱮᱨ ᱛᱷᱟᱱ ᱦᱚᱸ ᱢᱮᱱᱟᱜᱼᱟ, ᱢᱤᱫ ᱠᱟᱛᱷᱟ ᱛᱮ ᱞᱟᱹᱭ ᱜᱟᱱᱚᱜᱼᱟ ᱟᱠᱚᱣᱟᱜ ᱵᱚᱸᱜᱟ ᱵᱩᱨᱩ ᱠᱟᱱᱟᱭ᱾ ᱛᱚ ᱱᱚᱣᱟ ᱵᱚᱸᱜᱟ ᱵᱩᱨᱩ ᱫᱷᱚᱝᱥᱚ ᱨᱮᱭᱟᱜ ᱚᱫᱷᱤᱠᱟᱨ ᱛᱚ ᱟᱢ ᱡᱚᱱᱚᱛᱟᱣᱟᱜ ᱡᱮᱞᱮᱠᱟ ᱵᱟᱹᱱᱩᱜᱼᱟ, ᱴᱷᱤᱠ ᱚᱱᱠᱟ ᱜᱮ ᱥᱚᱨᱠᱟᱨᱟᱜ ᱦᱚᱸ ᱵᱟᱹᱱᱩᱜᱼᱟ᱾ ᱪᱮᱫ ᱮᱢ ᱢᱮᱱᱟ? ᱵᱟᱝ, ᱱᱚᱣᱟ ᱫᱚ ᱟᱹᱰᱤ ᱢᱟᱨᱟᱝ ᱵᱤᱥᱚᱭ ᱠᱟᱱᱟ᱾ ᱫᱷᱚᱨᱚ ᱟᱵᱚᱣᱟᱜ ᱟᱹᱫᱤᱵᱟᱹᱥᱤᱭᱟᱜ ᱨᱚᱠᱠᱷᱟ ᱞᱟᱹᱜᱤᱫ ᱡᱟᱦᱟᱸ ᱮᱠᱴ ᱢᱮᱱᱟᱜᱼᱟ, ᱛᱚ ᱥᱩᱫᱷᱩ ᱚᱱᱟ ᱠᱟᱨᱚᱱ ᱛᱮᱜᱮ ᱪᱮᱫ ᱪᱤᱠᱟ ᱞᱮᱫᱟ? ᱟᱵᱚ ᱵᱟᱨ ᱵᱟᱨ ᱱᱚᱰᱮ ᱥᱚᱝᱵᱤᱫᱷᱟᱱ ᱨᱮᱭᱟᱜ ᱠᱟᱛᱷᱟᱧ ᱨᱚᱲ ᱮᱫᱟ᱾ ᱥᱚᱨᱠᱟᱨ, ᱱᱩᱭ ᱥᱚᱨᱠᱟᱨ ᱫᱚ ᱵᱟᱝ, ᱱᱚᱣᱟ ᱞᱟᱦᱟᱨᱮ ᱚᱠᱚᱭ ᱥᱚᱨᱠᱟᱨᱮ ᱛᱟᱦᱮᱸ ᱠᱟᱱᱟ, ᱩᱱᱤ ᱟᱡ ᱞᱮᱠᱟᱭ ᱤᱪᱪᱷᱟᱹ ᱞᱮᱫᱟᱭ᱾ ᱱᱤᱛᱚᱜ ᱱᱩᱭ ᱥᱚᱨᱠᱟᱨᱮ ᱦᱮᱡ ᱠᱟᱱᱟ, ᱱᱩᱭ ᱞᱮᱠᱟᱭ ᱠᱟᱹᱢᱤᱭᱟ᱾ ᱦᱟᱯᱮᱱ ᱫᱤᱱ ᱨᱮ ᱟᱨᱦᱚᱸ ᱚᱠᱚᱭ ᱥᱚᱨᱠᱟᱨᱮ ᱦᱤᱡᱩᱜᱼᱟ, ᱱᱤᱛᱚᱜ ᱵᱚᱸᱜᱟ ᱠᱟᱛᱷᱟᱭ ᱞᱟᱹᱭ ᱦᱚᱴᱚ ᱠᱟᱱᱟ, ᱱᱤᱛᱚᱜ ᱫᱮᱣᱪᱟ ᱯᱟᱪᱟᱢᱤ ᱫᱚ ᱵᱟᱝ, ᱚᱞᱨᱮᱰᱤ ᱟᱵᱚ ᱡᱚᱝᱜᱚᱞ ᱢᱚᱦᱚᱞ ᱨᱮᱭᱟᱜ ᱡᱮᱵᱚᱱ ᱧᱮᱞ ᱠᱮᱫᱟ, ᱨᱟᱱᱤᱵᱟᱸᱫᱷ, ᱵᱮᱞᱯᱟᱦᱟᱲᱤ, ᱡᱷᱟᱲᱜᱨᱟᱢ ᱨᱮᱭᱟᱜ ᱵᱤᱵᱷᱤᱱᱱᱚ ᱡᱟᱭᱜᱟ ᱨᱮ ᱡᱤᱭᱳᱞᱚᱡᱤᱠᱟᱞ ᱚᱯᱷ ᱥᱟᱨᱵᱷᱮ ᱠᱚ ᱵᱚᱞᱚ ᱟᱠᱟᱱᱟ᱾ ᱤᱧ ᱜᱮᱨᱮᱱᱴᱤ ᱠᱟᱛᱮᱧ ᱢᱮᱛᱟᱢ ᱵᱚᱱᱟ, ᱚᱸᱰᱮ ᱡᱟᱦᱟᱱᱟᱜ ᱵᱟᱝ ᱡᱟᱦᱟᱱᱟᱜ ᱧᱟᱢᱚᱜ ᱜᱮᱭᱟ᱾ ᱱᱩᱭ ᱥᱚᱨᱠᱟᱨᱮ ᱛᱟᱦᱮᱱ ᱵᱟ ᱡᱟᱦᱟᱸᱭ ᱥᱚᱨᱠᱟᱨᱮ ᱦᱤᱡᱩᱜ, ᱚᱸᱰᱮ ᱡᱟᱦᱟᱱᱟᱜ ᱧᱟᱢᱚᱜᱼᱟ, ᱩᱱᱤ ᱫᱚ ᱚᱱᱟ ᱛᱩᱫ ᱨᱮᱭᱟᱜ ᱪᱮᱥᱴᱟᱭᱟᱭ, ᱥᱮ ᱠᱮᱱᱫᱨᱚ ᱵᱟ ᱨᱟᱡᱽᱡᱚ ᱥᱚᱨᱠᱟᱨ᱾ ᱛᱚ ᱚᱱᱟ ᱢᱚᱫᱽᱫᱷᱮ ᱨᱮ ᱟᱵᱚᱣᱟᱜ ᱛᱤᱱᱟᱹᱜ ᱜᱟᱱ ᱚᱫᱷᱤᱠᱟᱨ ᱢᱮᱱᱟᱜ ᱛᱟᱵᱚᱱᱟ? ᱵᱟᱨ ᱵᱟᱨ ᱪᱮᱫ ᱵᱚᱱ ᱢᱮᱱᱫᱟ, ᱯᱷᱚᱨᱮᱥᱴ ᱨᱟᱭᱤᱴ ᱮᱠᱴ ᱠᱟᱛᱷᱟ ᱵᱚᱱ ᱨᱚᱲᱟ᱾ ᱵᱟᱨ ᱵᱟᱨ ᱤᱧ ᱵᱟᱨ ᱵᱟᱨᱤᱧ ᱫᱟᱹᱵᱤ ᱟᱹᱜᱩ ᱠᱟᱫᱟ᱾ ᱟᱯᱮ ᱯᱮ ᱧᱮᱞ ᱞᱮᱫᱟ 17/2/2025 ᱨᱮ ᱵᱤᱫᱷᱟᱱ ᱥᱚᱵᱷᱟ ᱨᱮ ᱢᱤᱫᱴᱮᱡ ᱮᱢᱮᱞᱮ ᱚᱠᱚᱭᱴᱟᱜ ᱢᱮᱱᱟᱭ ᱛᱟᱞᱮ, ᱱᱚᱥᱟᱫ ᱥᱤᱫᱫᱤᱠᱤ, ᱩᱱᱤ ᱞᱮ ᱨᱚᱲ ᱦᱚᱪᱚ ᱠᱮᱫᱮᱭᱟ ᱡᱮ ᱟᱵᱚᱣᱟᱜ ᱱᱚᱣᱟ ᱯᱚᱧᱪᱚᱢ ᱛᱚᱯᱚᱥᱤᱞ ᱢᱟ ᱞᱟᱹᱜᱩᱜ ᱢᱟ᱾ ᱛᱟᱦᱞᱮ ᱯᱚᱧᱪᱚᱢ ᱛᱚᱯᱚᱥᱤᱞ ᱫᱚ ᱪᱮᱫ ᱞᱟᱹᱜᱤᱫ ᱢᱮᱱᱟᱜ ᱛᱟᱵᱚᱱᱟ, ᱚᱱᱟ ᱞᱟᱦᱟᱨᱮ ᱟᱵᱚ ᱵᱟᱰᱟᱭ ᱦᱩᱭᱩᱜ ᱛᱟᱵᱚᱱᱟ᱾ ᱯᱚᱧᱪᱚᱢ ᱛᱚᱯᱚᱥᱤᱞ ᱫᱚ ᱱᱚᱣᱟ ᱞᱟᱹᱜᱤᱫ ᱜᱮ ᱢᱮᱱᱟᱜᱼᱟ, ᱡᱟᱦᱟᱸ ᱚᱱᱟ ᱡᱟᱭᱜᱟ ᱨᱮ ᱥᱚᱨᱠᱟᱨ ᱡᱟᱛᱮ, ᱢᱟᱱᱮ, ᱢᱤᱱᱤ ᱥᱚᱝᱵᱤᱫᱷᱟᱱ ᱵᱚᱱ ᱢᱮᱛᱟᱜᱼᱟ, ᱥᱚᱝᱵᱤᱫᱷᱟᱱ ᱢᱚᱫᱽᱫᱷᱮ ᱥᱚᱝᱵᱤᱫᱷᱟᱱ, ᱡᱮ ᱚᱱᱟ ᱡᱩᱫᱤ ᱚᱸᱰᱮ ᱞᱟᱹᱜᱩ ᱛᱟᱦᱮᱸ ᱞᱮᱱ ᱠᱷᱟᱡ, ᱢᱟᱱᱮ, ᱟᱵᱚᱣᱟᱜ ᱦᱚᱸ ᱢᱚᱛᱟᱢᱚᱛ ᱥᱚᱨᱠᱟᱨᱮ ᱜᱨᱟᱡᱽᱡᱚ ᱠᱮᱭᱟ᱾ ᱱᱤᱛᱚᱜ ᱫᱚ ᱪᱮᱫ ᱪᱤᱠᱟᱹᱜ ᱠᱟᱱᱟ? ᱟᱢ ᱯᱟᱵᱽᱞᱤᱠ ᱞᱮᱠᱟᱭ ᱴᱨᱤᱴ ᱮᱫ ᱢᱮᱭᱟ, ᱱᱚᱸᱰᱮ ᱠᱷᱚᱡ ᱚᱪᱚᱜᱚᱜ ᱢᱮ, ᱡᱚᱱᱚᱥᱩᱱᱟᱱᱤ ᱦᱤᱡᱩᱜ ᱢᱮ᱾ ᱛᱮᱦᱮᱧ ᱡᱩᱫᱤ ᱟᱵᱚ ᱢᱤᱴᱤᱝ ᱨᱮ ᱚᱸᱰᱮ ᱡᱩᱫᱤ ᱯᱚᱧᱪᱚᱢ ᱛᱚᱯᱚᱥᱤᱞ ᱞᱟᱹᱜᱩ ᱛᱟᱦᱮᱸ ᱞᱮᱱ ᱠᱷᱟᱡ, ᱡᱟᱦᱟᱸ ᱱᱤᱭᱚᱢᱜᱤᱨᱤ ᱨᱮᱵᱚᱱ ᱧᱮᱞ ᱠᱮᱫᱟ ᱵᱚᱱ, ᱡᱮ ᱚᱸᱰᱮ ᱫᱚ ᱟᱵᱚ ᱦᱚᱸ ᱠᱤᱱᱛᱩ ᱨᱚᱲ ᱨᱮᱭᱟᱜ ᱫᱟᱣ ᱛᱟᱦᱮᱸ ᱠᱚᱜ ᱛᱟᱵᱚᱱᱟ, ᱥᱮ ᱟᱵᱚ ᱥᱚᱨᱠᱟᱨ ᱴᱷᱮᱱ ᱦᱳᱠ ᱵᱟ ᱨᱟᱥᱴᱨᱚ ᱥᱚᱝᱜᱷᱚ ᱴᱷᱮᱱ ᱦᱳᱠ᱾ ᱛᱚ ᱱᱚᱣᱟ ᱫᱚ ᱚᱠᱟ ᱠᱷᱚᱡ ᱟᱢᱮ ᱚᱪᱚᱜ ᱢᱮ, ᱱᱚᱣᱟ ᱫᱚ ᱛᱤᱥ ᱱᱚᱣᱟ ᱫᱚ ᱟᱢᱟᱜ ᱞᱟᱦᱟ ᱞᱮᱠᱟᱱ ᱡᱟᱭᱜᱟ ᱫᱚ ᱵᱟᱝ ᱥᱚᱢᱵᱷᱚᱵᱚᱜ ᱠᱟᱱᱟ᱾ ᱱᱚᱣᱟ ᱫᱚ ᱟᱵᱚᱣᱟᱜ ᱥᱟᱢᱟᱡᱤᱠ ᱵᱷᱤᱛᱛᱤ ᱛᱮᱦᱚᱸ ᱵᱟ ᱟᱵᱚ ᱤᱛᱤᱦᱟᱥ ᱵᱷᱤᱛᱛᱤ ᱛᱮ ᱵᱟ ᱥᱟᱭᱮᱱᱴᱤᱯᱷᱤᱠ ᱳᱭᱮ ᱛᱮ᱾ ᱛᱚ ᱚᱱᱟ ᱛᱮᱜᱤᱧ ᱢᱮᱱᱟ, ᱱᱚᱣᱟ ᱫᱚ ᱚᱠᱟᱴᱟᱜ ᱡᱟᱭᱜᱟ ᱛᱟᱦᱮᱸ ᱠᱟᱱ ᱛᱟᱵᱚᱱᱟ, ᱱᱚᱝᱠᱟ ᱠᱟᱛᱷᱟ ᱮᱠᱫᱚᱢ ᱧᱟᱢᱚᱜ ᱫᱚ ᱵᱟᱝ ᱥᱚᱢᱵᱷᱚᱵ ᱠᱟᱱᱟ ᱜᱚᱝᱠᱮ᱾ ᱮᱠᱫᱚᱢ᱾ ᱨᱚᱵᱤᱱ ᱜᱚᱝᱠᱮ ᱡᱟᱦᱟᱸ ᱞᱮᱠᱟᱭ ᱞᱟᱹᱭ ᱠᱮᱫ, ᱱᱚᱣᱟ ᱫᱚ ᱡᱟᱦᱟᱸ ᱫᱚ ᱡᱚᱝᱜᱚᱞ ᱢᱚᱦᱚᱞ ᱨᱮᱭᱟᱜ ᱠᱟᱛᱷᱟᱭ ᱞᱟᱹᱭ ᱠᱮᱜᱼᱟ, ᱥᱩᱫᱷᱩ ᱵᱤᱨᱵᱷᱩᱢ ᱥᱩᱢᱩᱝ ᱫᱚ ᱵᱟᱝ, ᱜᱚᱴᱟ ᱫᱤᱥᱚᱢ ᱨᱮᱜᱮ ᱵᱚᱱ ᱧᱮᱞ ᱞᱮᱠᱷᱟᱱ ᱟᱹᱫᱤᱵᱟᱹᱥᱤ ᱡᱟᱦᱟᱸ ᱠᱚᱨᱮ ᱢᱮᱱᱟᱜ ᱠᱚᱣᱟ, ᱱᱚᱣᱟ ᱠᱚ ᱴᱚᱴᱷᱟ ᱨᱮ ᱠᱤᱱᱛᱩ ᱡᱤᱭᱳᱞᱚᱡᱤᱠᱟᱞ ᱡᱟᱦᱟᱸ ᱥᱟᱨᱵᱷᱮ ᱚᱞᱨᱮᱰᱤ ᱪᱟᱞᱟᱜ ᱠᱟᱱᱟ᱾ ᱢᱮᱱᱠᱷᱟᱱ ᱱᱤᱛᱚᱜ ᱠᱟᱛᱷᱟ ᱦᱩᱭᱩᱜ ᱠᱟᱱᱟ, ᱡᱩᱫᱤ ᱯᱷᱤᱯᱛᱷ ᱥᱤᱰᱩᱞ ᱡᱩᱫᱤ ᱡᱚᱝᱜᱚᱞ ᱢᱚᱦᱚᱞ ᱨᱮ ᱛᱟᱦᱮᱱ ᱠᱷᱟᱱ, ᱥᱮ ᱱᱤᱛᱚᱜ ᱡᱮᱦᱮᱛᱩ ᱵᱟᱝᱵᱚᱱ ᱧᱟᱢ ᱠᱟᱫᱟ, ᱚᱱᱟ ᱤᱫᱤ ᱠᱟᱛᱮ ᱦᱚᱭᱛᱳ ᱟᱹᱫᱤᱵᱟᱹᱥᱤ ᱠᱚᱣᱟᱜ ᱥᱩᱡᱳᱜᱽ ᱥᱩᱵᱤᱫᱷᱟ ᱦᱚᱭᱛᱳ ᱦᱟᱯᱮᱱ ᱫᱤᱱ ᱨᱮ ᱡᱩᱫᱤ ᱚᱸᱰᱮ ᱡᱩᱫᱤ ᱞᱟᱹᱜᱩ ᱞᱮᱱᱠᱷᱟᱱ, ᱛᱟᱦᱚᱞᱮ ᱦᱚᱭᱛᱳ ᱠᱚ ᱧᱟᱢᱟ᱾ ᱢᱮᱱᱠᱷᱟᱱ ᱱᱤᱛᱚᱜ ᱠᱟᱛᱷᱟ ᱦᱩᱭᱩᱜ ᱠᱟᱱᱟ, ᱡᱩᱫᱤ ᱡᱚᱝᱜᱚᱞ ᱢᱚᱦᱚᱞ ᱴᱚᱴᱷᱟ ᱵᱟᱫ ᱠᱟᱛᱮ ᱦᱚᱸ ᱟᱹᱫᱤᱵᱟᱹᱥᱤ ᱠᱚ ᱡᱩᱫᱤ ᱚᱸᱰᱮ ᱡᱩᱫᱤ ᱰᱮᱵᱷᱞᱚᱯᱢᱮᱱᱴ, ᱡᱟᱦᱟᱸ ᱫᱚ ᱵᱤᱨᱵᱷᱩᱢ ᱨᱮᱭᱟᱜ ᱫᱮᱣᱪᱟ ᱯᱟᱪᱟᱢᱤ ᱡᱟᱦᱟᱸ ᱵᱚᱱ ᱜᱟᱞᱢᱟᱨᱟᱣᱮᱫ ᱠᱟᱱ, ᱚᱸᱰᱮ ᱡᱩᱫᱤ ᱰᱮᱵᱷᱞᱚᱯᱢᱮᱱᱴ ᱡᱩᱫᱤ ᱥᱟᱹᱨᱤᱜᱮ ᱦᱩᱭᱩᱜ ᱠᱟᱱ ᱠᱷᱟᱡ, ᱛᱟᱦᱚᱞᱮ ᱟᱹᱫᱤᱵᱟᱹᱥᱤ ᱛᱮᱦᱮᱧ ᱡᱩᱫᱤ ᱫᱷᱚᱨᱢᱚ ᱨᱮᱭᱟᱜ ᱚᱫᱷᱤᱠᱟᱨ ᱠᱚ ᱧᱟᱢ ᱞᱮᱠᱷᱟᱱ, ᱫᱷᱟᱨᱢᱤᱠ ᱞᱮᱠᱟᱛᱮ ᱟᱭᱰᱮᱱᱴᱤᱴᱤ ᱠᱚ ᱧᱟᱢ ᱞᱮᱠᱷᱟᱱ, ᱛᱟᱦᱚᱞᱮ ᱥᱚᱨᱠᱟᱨ ᱡᱟᱦᱟᱸ ᱯᱷᱚᱨᱮᱥᱴ ᱨᱟᱭᱤᱴ ᱮᱠᱴ ᱛᱟᱦᱮᱸ ᱛᱩᱞᱩᱡ ᱦᱚᱸ ᱚᱱᱟ ᱡᱟᱦᱟᱸ ᱛᱤᱱᱟᱹᱜ ᱫᱟᱨᱮ ᱚᱸᱰᱮ ᱠᱚ ᱚᱪᱚᱜᱮᱫ ᱠᱟᱱ, ᱱᱚᱣᱟ ᱚᱫᱷᱤᱠᱟᱨ ᱛᱟᱦᱮᱸ ᱠᱚᱜ ᱛᱟᱭᱟ? ᱱᱚᱣᱟ ᱫᱚ ᱵᱷᱚᱵᱤᱥᱥᱚᱛ ᱜᱮᱭ ᱞᱟᱹᱭᱟ᱾ ᱛᱚ ᱱᱤᱭᱟᱹᱧ ᱞᱟᱹᱭᱟ ᱡᱮ ᱯᱷᱤᱯᱛᱷ ᱥᱤᱰᱩᱞ ᱡᱩᱫᱤ ᱟᱵᱚ ᱵᱚᱱ ᱧᱟᱢ ᱠᱮᱭᱟ, ᱯᱷᱤᱯᱛᱷ ᱥᱤᱰᱩᱞ ᱡᱟᱦᱟᱸ ᱞᱟᱹᱭ ᱢᱮᱱᱟᱜᱼᱟ, ᱯᱷᱤᱯᱛᱷ ᱥᱤᱰᱩᱞ ᱨᱮ ᱡᱟᱦᱟᱸ ᱚᱫᱷᱤᱠᱟᱨ ᱦᱮᱱᱟᱜ ᱛᱟᱵᱚᱱᱟ, ᱱᱚᱣᱟ ᱚᱫᱷᱤᱠᱟᱨ ᱡᱩᱫᱤ ᱡᱷᱟᱲᱠᱷᱚᱸᱰ ᱨᱮᱵᱚᱱ ᱧᱮᱞᱟ, ᱡᱷᱟᱲᱠᱷᱚᱸᱰ ᱛᱚ ᱢᱤᱫᱴᱮᱱ ᱟᱵᱚᱣᱟᱜ ᱟᱹᱫᱤᱵᱟᱹᱥᱤ ᱞᱟᱹᱭ ᱟᱠᱚ ᱟᱹᱫᱤᱵᱟᱹᱥᱤ ᱥᱴᱮᱴ᱾ ᱥᱴᱮᱴ ᱠᱟᱱᱟ, ᱢᱮᱱᱠᱷᱟᱱ ᱚᱸᱰᱮ ᱦᱚᱸ ᱠᱳᱱᱳ ᱨᱚᱠᱚᱢ ᱱᱚᱰᱮ ᱯᱷᱤᱯᱛᱷ ᱥᱤᱰᱩᱞ ᱨᱮᱭᱟᱜ ᱠᱳᱱᱳ ᱵᱟᱞᱟ ᱜᱮ ᱵᱟᱹᱱᱩᱜᱼᱟ᱾ ᱯᱚᱥᱪᱤᱢ ᱵᱟᱝᱞᱟ ᱛᱷᱚᱲᱟ ᱛᱷᱚᱲᱤ ᱦᱮᱱᱟᱜ ᱵᱚᱱᱟ, ᱠᱟᱹᱴᱤᱡ ᱪᱩᱞᱩᱝ ᱞᱮᱠᱷᱟ ᱜᱚᱴᱟᱝ ᱦᱚᱲ ᱢᱮᱱᱟᱜ ᱵᱚᱱᱟ, ᱥᱟᱶᱛᱮ ᱚᱸᱰᱮ ᱩᱲᱤᱥᱥᱟ ᱢᱮᱱᱟᱜᱼᱟ, ᱚᱠᱟ ᱡᱟᱭᱜᱟ ᱨᱮᱦᱚᱸ ᱠᱤᱱᱛᱩ ᱯᱷᱤᱯᱛᱷ ᱥᱤᱰᱩᱞ ᱨᱮᱭᱟᱜ ᱠᱳᱱᱳ ᱞᱟᱹᱜᱩ, ᱯᱷᱤᱯᱛᱷ ᱥᱤᱰᱩᱞ ᱡᱩᱫᱤ ᱞᱟᱹᱜᱩ ᱛᱟᱦᱮᱸ ᱠᱚᱜᱼᱟ, ᱛᱟᱦᱚᱞᱮ ᱰᱮᱣᱪᱟ ᱯᱟᱪᱟᱢᱤ ᱚᱵᱚᱥᱥᱳᱭ ᱟᱵᱚᱨᱮᱱ ᱚᱸᱰᱮ ᱫᱟᱲᱮ ᱟᱨᱚ ᱵᱟᱲᱦᱟᱣ ᱠᱚᱜᱼᱟ᱾ ᱮᱵᱚᱝ 2010 ᱨᱮ ᱡᱚᱠᱷᱚᱱᱮ ᱞᱟᱹᱲᱦᱟᱹᱭ ᱞᱮᱱᱟ ᱫᱤᱥᱚᱢ ᱟᱹᱫᱤᱵᱟᱹᱥᱤ ᱜᱟᱶᱛᱟ, ᱛᱚᱠᱷᱚᱱ ᱩᱱ ᱚᱠᱛᱮ ᱨᱮ ᱵᱤᱨᱵᱷᱩᱢ ᱟᱹᱫᱤᱵᱟᱹᱥᱤ ᱜᱟᱶᱛᱟ, ᱛᱮᱦᱮᱧ ᱚᱸᱰᱮ ᱠᱤᱱᱛᱩ ᱞᱳᱠᱟᱞ ᱨᱮᱱᱟᱜ ᱡᱟᱦᱟᱸ ᱚᱫᱷᱤᱠᱟᱨ, ᱟᱹᱫᱤᱵᱟᱹᱥᱤ ᱠᱚᱣᱟᱜ ᱡᱟᱦᱟᱸ ᱚᱫᱷᱤᱠᱟᱨ, ᱡᱮ ᱠᱷᱟᱫᱟᱱ ᱪᱮᱛᱟᱱ ᱨᱮ ᱡᱟᱦᱟᱸ ᱚᱫᱷᱤᱠᱟᱨ, ᱱᱚᱣᱟ ᱚᱫᱷᱤᱠᱟᱨ ᱠᱤᱱᱛᱩ ᱚᱞᱨᱮᱰᱤ ᱠᱚᱨᱟᱣ ᱦᱩᱭ ᱟᱠᱟᱱᱟ᱾ ᱛᱮᱦᱮᱧ ᱦᱚᱸ ᱚᱱᱟ ᱚᱫᱷᱤᱠᱟᱨ ᱢᱮᱱᱟᱜ ᱠᱷᱟᱹᱛᱤᱨ ᱛᱮᱜᱮ ᱚᱸᱰᱮ ᱚᱸᱰᱮᱱ ᱠᱚ ᱦᱚᱲ ᱚᱫᱷᱤᱠᱟᱨ ᱠᱚ ᱧᱟᱢ ᱮᱫᱟ᱾ ᱡᱩᱫᱤ ᱠᱷᱟᱫᱟᱱ ᱠᱚᱨᱟᱣ ᱠᱚᱨᱛᱮ ᱜᱮᱞᱮ ᱚᱱᱟ ᱮᱞᱟᱠᱟ ᱨᱮᱱ ᱟᱹᱫᱤᱵᱟᱹᱥᱤ ᱠᱚ, ᱡᱟᱦᱟᱸ ᱮᱞᱟᱠᱟ ᱨᱮᱱ ᱟᱹᱫᱤᱵᱟᱹᱥᱤ ᱠᱚ ᱢᱮᱱᱟᱜ ᱠᱚᱣᱟ, ᱡᱮ ᱫᱷᱤᱨᱤ ᱠᱷᱟᱫᱟᱱᱮᱢ ᱠᱚᱨᱟᱣ ᱞᱮᱠᱷᱟᱱ ᱢᱤᱫᱴᱮᱱ ᱴᱚᱱ ᱦᱤᱥᱟᱹᱵ ᱛᱮ ᱚᱸᱰᱮ ᱠᱚ ᱧᱟᱢᱟ᱾ ᱡᱩᱫᱤ ᱵᱟ ᱱᱚᱣᱟ ᱤᱞᱤᱜᱮᱞ ᱜᱮᱭᱟ, ᱡᱩᱫᱤ ᱵᱟ ᱱᱚᱣᱟ ᱤᱞᱤᱜᱮᱞ ᱜᱮᱭᱟ, ᱢᱮᱱᱠᱷᱟᱱ ᱟᱹᱛᱩ ᱨᱮᱱ ᱦᱚᱲ ᱠᱤᱱᱛᱩ ᱯᱨᱚᱛᱛᱮᱠᱴᱟ ᱟᱹᱛᱩ ᱨᱮ ᱱᱚᱣᱟ ᱠᱚ ᱦᱟᱛᱟᱣᱟ᱾ ᱛᱚ ᱚᱛᱚᱭᱮᱵ ᱱᱚᱣᱟ ᱯᱷᱤᱯᱛᱷ ᱥᱤᱰᱩᱞ ᱨᱮᱭᱟᱜ ᱚᱝᱥᱚ ᱱᱚᱣᱟ ᱢᱤᱫᱴᱮᱱ ᱯᱟᱲᱟᱜ ᱠᱟᱱᱟ᱾ ᱡᱩᱫᱤ ᱛᱮᱦᱮᱧ ᱯᱷᱤᱯᱛᱷ ᱥᱤᱰᱩᱞ ᱛᱟᱦᱮᱸ ᱠᱚᱜᱼᱟ, ᱛᱟᱦᱚᱞᱮ ᱱᱚᱣᱟ ᱡᱟᱭᱜᱟ ᱛᱮᱦᱮᱧ ᱟᱨᱟᱢ ᱥᱮ ᱟᱵᱚ ᱵᱚᱱ ᱠᱚᱨᱟᱣ ᱫᱟᱲᱮ ᱠᱮᱭᱟ᱾ ᱛᱮᱦᱮᱧ ᱡᱟᱦᱟᱸ ᱠᱚᱭᱞᱟ, ᱡᱟᱦᱟᱸ ᱠᱚ ᱠᱚᱨᱟᱣ ᱠᱚ ᱢᱮᱱᱫᱟ ᱥᱚᱨᱠᱟᱨ, ᱡᱟᱦᱟᱸ ᱠᱚᱭᱞᱟ ᱠᱚᱨᱟᱣ ᱮ ᱢᱮᱱᱫᱟ, ᱟᱪᱪᱷᱟ, ᱱᱟᱥᱮ ᱱᱚᱰᱮᱧ ᱠᱩᱞᱤᱧ ᱥᱮᱞᱮᱫ ᱛᱚᱨᱟᱣᱟ᱾ ᱡᱟᱦᱟᱸ ᱞᱮᱠᱟ ᱟᱢ ᱦᱚᱸ ᱯᱷᱤᱯᱛᱷ ᱥᱤᱰᱩᱞ ᱮᱢ ᱠᱷᱚᱡᱚᱜ ᱠᱟᱱᱟ, ᱢᱮᱱᱠᱷᱟᱱ ᱟᱢ ᱵᱟᱨ ᱵᱟᱨ ᱯᱷᱳᱱ ᱠᱚᱞ ᱛᱮᱵᱚᱱ ᱟᱸᱡᱚᱢ ᱠᱮᱜᱼᱟ, 2010 ᱥᱟᱞ ᱠᱷᱚᱱ ᱟᱹᱫᱤᱵᱟᱹᱥᱤ ᱠᱚᱣᱟᱜ ᱜᱚᱲᱚ ᱞᱟᱹᱜᱤᱫ ᱛᱮ ᱢᱮᱱᱟᱜ ᱢᱮᱭᱟ, ᱢᱮᱱᱠᱷᱟᱱ ᱯᱷᱤᱯᱛᱷ ᱥᱤᱰᱩᱞ ᱪᱮᱫᱟᱜ ᱵᱟᱝ ᱠᱷᱚᱡᱚᱜ ᱠᱟᱱᱟ? ᱯᱷᱤᱯᱛᱷ ᱥᱤᱰᱩᱞ ᱪᱮᱫᱟᱜ ᱵᱟᱹᱧ ᱠᱷᱚᱡᱚᱜ ᱠᱟᱱᱟ, ᱱᱚᱣᱟ ᱫᱚ ᱵᱟᱹᱧ ᱠᱷᱚᱡ ᱠᱟᱱᱟ ᱥᱮ ᱵᱟᱹᱧ ᱞᱟᱹᱭ ᱠᱟᱫᱟ, ᱱᱚᱣᱟ ᱨᱟᱡᱽᱡᱚ ᱥᱚᱨᱠᱟᱨ ᱴᱷᱮᱱ ᱫᱟᱹᱵᱤ ᱫᱟᱲᱮᱭᱟᱜᱼᱟ, ᱟᱢ ᱦᱚᱸᱢ ᱞᱟᱹᱭ ᱫᱟᱲᱮᱭᱟᱜᱼᱟ ᱡᱮ ᱯᱷᱤᱯᱛᱷ ᱥᱤᱰᱩᱞ ᱮᱢᱟᱣ ᱞᱮᱢᱮ, ᱟᱞᱮᱭᱟᱜ ᱚᱫᱷᱤᱠᱟᱨ ᱞᱮᱠᱟᱛᱮ ᱟᱞᱮ ᱚᱵᱚᱥᱥᱳᱭ ᱫᱟᱹᱵᱤ ᱦᱩᱭ ᱠᱟᱱᱟ᱾ ᱯᱷᱤᱯᱛᱷ ᱥᱤᱰᱩᱞ ᱫᱚ ᱠᱟᱹᱴᱤᱡ ᱯᱟᱨᱟ ᱚᱱᱟ ᱵᱤᱨᱵᱷᱩᱢ ᱡᱮᱞᱟ ᱮᱞᱟᱠᱟ ᱠᱚ ᱥᱮ ᱠᱟᱹᱴᱤᱡ ᱪᱩᱞᱩᱝ ᱵᱟᱨᱭᱟ ᱯᱮᱭᱟ ᱡᱮᱞᱟ ᱢᱤᱞᱮ ᱵᱟᱝ, ᱵᱤᱨᱵᱷᱩᱢ ᱥᱩᱢᱩᱝ ᱫᱚ ᱵᱟᱹᱧ ᱢᱮᱱᱟ, ᱜᱚᱴᱟ ᱡᱚᱝᱜᱚᱞ ᱢᱚᱦᱚᱞ, ᱜᱚᱴᱟ ᱡᱚᱝᱜᱚᱞ ᱢᱚᱦᱚᱞ, ᱜᱚᱴᱟ ᱡᱚᱝᱜᱚᱞ ᱢᱚᱦᱚᱞ ᱨᱮᱱ ᱡᱟᱦᱟᱸᱭ ᱱᱮᱛᱟ ᱠᱚ ᱢᱮᱱᱟᱜ ᱵᱚᱱᱟ, ᱢᱤᱫᱴᱮᱱ ᱡᱩᱢᱤᱫ ᱠᱟᱛᱮ ᱢᱤᱫᱴᱮᱱ ᱨᱟᱡᱽᱡᱚ ᱥᱚᱨᱠᱟᱨ ᱢᱮᱛᱟ ᱠᱚ ᱦᱩᱭᱩᱜ ᱛᱟᱭᱟ᱾ ᱡᱩᱫᱤ ᱨᱟᱡᱽᱡᱚ ᱥᱚᱨᱠᱟᱨ ᱵᱟᱭ ᱟᱸᱡᱚᱢᱟ, ᱛᱟᱦᱚᱞᱮ ᱚᱱᱠᱟ ᱞᱮᱠᱟ ᱟᱵᱚᱣᱟᱜ ᱟᱱᱫᱳᱞᱚᱱ ᱨᱮᱭᱟᱜ ᱚᱱᱟ ᱴᱷᱤᱠ ᱦᱩᱭᱩᱜ ᱛᱟᱵᱚᱱᱟ ᱡᱮ ᱚᱠᱟ ᱰᱟᱦᱟᱨ ᱛᱮ ᱟᱱᱫᱳᱞᱚᱱ ᱵᱚᱱ ᱠᱚᱨᱟᱣᱟ᱾ ᱛᱮᱦᱮᱧ ᱤᱭᱩᱯᱷᱟ ᱢᱮᱱᱟᱜᱼᱟ ᱱᱚᱰᱮ, ᱤᱭᱩᱯᱷᱟ ᱢᱤᱫᱴᱮᱱ ᱡᱳᱣᱛᱷᱚ ᱢᱤᱫᱴᱮᱱ ᱥᱚᱝᱜᱚᱴᱷᱚᱱ ᱢᱮᱱᱟᱜᱼᱟ, ᱢᱤᱫᱴᱮᱱ ᱢᱚᱧᱪᱚ ᱢᱮᱱᱟᱜᱼᱟ, 50ᱴᱤ ᱜᱚᱬᱚ ᱥᱚᱝᱜᱚᱴᱷᱚᱱ ᱢᱤᱞᱮ ᱢᱮᱱᱟᱜᱼᱟ᱾ ᱱᱚᱣᱟ ᱠᱚ ᱤᱫᱤ ᱠᱟᱛᱮ ᱟᱵᱚ ᱥᱤᱫᱽᱫᱷᱟᱱᱛᱚ ᱵᱚᱱ ᱦᱟᱛᱟᱣ ᱫᱟᱲᱮᱭᱟᱜᱼᱟ ᱪᱮᱫ ᱞᱮᱠᱟ ᱟᱱᱫᱳᱞᱚᱱ ᱵᱚᱱ ᱠᱚᱨᱟᱣᱟ᱾ ᱮᱵᱚᱝ ᱫᱤᱥᱚᱢ ᱟᱹᱫᱤᱵᱟᱹᱥᱤ ᱜᱟᱶᱛᱟ ᱥᱚᱸᱜᱮ ᱨᱮ ᱢᱮᱱᱟᱭᱟ, ᱥᱚᱸᱜᱮ ᱨᱮ ᱛᱟᱦᱮᱸ ᱠᱟᱱᱟ, ᱱᱤᱛᱚᱜ ᱦᱚᱸ ᱥᱚᱸᱜᱮ ᱨᱮ ᱢᱮᱱᱟᱭᱟ ᱯᱷᱤᱯᱛᱷ ᱥᱤᱰᱩᱞ ᱞᱟᱹᱲᱦᱟᱹᱭ ᱞᱟᱹᱜᱤᱫ, ᱤᱭᱟᱹ ᱞᱟᱹᱜᱤᱫ, ᱞᱟᱹᱲᱦᱟᱹᱭ ᱞᱟᱹᱜᱤᱫ᱾ ᱟᱪᱪᱷᱟ, ᱱᱟᱥᱮᱜᱟᱱ ᱱᱚᱰᱮ ᱠᱟᱛᱷᱟ ᱟᱨᱦᱚᱸᱧ ᱥᱮᱞᱮᱫ ᱛᱚᱨᱟᱭᱟ, ᱡᱟᱦᱟᱸ ᱫᱚ ᱵᱟᱯᱤ ᱜᱚᱢᱠᱮ ᱦᱚᱸᱭ ᱵᱟᱰᱟᱭ ᱜᱮᱭᱟ ᱦᱚᱭᱛᱳ᱾ ᱟᱵᱚ ᱵᱚᱱ ᱵᱟᱰᱟᱭᱟ ᱜᱚᱨᱠᱷᱟᱞᱮᱱᱰ ᱨᱮᱭᱟᱜ ᱠᱟᱛᱷᱟ, ᱢᱤᱫᱴᱟᱝ ᱡᱤᱭᱳᱜᱨᱟᱯᱷᱤᱠᱟᱞ ᱡᱩᱫᱤ ᱩᱱᱤᱭᱟᱜ ᱵᱷᱳᱭᱜᱳᱞᱤᱠ ᱚᱵᱚᱥᱛᱷᱟᱱ ᱡᱩᱫᱤ ᱵᱚᱱ ᱧᱮᱞ ᱞᱮᱠᱷᱟᱱ, ᱰᱮᱰ ᱰᱮᱰ ᱡᱟᱭᱜᱟ ᱠᱟᱱᱟ᱾ ᱡᱚᱝᱜᱚᱞ ᱢᱚᱦᱚᱞ ᱡᱟᱦᱟᱸ ᱛᱤᱱᱟᱹᱜ ᱞᱟᱹᱴᱩᱣᱟ, ᱚᱱᱟ ᱨᱮᱭᱟᱜ ᱯᱟᱥᱮᱡ 50% ᱦᱚᱸ ᱵᱟᱝ ᱦᱩᱭᱩᱜᱼᱟ ᱜᱚᱨᱠᱷᱟᱞᱮᱱᱰ᱾ ᱛᱚ ᱚᱸᱰᱮᱱ ᱠᱚ, ᱩᱱᱠᱩ ᱠᱤᱱᱛᱩ ᱟᱹᱫᱤᱵᱟᱹᱥᱤ ᱨᱮᱠᱚ ᱯᱟᱲᱟᱜᱼᱟ, ᱱᱮᱯᱟᱞᱤ ᱡᱚᱱᱚᱡᱟᱛᱤ ᱠᱟᱱᱟ ᱠᱚ, ᱟᱹᱫᱤᱵᱟᱹᱥᱤ ᱨᱮᱠᱚ ᱯᱟᱲᱟᱜᱼᱟ᱾ ᱱᱩᱠᱩ ᱟᱠᱚᱣᱟᱜ ᱡᱟᱭᱜᱟ ᱥᱤᱰᱩᱞ ᱮᱨᱤᱭᱟ ᱨᱮ ᱢᱮᱱᱟᱜᱼᱟ᱾ ᱛᱚ ᱚᱸᱰᱮᱱᱟᱜ ᱡᱤᱭᱳᱜᱨᱟᱯᱷᱤᱠᱟᱞ ᱢᱟᱱᱮ ᱠᱚᱭᱮᱠ ᱵᱚᱪᱷᱚᱨ ᱨᱮᱜᱮ ᱵᱚᱫᱚᱞ ᱟᱠᱟᱱᱟ᱾ ᱛᱚ ᱱᱤᱛᱚᱜ ᱡᱩᱫᱤ ᱟᱵᱚ ᱡᱩᱫᱤ ᱥᱟᱱᱟᱢ ᱠᱚᱜᱮ ᱡᱩᱫᱤ ᱟᱢ ᱥᱮ ᱵᱟᱯᱤ ᱜᱚᱢᱠᱮ ᱥᱟᱱᱟᱢ ᱥᱟᱶᱛᱟ ᱥᱩᱥᱟᱹᱨᱤᱭᱟᱹ ᱡᱩᱫᱤ ᱫᱮᱣᱪᱟ ᱯᱟᱪᱟᱢᱤ ᱨᱮ ᱰᱮᱵᱷᱞᱚᱯᱢᱮᱱᱴ ᱥᱮ ᱩᱛᱱᱟᱹᱣ ᱡᱩᱫᱤ ᱵᱚᱱ ᱠᱷᱚᱡᱚᱜ ᱠᱷᱟᱱ, ᱛᱟᱦᱚᱞᱮ ᱵᱟᱯᱤ ᱜᱚᱢᱠᱮ ᱡᱟᱦᱟᱸ ᱛᱤᱱᱟᱹᱜ ᱟᱸᱫᱳᱲᱮ ᱨᱟᱠᱟᱵ ᱟᱠᱟᱫᱼᱟ ᱡᱚᱝᱜᱚᱞ ᱢᱚᱦᱚᱞ ᱴᱚᱴᱷᱟ ᱨᱮ, ᱯᱷᱤᱯᱛᱷ ᱥᱤᱰᱩᱞ ᱞᱟᱹᱜᱩᱜ ᱢᱟ, ᱛᱟᱦᱚᱞᱮ ᱟᱢ ᱦᱚᱸ ᱥᱮ ᱡᱟᱦᱟᱸ ᱛᱤᱱᱟᱹᱜ ᱥᱚᱝᱜᱚᱴᱷᱚᱱ, ᱜᱚᱱᱚ ᱥᱚᱝᱜᱚᱴᱷᱚᱱ ᱢᱮᱱᱟᱜ ᱠᱚᱣᱟ ᱟᱵᱚ ᱯᱚᱥᱪᱤᱢ ᱵᱟᱝᱞᱟ ᱨᱮ, ᱥᱩᱫᱷᱩ ᱟᱢ ᱪᱮᱛᱟᱱ ᱫᱚ ᱵᱟᱹᱧ ᱢᱮᱱᱮᱜᱼᱟ, ᱥᱟᱱᱟᱢ ᱦᱚᱲ ᱪᱮᱫᱟᱜ ᱵᱟᱵᱚᱱ ᱢᱤᱫ ᱫᱟᱲᱮᱭᱟᱜ ᱠᱟᱱᱟ? ᱛᱟᱦᱚᱞᱮ ᱢᱟ ᱟᱹᱫᱤᱵᱟᱹᱥᱤᱭᱟᱜ ᱦᱚᱭᱛᱳ ᱯᱟᱥᱮᱡ ᱵᱷᱟᱹᱞᱟᱹᱭ ᱦᱩᱭᱩᱜᱼᱟ᱾ ᱱᱚᱣᱟ ᱜᱮᱛᱚ ᱠᱩᱠᱞᱤ᱾ ᱟᱹᱫᱤᱵᱟᱹᱥᱤ ᱠᱚ ᱪᱮᱛᱟᱱ ᱨᱮ ᱠᱳᱱᱳ ᱡᱳᱨ ᱡᱩᱞᱩᱢ ᱦᱚᱸᱛᱚ ᱦᱚᱭᱛᱳ ᱵᱟᱝ ᱦᱩᱭ ᱫᱟᱲᱮᱭᱟᱜᱼᱟ ᱛᱚᱠᱷᱚᱱ᱾ ᱪᱮᱫ ᱮᱢ ᱢᱮᱱᱟ? ᱱᱚᱣᱟ ᱜᱮᱛᱚ ᱠᱩᱠᱞᱤ ᱫᱚ, ᱡᱮ ᱟᱵᱚ ᱡᱟᱦᱟᱸ ᱟᱹᱭᱩᱨ ᱠᱚ ᱢᱮᱱᱟᱜ ᱵᱚᱱᱟ, ᱩᱱᱠᱩᱣᱟᱜ ᱮᱯᱮᱨᱦᱮᱸᱰᱮᱡ ᱜᱮ ᱫᱤᱱ ᱪᱟᱞᱟᱜ ᱠᱟᱱ ᱛᱟᱵᱚᱱᱟ᱾ ᱟᱵᱚ ᱠᱚᱠᱷᱚᱱᱳ ᱟᱹᱫᱤᱵᱟᱹᱥᱤ ᱠᱚᱣᱟᱜ ᱡᱮ ᱵᱷᱟᱹᱞᱟᱹᱭ ᱠᱚᱨᱟᱣ ᱞᱟᱹᱜᱤᱫ ᱡᱟᱦᱟᱸ ᱫᱚ ᱫᱟᱹᱵᱤ ᱫᱟᱣᱟ ᱢᱮᱱᱟᱜᱼᱟ, ᱡᱟᱦᱟᱸ ᱥᱴᱨᱚᱝ ᱫᱟᱹᱵᱤ ᱫᱟᱣᱟ ᱠᱚ ᱢᱮᱱᱟᱜᱼᱟ, ᱱᱚᱣᱟ ᱥᱴᱨᱚᱝ ᱫᱟᱹᱵᱤ ᱫᱟᱣᱟ ᱠᱚ ᱵᱟᱵᱚᱱ ᱢᱤᱫ ᱫᱟᱲᱮᱭᱟᱜ ᱠᱟᱱᱟ᱾ ᱱᱚᱜᱼᱚᱭ ᱠᱤᱪᱷᱩ ᱫᱤᱱ ᱞᱟᱦᱟᱨᱮ ᱯᱷᱮᱠ ST certificate ᱱᱤᱭᱮ ᱡᱮᱵᱷᱟᱵᱮ ᱟᱵᱚ ᱵᱚᱱ ᱢᱩভᱢᱮᱱᱴ ᱠᱟᱫᱟ, ᱡᱮ CRI ᱨᱮᱵᱚᱱ ᱢᱩভᱢᱮᱱᱴ ᱠᱟᱫᱟ, CRI ᱫᱤᱥᱚᱢ ᱟᱹᱫᱤᱵᱟᱹᱥᱤ ᱜᱟᱶᱛᱟ ᱱᱮᱛᱨᱤᱛᱛᱚ ᱚᱸᱰᱮ ᱮᱢ ᱞᱮᱫᱟ, ᱯᱨᱚᱪᱩᱨ ᱦᱚᱲ, ᱥᱚᱢᱚᱨᱛᱷᱚᱠ ᱠᱚ ᱪᱟᱞᱟᱣ ᱞᱮᱱᱟ ᱫᱤᱥᱚᱢ ᱟᱹᱫᱤᱵᱟᱹᱥᱤ ᱜᱟᱶᱛᱟ ᱨᱮᱱ, ᱮᱵᱚᱝ BCW ᱨᱮ ᱠᱚᱨᱟᱣ ᱦᱩᱭ ᱞᱮᱱᱟ᱾ ᱯᱟᱥᱟᱯᱟᱥᱤ ᱟᱨᱚ ᱠᱤᱱᱛᱩ ᱪᱟᱞᱟᱣ ᱤᱫᱤᱜ ᱠᱟᱱᱟ᱾ ᱱᱚᱣᱟ ᱤᱫᱤ ᱠᱟᱛᱮ ᱡᱚᱛᱚ ᱜᱚᱱᱚ ᱥᱚᱝᱜᱚᱴᱷᱚᱱ ᱜᱮᱠᱚ ᱠᱚᱨᱟᱣ ᱮᱫᱟ, ᱠᱷᱟᱹᱞᱤ ᱢᱤᱫᱴᱮᱱ ᱜᱚᱱᱚ ᱥᱚᱝᱜᱚᱴᱷᱚᱱ ᱫᱚ ᱵᱟᱝ᱾ ᱚᱱᱠᱟ ᱞᱮᱠᱟᱜᱮ ᱯᱷᱤᱯᱛᱷ ᱥᱤᱰᱩᱞ ᱦᱚᱸ ᱡᱩᱫᱤ ᱟᱵᱚ ᱰᱟᱦᱟᱨ ᱨᱮᱵᱚᱱ ᱯᱷᱮᱰᱚᱜᱼᱟ ᱡᱚᱛᱚ, ᱛᱚ ᱢᱤᱫ ᱡᱟᱭᱜᱟ ᱨᱮ ᱫᱟᱹᱵᱤ ᱫᱟᱣᱟ ᱛᱚ ᱢᱤᱫ ᱜᱮᱛᱟ ᱵᱚᱱᱟ, ᱦᱚᱭᱛᱚ ᱯᱚᱞᱤᱥᱤᱜᱚᱛᱚ, ᱟᱫᱚᱨᱥᱚᱜᱚᱛᱚ ᱦᱚᱭᱛᱚ ᱢᱚᱛᱟᱢᱚᱛ ᱡᱩᱫᱟᱹ ᱛᱟᱦᱮᱸ ᱫᱟᱲᱮᱭᱟᱜ ᱛᱟᱵᱚᱱᱟ, ᱢᱮᱱᱠᱷᱟᱱ ᱢᱤᱫ ᱡᱟᱭᱜᱟ ᱨᱮ, ᱚᱠᱟ ᱡᱟᱭᱜᱟ ᱨᱮ ᱢᱤᱫ ᱡᱟᱭᱜᱟ ᱨᱮ ᱦᱤᱡᱩᱜ ᱛᱮ ᱡᱩᱫᱤ ᱵᱟᱵᱚᱱ ᱦᱮᱡ ᱞᱮᱱᱠᱷᱟᱱ ᱦᱤᱡᱩᱜ ᱠᱟᱱ ᱫᱤᱱ ᱨᱮ ᱟᱵᱚ ᱠᱚ ᱪᱷᱤᱛᱤᱨ ᱵᱤᱛᱤᱨ ᱵᱚᱱᱟ᱾ ᱡᱟᱦᱟᱸᱭ ᱱᱩᱭ ᱥᱚᱨᱠᱟᱨ, ᱡᱟᱦᱟᱸᱭ ᱥᱮᱱᱴᱨᱟᱞ ᱥᱚᱨᱠᱟᱨ, ᱡᱟᱦᱟᱸᱭ ᱥᱚᱨᱠᱟᱨ ᱜᱮᱭ ᱦᱤᱡᱩᱜ, ᱡᱟᱦᱟᱸᱭ ᱯᱚᱞᱤᱴᱤᱠᱟᱞ ᱯᱟᱨᱴᱤ ᱜᱮᱭ ᱦᱤᱡᱩᱜ, ᱩᱱᱤ ᱠᱤᱱᱛᱩ ᱪᱷᱤᱛᱤᱨ ᱵᱤᱛᱤᱨ ᱞᱟᱹᱜᱤᱫ ᱠᱟᱹᱢᱤ ᱠᱟᱱ ᱛᱟᱭ ᱜᱮᱭᱟ᱾ ᱱᱩᱭ ᱥᱚᱸᱜᱮ ᱦᱟᱹᱱᱤ ᱵᱟᱭ ᱡᱩᱛ ᱦᱚᱪᱚᱭᱟ, ᱱᱚᱝᱠᱟ, ᱮᱠᱫᱚᱢ᱾ ᱨᱚᱵᱤᱱ ᱜᱚᱢᱠᱮ ᱠᱟᱛᱷᱟ ᱵᱚᱱ ᱟᱸᱡᱚᱢ ᱠᱮᱜᱼᱟ᱾ ᱨᱚᱵᱤᱱ ᱜᱚᱢᱠᱮ ᱠᱟᱛᱷᱟ ᱵᱚᱱ ᱟᱸᱡᱚᱢ ᱠᱮᱜᱼᱟ᱾ ᱵᱟᱯᱤ ᱜᱚᱢᱠᱮ, ᱟᱵᱚ ᱵᱚᱱ ᱵᱟᱰᱟᱭ ᱜᱮᱭᱟ, ᱡᱟᱦᱟᱸ ᱫᱚ POK ᱨᱮ ᱚᱵᱚᱥᱛᱷᱟᱱ ᱟᱠᱟᱫᱟᱭ, ᱡᱟᱦᱟᱸ ᱫᱚ POK ᱠᱚ ᱢᱮᱛᱟᱜ ᱠᱟᱱᱟ, ᱵᱟᱞᱩᱪ ᱞᱤᱵᱟᱨᱮᱥᱚᱱ ᱟᱨᱢᱤ, ᱱᱩᱠᱩ ᱠᱤᱱᱛᱩ 11 ᱛᱟᱹᱨᱤᱠᱷ ᱢᱤᱫᱴᱮᱱ ᱴᱨᱮᱱ ᱠᱚ ᱦᱟᱭᱡᱟᱠ ᱞᱮᱜᱼᱟ᱾ ᱚᱱᱟ ᱨᱮᱭᱟᱜ ᱵᱮᱥ ᱠᱤᱪᱷᱩ ᱚᱡᱮ ᱢᱮᱱᱟᱜᱼᱟ, ᱡᱟᱦᱟᱸ ᱩᱱᱠᱩᱣᱟᱜ ᱞᱟᱹᱭ, ᱟᱵᱚᱣᱟᱜ ᱡᱟᱭᱜᱟ ᱨᱮ ᱡᱟᱦᱟᱸ ᱛᱤᱱᱟᱹᱜ ᱠᱷᱚᱱᱤᱡᱽ ᱥᱚᱢᱯᱚᱫᱟ ᱢᱮᱱᱟᱜᱼᱟ, ᱚᱱᱟ ᱠᱷᱚᱱ ᱵᱟᱨᱭᱟ ᱫᱤᱥᱚᱢ ᱢᱩᱱᱟᱯᱷᱟ ᱠᱤᱱ ᱞᱟᱵᱷ, ᱮᱠ ᱯᱟᱠᱤᱥᱛᱟᱱ ᱟᱨ ᱫᱚᱥᱟᱨ ᱦᱩᱭᱩᱜ ᱠᱟᱱᱟ ᱪᱤᱱ᱾ ᱛᱚ ᱵᱤᱨᱵᱷᱩᱢ ᱨᱮᱦᱚᱸ ᱡᱟᱦᱟᱸ ᱛᱤᱱᱟᱹᱜ ᱡᱟᱭᱜᱟ ᱧᱮᱞᱚᱜ ᱠᱟᱱᱟ, ᱱᱚᱰᱮ ᱠᱤᱱᱛᱩ ᱟᱹᱫᱤᱵᱟᱹᱥᱤ ᱠᱚᱣᱟᱜ, ᱚᱱᱟ ᱡᱟᱭᱜᱟ ᱨᱮ ᱠᱤᱱᱛᱩ ᱟᱹᱫᱤᱵᱟᱹᱥᱤ ᱠᱚ ᱚᱛ ᱦᱟᱥᱟ ᱨᱮ ᱠᱷᱚᱱᱤᱡᱽ ᱥᱚᱢᱯᱚᱫᱟ ᱛᱮ ᱯᱮᱨᱮᱡ ᱟᱠᱟᱱᱟ᱾ ᱛᱚ ᱚᱸᱰᱮ ᱠᱚ ᱦᱚᱲ ᱡᱩᱫᱤ ᱚᱱᱟ ᱨᱮᱭᱟᱜ ᱞᱟᱵᱷ ᱵᱟᱠᱚ ᱧᱟᱢ ᱞᱮᱠᱷᱟᱱ, ᱦᱟᱯᱮᱱ ᱫᱤᱱ ᱨᱮ ᱱᱩᱠᱩ ᱡᱩᱫᱤ ᱠᱚ ᱵᱤᱫᱽᱫᱨᱳᱦᱤ ᱞᱮᱱᱠᱷᱟᱱ, ᱥᱚᱨᱠᱟᱨ ᱱᱩᱠᱩ ᱪᱮᱛᱟᱱ ᱨᱮ ᱥᱮ ᱟᱹᱫᱤᱵᱟᱹᱥᱤ ᱵᱟᱰᱟᱭ ᱜᱮᱭᱟᱵᱚᱱ ᱥᱟᱱᱛᱤ ᱯᱨᱤᱭᱚ ᱠᱟᱱᱟ ᱠᱚ, ᱥᱟᱱᱛᱤ ᱯᱨᱤᱭᱚ ᱟᱹᱫᱤᱵᱟᱹᱥᱤ ᱡᱩᱫᱤ ᱠᱚ ᱵᱤᱫᱽᱫᱨᱳᱦᱤ ᱞᱮᱱᱠᱷᱟᱱ, ᱛᱟᱦᱚᱞᱮ ᱠᱤᱱᱛᱩ ᱥᱤᱪᱩᱭᱮᱥᱚᱱ ᱟᱱᱠᱚᱱᱴᱨᱳᱞ, ᱢᱟᱱᱮ ᱥᱚᱨᱠᱟᱨ ᱦᱚᱭᱛᱳ ᱵᱟᱭ ᱥᱟᱢᱵᱲᱟᱣ ᱫᱟᱲᱮᱭᱟᱜᱼᱟ᱾ ᱡᱩᱫᱤ ᱡᱟᱦᱟᱸ ᱦᱚᱸᱭ ᱢᱤᱫᱴᱟᱝ ᱠᱟᱛᱮ ᱪᱟᱹᱠᱨᱤ ᱯᱟᱨ ᱜᱷᱟᱨᱚᱸᱡᱽ ᱨᱮ ᱮᱢᱚᱜ ᱨᱮᱭᱟᱜ ᱠᱟᱛᱷᱟ ᱧᱮᱞᱚᱜ ᱠᱟᱱᱟ, ᱠᱤᱪᱷᱩ ᱴᱟᱠᱟ ᱯᱚᱭᱥᱟ ᱮᱢᱟ ᱠᱚ ᱠᱟᱱᱟ ᱚᱲᱟᱜ ᱵᱮᱱᱟᱣ ᱞᱟᱹᱜᱤᱫ, ᱛᱚ ᱱᱚᱣᱟ ᱪᱟᱹᱠᱨᱤ ᱫᱚ ᱢᱤᱫ ᱯᱤᱲᱦᱤ ᱥᱩᱢᱩᱝ ᱜᱮ ᱥᱮ ᱟᱨᱦᱚᱸ ᱯᱚᱨᱚᱵᱚᱨᱛᱤ ᱯᱨᱚᱡᱚᱱᱢᱚ ᱠᱚ ᱧᱟᱢᱟ ᱱᱚᱣᱟ ᱪᱟᱹᱠᱨᱤ? ᱱᱚᱣᱟ ᱠᱩᱠᱞᱤ ᱠᱤᱱᱛᱩ ᱵᱟᱱᱟ ᱦᱚᱲ ᱴᱷᱮᱱ ᱜᱮ᱾ ᱱᱚᱰᱮ ᱟᱹᱰᱤ ᱥᱟᱨᱦᱟᱣ, ᱢᱤᱫᱴᱮᱡ ᱵᱤᱥᱚᱭ ᱨᱮ ᱟᱹᱰᱤ ᱢᱚᱛᱟᱢᱚᱛ ᱴᱷᱤᱠᱮ ᱞᱟᱹᱭ ᱠᱮᱫ ᱛᱟᱵᱚᱱᱟ ᱡᱮ ᱟᱵᱚ ᱨᱚᱵᱤᱱ ᱫᱟ, ᱡᱮ ᱯᱷᱤᱯᱛᱷ ᱥᱤᱰᱩᱞ ᱨᱮᱭᱟᱜ ᱠᱟᱛᱷᱟ ᱟᱯᱮ ᱯᱮ ᱧᱮᱞ ᱠᱮᱫᱟ ᱞᱳᱠᱥᱚᱵᱷᱟ ᱨᱮᱦᱚᱸ, ᱤᱧ ᱫᱚ ᱯᱩᱨᱟᱹ ᱜᱟᱹᱰᱤ ᱜᱤᱧ ᱛᱚᱞ ᱞᱮᱫ ᱛᱟᱵᱚᱱᱟ, ᱢᱟᱱᱮ ᱢᱩᱞ ᱢᱩᱫᱽᱫᱟ ᱜᱮ ᱛᱟᱦᱮᱸ ᱠᱟᱱᱟ ᱯᱷᱤᱯᱛᱷ ᱥᱤᱰᱩᱞ᱾ ᱛᱚ ᱟᱭᱢᱟ ᱦᱚᱲ ᱯᱟᱜᱽᱞᱟ ᱯᱮ ᱢᱮᱛᱟᱣᱫᱤᱧ ᱛᱟᱦᱮᱱᱚᱜᱼᱟ᱾ ᱛᱚ ᱱᱤᱛ ᱦᱚᱸ ᱟᱯᱮ ᱯᱮ ᱧᱮᱞ ᱠᱮᱫᱟ 17/2/2025 ᱨᱮ ᱵᱤᱫᱷᱟᱱ ᱥᱚᱵᱷᱟ ᱨᱮ ᱱᱚᱣᱟ ᱠᱟᱛᱷᱟ ᱨᱚᱲ ᱦᱚᱪᱚ ᱠᱟᱱᱟ᱾ ᱛᱚ ᱟᱵᱚ ᱫᱚ ᱪᱮᱫ ᱵᱚᱱ ᱪᱮᱠᱟᱣ ᱠᱟᱫᱟ? ᱥᱟᱢᱟᱡᱤᱠ ᱥᱚᱝᱜᱚᱴᱷᱚᱱ ᱱᱚᱣᱥᱟᱫ ᱥᱤᱫᱫᱤᱠᱤ ᱨᱚᱲ᱾ ᱦᱮᱸ, ᱱᱚᱣᱥᱟᱫ ᱥᱤᱫᱫᱤᱠᱤ ᱨᱚᱲ ᱟᱠᱟᱫᱟᱭ᱾ ᱛᱚ ᱛᱚ ᱡᱟᱦᱟᱸᱭ ᱜᱮ ᱨᱚᱲ ᱠᱟᱜ, ᱢᱤᱫᱴᱮᱡ MLA ᱨᱚᱲ ᱠᱟᱫᱟᱭ, ᱛᱚ ᱟᱵᱚ ᱡᱩᱫᱤ ᱢᱤᱫᱴᱮᱡ ᱪᱮᱫ ᱵᱚᱱ ᱪᱤᱠᱟᱹᱭᱟ, ᱟᱵᱚ ᱫᱚ ᱥᱚᱵ ᱥᱚᱢᱚᱭ ᱟᱵᱚᱣᱟᱜ ᱟᱵᱮᱜᱽ ᱛᱮ ᱪᱟᱞᱟᱜ ᱵᱚᱱ ᱢᱮᱱᱟ᱾ ᱟᱨ ᱥᱚᱢᱟᱡᱽ ᱫᱚ, ᱫᱤᱥᱚᱢ ᱫᱚ ᱪᱮᱫ ᱪᱤᱠᱟᱹᱜ ᱠᱟᱱᱟ? ᱜᱚᱱᱚᱛᱚᱱᱛᱨᱚ ᱛᱮ ᱪᱟᱞᱟᱜ ᱠᱟᱱᱟ, ᱥᱚᱝᱵᱤᱫᱷᱟᱱ ᱛᱮ ᱪᱟᱞᱟᱜ ᱠᱟᱱᱟ᱾ ᱛᱚ ᱟᱵᱚᱣᱟᱜ ᱦᱚᱸ ᱟᱵᱮᱜᱽ ᱨᱮ ᱡᱩᱫᱤ ᱟᱵᱚ ᱚᱱᱟ ᱥᱚᱝᱵᱤᱫᱷᱟᱱ ᱨᱮᱭᱟᱜ ᱡᱩᱫᱤ ᱚᱡᱮ ᱵᱚᱱ ᱥᱮᱸᱫᱽᱨᱟ ᱞᱮᱠᱷᱟᱡ, ᱡᱮᱢᱚᱱ ᱢᱤᱫᱴᱮᱡ ᱠᱟᱛᱷᱟ ᱵᱚᱱ ᱢᱮᱱᱟ, ITDP, integrated tribal development ᱮᱞᱟᱠᱟ ᱢᱚᱫᱽᱫᱷᱮ ᱨᱮ ᱡᱚᱝᱜᱚᱞ ᱢᱚᱦᱚᱞ, ᱱᱚᱣᱟ ᱵᱚᱨᱫᱷᱚᱢᱟᱱ ᱮᱞᱟᱠᱟ, ᱵᱤᱨᱵᱷᱩᱢ ᱮᱞᱟᱠᱟ ᱠᱚᱫᱚ 35ᱴᱤ ᱵᱞᱚᱠ ᱯᱟᱲᱟᱜ ᱠᱟᱱᱟ᱾ ᱤᱧ ᱟᱵᱚ ᱴᱷᱮᱱ, ᱫᱚᱨᱥᱚᱠ ᱴᱷᱮᱱ ᱯᱨᱚᱥᱱᱚᱧ ᱫᱚᱦᱚᱭᱮᱫᱟ ᱡᱮ ᱱᱚᱣᱟ ᱵᱮᱯᱟᱨ ᱛᱮ ᱛᱤᱱᱟᱹᱜ ᱦᱚᱲ ᱠᱷᱳᱡᱽ ᱵᱚᱱ ᱫᱚᱦᱚ ᱟᱠᱟᱫᱟ ᱡᱮ ᱛᱤᱱᱟᱹᱜ ᱴᱟᱠᱟ ᱮᱞᱚᱴᱢᱮᱱᱴᱚᱜ ᱠᱟᱱᱟ, ᱛᱤᱱᱟᱹᱜ ᱯᱚᱭᱥᱟ ᱦᱤᱡᱩᱜ ᱠᱟᱱᱟ, ᱛᱤᱱᱟᱹᱜ ᱜᱟᱱ ᱪᱮᱫ ᱪᱤᱠᱟᱹᱜ ᱠᱟᱱᱟ? ᱛᱚ ᱱᱚᱣᱟ ᱡᱩᱫᱤ ᱟᱵᱚᱣᱟᱜ ᱡᱚᱛᱚ ᱨᱮᱭᱟᱜ ᱢᱤᱫᱴᱮᱱ ᱥᱚᱢᱟᱫᱷᱟᱱ ᱢᱮᱱᱟᱜᱼᱟ, ᱡᱮᱢᱚᱱ ᱫᱮᱣᱪᱟ ᱯᱟᱪᱟᱢᱤ, ᱪᱟ ᱵᱟᱜᱟᱱ, ᱟᱡᱚᱫᱤᱭᱟᱹ, ᱦᱟᱯᱮᱱ ᱫᱤᱱ ᱨᱮ ᱡᱚᱝᱜᱚᱞ ᱢᱚᱦᱚᱞ, ᱱᱚᱣᱟ ᱠᱚᱫᱚ ᱥᱚᱢᱚᱥᱥᱟ ᱠᱟᱱᱟ᱾ ᱢᱤᱫᱴᱮᱱ ᱥᱚᱢᱚᱥᱥᱟ ᱩᱡᱩ ᱛᱮ ᱯᱚᱥᱟᱜ ᱞᱮᱠᱷᱟᱡ ᱫᱚ ᱵᱟᱝ ᱦᱩᱭᱩᱜᱼᱟ᱾ ᱩᱡᱩ ᱫᱚ ᱚᱠᱟ ᱠᱷᱚᱡ ᱡᱟᱱᱟᱢᱚᱜ ᱠᱟᱱᱟ? ᱚᱱᱟ ᱵᱤᱫᱷᱟᱱ ᱥᱚᱵᱷᱟ ᱠᱷᱚᱡ ᱡᱟᱱᱟᱢᱚᱜ ᱠᱟᱱᱟ, ᱢᱩᱠᱠᱷᱚᱢᱚᱱᱛᱨᱤ ᱡᱟᱱᱟᱢ ᱫᱟ᱾ ᱤᱧ ᱜᱮᱨᱮᱱᱴᱤ ᱠᱟᱛᱮᱧ ᱢᱮᱱᱫᱟ, ᱥᱩᱫᱷᱩ ᱱᱩᱭ ᱢᱩᱠᱠᱷᱚᱢᱚᱱᱛᱨᱤ, ᱱᱩᱭ ᱢᱚᱢᱚᱛᱟ ᱥᱚᱨᱠᱟᱨ ᱫᱚ ᱵᱟᱝ, ᱱᱚᱣᱟ ᱯᱚᱨ ᱡᱟᱦᱟᱸᱭ ᱥᱚᱨᱠᱟᱨ ᱜᱮ ᱦᱤᱡᱩᱜ, ᱩᱱᱤ ᱦᱚᱸ ᱱᱚᱝᱠᱟ ᱟᱵᱚ ᱪᱮᱛᱟᱱ ᱨᱮᱭ ᱠᱚᱨᱟᱣᱟ, ᱥᱮ ᱱᱚᱣᱟ ᱞᱟᱦᱟᱨᱮ ᱡᱟᱦᱟᱸᱭ ᱥᱚᱨᱠᱟᱨ ᱛᱟᱦᱮᱸ ᱠᱟᱱᱟ, ᱩᱱᱤ ᱦᱚᱸ ᱱᱚᱝᱠᱟᱭ ᱠᱚᱨᱟᱣ ᱟᱠᱟᱫᱟ᱾ ᱛᱚ ᱟᱵᱚ ᱥᱚᱝᱵᱤᱫᱷᱟᱱ ᱨᱮ ᱱᱚᱣᱟ ᱡᱤᱱᱤᱥ ᱢᱮᱱᱟᱜ ᱛᱟᱵᱚᱱᱟ, ᱛᱚ ᱧᱟᱢ ᱨᱮᱭᱟᱜ᱾ ᱛᱚ ᱢᱤᱱᱤ ᱢᱩᱠᱠᱷᱚᱢᱚᱱᱛᱨᱤ, ᱡᱟᱦᱟᱸ GTA ᱨᱮᱭᱟᱜ ᱠᱟᱛᱷᱟᱢ ᱨᱚᱲ ᱠᱮᱫᱟ, ᱤᱧ ᱫᱚ ᱯᱨᱟᱠᱛᱚᱱ ᱯᱩᱞᱤᱥ ᱤᱧ ᱛᱟᱦᱮᱸ ᱠᱟᱱᱟ, ᱟᱭᱢᱟ ᱦᱚᱲ ᱜᱮᱯᱮ ᱵᱟᱲᱟᱭᱟ, ᱫᱟᱨᱡᱤᱞᱤᱝ ᱨᱮᱜᱮ 6 ᱵᱚᱪᱷᱚᱨ ᱤᱧ ᱰᱤᱭᱩᱴᱤ ᱟᱠᱟᱫᱟ᱾ ᱰᱮ ᱰᱮ ᱟᱛᱮᱫ ᱦᱚᱲ, ᱢᱟᱥᱮ ᱱᱩᱭ ᱨᱟᱡᱽᱡᱚ ᱥᱚᱨᱠᱟᱨ ᱫᱚᱢ ᱢᱮᱱᱟᱜ ᱛᱟᱭ ᱢᱟ, ᱚᱸᱰᱮ ᱱᱚᱣᱟ ᱯᱨᱚᱡᱮᱠᱴ ᱮ ᱠᱚᱨᱟᱣ, ᱦᱮᱸ, ᱯᱨᱚᱡᱮᱠᱴ ᱮ ᱠᱚᱨᱟᱣ ᱫᱟᱲᱮᱭᱟᱜᱼᱟ᱾ ᱚᱸᱰᱮᱱᱤᱡ ᱡᱟᱦᱟᱸᱭ GTA ᱨᱮᱭᱟᱜ ᱚᱱᱩᱢᱚᱛᱤ ᱦᱟᱛᱟᱣ ᱦᱩᱭᱩᱜ ᱛᱟᱭᱟ᱾ ᱦᱮᱸ, ᱚᱸᱰᱮᱱᱤᱡ ᱡᱟᱦᱟᱸᱭ GTA ᱨᱮᱱᱟᱜ ᱚᱱᱩᱢᱚᱛᱤ ᱦᱟᱛᱟᱣ ᱠᱟᱛᱮ ᱥᱮ ᱪᱮᱫ ᱞᱮᱠᱟ ᱛᱮᱠᱤᱱ ᱠᱚᱨᱟᱣᱟ, ᱢᱟᱱᱮ ᱯᱩᱨᱟᱹ ᱵᱷᱟᱵᱮ᱾ ᱚᱱᱟ ᱪᱟᱹᱠᱨᱤ ᱨᱮᱭᱟᱜ ᱤᱧᱟᱹᱜ ᱡᱮᱴᱟᱧ ᱵᱟᱰᱟᱭᱟ, ᱪᱟᱹᱠᱨᱤ ᱫᱚ ᱡᱟᱦᱟᱸ ᱠᱚᱫᱚ ᱢᱤᱫᱴᱮᱡ ᱢᱤᱫ ᱯᱤᱲᱦᱤ ᱥᱩᱢᱩᱝ ᱜᱮ ᱦᱟᱸᱜ ᱤᱧᱟᱹᱜ ᱡᱮᱴᱟᱧ ᱵᱟᱰᱟᱭᱟ, ᱚᱱᱟ ᱫᱚ ᱟᱵᱚ ᱨᱚᱵᱤᱱᱫᱨᱚ ᱡᱮᱦᱮᱛᱩ ᱥᱛᱷᱟᱱᱤᱭᱚ ᱜᱚᱢᱠᱮ, ᱪᱟᱹᱠᱨᱤ ᱨᱮᱭᱟᱜ ᱡᱟᱦᱟᱸ ᱢᱩᱪᱟᱹᱫ ᱥᱚᱢᱚᱭ ᱨᱮ ᱦᱮᱡ ᱟᱠᱟᱱᱟ, ᱱᱟᱥᱮᱱᱟᱜ ᱦᱩᱰᱤᱧ ᱢᱟᱪᱷᱟ ᱛᱮᱞᱟᱧ ᱦᱟᱛᱟᱣᱟ, ᱪᱟᱹᱠᱨᱤ ᱠᱤ ᱢᱤᱫ ᱯᱤᱲᱦᱤ ᱥᱩᱢᱩᱝ ᱥᱮ ᱟᱨᱦᱚᱸ ᱯᱚᱨᱚᱵᱚᱨᱛᱤ ᱡᱚᱱᱢᱚ ᱠᱚ ᱧᱟᱢᱟ? ᱪᱟᱹᱠᱨᱤ ᱢᱤᱫ ᱯᱤᱲᱦᱤ ᱥᱩᱢᱩᱝ ᱜᱮ, ᱢᱤᱫ ᱯᱤᱲᱦᱤ ᱥᱩᱢᱩᱝ ᱜᱮ ᱪᱟᱹᱠᱨᱤ ᱠᱚ ᱧᱟᱢᱟ, ᱱᱚᱝᱠᱟ ᱠᱟᱛᱷᱟ ᱜᱮ ᱚᱞ ᱢᱮᱱᱟᱜᱼᱟ ᱯᱮᱠᱮᱡᱽ ᱨᱮ᱾ ᱠᱤᱱᱛᱩ ᱚᱸᱰᱮ ᱵᱤᱥᱚᱭᱴᱟ ᱫᱚ ᱡᱟᱦᱟᱸ ᱰᱮᱣᱪᱟ ᱯᱟᱪᱟᱢᱤ ᱨᱮᱭᱟᱜ ᱤᱧ ᱞᱟᱹᱭᱫᱟ, ᱵᱤᱥᱚᱭᱴᱟ ᱫᱚ ᱦᱩᱭᱩᱜ ᱠᱟᱱᱟ ᱚᱞᱨᱮᱰᱤ ᱡᱩᱢᱤ ᱠᱤᱱᱛᱩ ᱠᱷᱟᱫᱟᱱ ᱞᱟᱹᱜᱤᱫ ᱚᱞᱨᱮᱰᱤ ᱪᱟᱵᱟᱜ ᱠᱟᱱᱟ᱾ ᱛᱚ ᱡᱟᱨ ᱡᱚᱱᱱᱚ ᱚᱸᱰᱮᱱ ᱠᱚ ᱮᱞᱟᱠᱟ ᱠᱚ ᱪᱮᱫ ᱦᱩᱫᱤᱥ ᱫᱟ ᱡᱮ ᱤᱧ 5 ᱵᱤᱜᱷᱟᱹ, ᱢᱤᱫᱴᱮᱱ ᱦᱟᱲᱟᱢ ᱦᱚᱲ ᱚᱸᱰᱮ ᱞᱟᱹᱭᱟᱹᱧ ᱠᱟᱱ ᱛᱟᱦᱮᱱᱟ ᱢᱤᱫ ᱫᱤᱱ ᱡᱮ 5 ᱵᱤᱜᱷᱟᱹ ᱡᱩᱢᱤ ᱢᱮᱱᱟᱜ ᱛᱟᱭᱟ, 5 ᱵᱤᱜᱷᱟᱹ ᱡᱩᱢᱤ ᱨᱮ ᱠᱷᱟᱫᱟᱱ ᱢᱟᱹᱞᱤᱠ ᱮ ᱮᱢᱟ ᱠᱚᱣᱟ ᱥᱮ ᱠᱚᱭᱞᱟ ᱞᱟᱹᱜᱤᱫ ᱥᱚᱨᱠᱟᱨ ᱮ ᱮᱢᱟᱭᱟ᱾ ᱟᱡ ᱦᱤᱥᱟᱹᱵ ᱠᱟᱛᱮ ᱡᱟᱦᱟᱸᱭ ᱧᱮᱞ ᱮᱫᱟ ᱡᱮ ᱠᱷᱟᱫᱟᱱ ᱢᱟᱹᱞᱤᱠ ᱮᱢ ᱞᱟᱹᱜᱤᱫ ᱫᱚ ᱞᱚᱥ ᱜᱮᱭᱟ, ᱚᱛᱚᱭᱮᱵ ᱩᱱᱤ ᱠᱷᱟᱫᱟᱱ ᱢᱟᱹᱞᱤᱠ ᱜᱮ, ᱩᱱᱤ ᱜᱮ ᱠᱚᱭᱞᱟ ᱠᱷᱟᱫᱟᱱ ᱞᱟᱹᱜᱤᱫ ᱜᱮ ᱚᱱᱟᱛᱮ ᱥᱚᱨᱠᱟᱨᱮ ᱮᱢᱟᱭ ᱠᱟᱱᱟ᱾ ᱮᱠᱫᱚᱢ, ᱮᱠᱫᱚᱢ᱾ ᱟᱵᱚ ᱵᱚᱱ ᱵᱟᱲᱟᱭ ᱠᱮᱜᱼᱟ, ᱡᱟᱦᱟᱸ ᱫᱚ ᱮᱠᱫᱚᱢ ᱟᱵᱚᱣᱟᱜ ᱜᱟᱞᱢᱟᱨᱟᱣ ᱢᱩᱪᱟᱹᱫ ᱥᱮᱫ ᱵᱚᱱ ᱦᱮᱡ ᱟᱠᱟᱱᱟ᱾ ᱛᱚ ᱥᱴᱩᱰᱤᱭᱳ ᱨᱮ ᱡᱟᱦᱟᱸᱭ ᱵᱟᱨᱭᱟ ᱜᱚᱢᱠᱮ ᱠᱤᱱ ᱥᱮᱴᱮᱨ ᱟᱠᱟᱱᱟ, ᱡᱚᱡᱚᱢ ᱯᱟᱦᱴᱟ ᱨᱤᱧ ᱞᱟᱹᱭ ᱞᱮᱜᱼᱟ ᱨᱚᱵᱤᱱ ᱜᱚᱢᱠᱮ, ᱟᱨ ᱞᱮᱸᱜᱟ ᱯᱟᱦᱴᱟ ᱨᱮ ᱢᱮᱱᱟᱭᱟ, ᱞᱮᱸᱜᱟ ᱨᱮ ᱢᱮᱱᱟᱭᱟ ᱵᱟᱯᱤ ᱥᱚᱨᱮᱱ ᱜᱚᱢᱠᱮ᱾ ᱵᱟᱱᱟ ᱦᱚᱲ ᱟᱹᱰᱤ ᱟᱹᱰᱤ ᱥᱟᱨᱦᱟᱣ ᱱᱚᱣᱟ ᱜᱟᱞᱢᱟᱨᱟᱣ ᱮᱠᱫᱚᱢ ᱢᱩᱪᱟᱹᱫ ᱥᱮᱫ ᱨᱮ᱾ ᱢᱮᱱᱠᱷᱟᱱ ᱱᱚᱣᱟ ᱜᱟᱞᱢᱟᱨᱟᱣ ᱦᱚᱭᱛᱳ ᱟᱹᱰᱤ ᱢᱤᱫ ᱫᱤᱱ ᱨᱮ ᱦᱚᱭᱛᱳ ᱢᱤᱫ ᱜᱷᱚᱱᱴᱟ ᱨᱮ ᱦᱚᱭᱛᱳ ᱵᱟᱝ ᱪᱟᱵᱟᱜᱼᱟ᱾ ᱱᱚᱣᱟ ᱜᱟᱞᱢᱟᱨᱟᱣ ᱟᱨᱦᱚᱸ ᱦᱚᱭᱛᱳ ᱮᱴᱟᱜ ᱫᱤᱱ ᱟᱨᱦᱚᱸ ᱞᱮ ᱠᱚᱨᱟᱣᱟ᱾ ᱢᱮᱱᱠᱷᱟᱱ ᱫᱮᱣᱪᱟ ᱯᱟᱪᱟᱢᱤ ᱨᱮᱱ ᱡᱟᱦᱟᱸ ᱛᱤᱱᱟᱹᱜ ᱡᱚᱱᱚᱜᱚᱱ ᱢᱮᱱᱟᱜ ᱠᱚᱣᱟ, ᱱᱩᱠᱩᱣᱟᱜ ᱪᱮᱫ ᱠᱩᱠᱞᱤ ᱥᱮ ᱥᱚᱨᱠᱟᱨ ᱩᱱᱠᱩ ᱪᱮᱛᱟᱱ ᱨᱮ ᱚᱠᱟ ᱞᱮᱠᱟᱱ ᱯᱮᱠᱮᱡᱽ ᱮ ᱜᱷᱳᱥᱱᱟᱭᱮᱫᱼᱟ, ᱚᱱᱟ ᱨᱮᱭᱟᱜ ᱥᱩᱡᱳᱜᱽ ᱥᱩᱵᱤᱫᱷᱟ ᱚᱸᱰᱮ ᱫᱷᱟᱨᱟᱛᱚᱞ ᱞᱟᱹᱜᱩᱜ ᱠᱟᱱᱟ ᱥᱮ ᱵᱟᱝ, ᱚᱱᱟ ᱥᱟᱱᱟᱢ ᱞᱮᱠᱟᱱ ᱟᱯᱰᱮᱴ ᱫᱮᱣᱪᱟ ᱯᱟᱪᱟᱢᱤ ᱤᱫᱤ ᱠᱟᱛᱮ ᱵᱚᱱ ᱧᱟᱢᱟ ᱴᱨᱟᱭᱤᱵᱽ ᱴᱤᱵᱷᱤ ᱨᱮ᱾ ᱢᱟ ᱮᱱᱠᱷᱟᱱ ᱛᱮᱦᱮᱧ ᱫᱚ ᱤᱱᱟᱹ ᱦᱟᱹᱵᱤᱡ ᱜᱮ᱾ ᱟᱨᱦᱚᱸ ᱴᱨᱟᱭᱤᱵᱽ ᱴᱤᱵᱷᱤ ᱨᱮᱭᱟᱜ ᱮᱴᱟᱜ ᱯᱨᱳᱜᱨᱟᱢ ᱧᱮᱞ ᱞᱮᱠᱟ ᱛᱟᱦᱮᱱ ᱯᱮ᱾ ᱥᱟᱱᱟᱢ ᱠᱚ ᱥᱟᱨᱦᱟᱣ᱾